ᱵᱷᱟᱨᱚᱛ ᱫᱤᱥᱚᱢ ᱨᱮᱱᱟᱜ ᱡᱟᱦᱟᱸ ᱛᱤᱱᱟᱹᱜ ᱜᱮ ᱵᱤᱵᱷᱤᱱᱱᱚ ᱨᱚᱠᱚᱢ ᱢᱟᱱᱮ ᱥᱚᱝᱥᱛᱷᱟ ᱠᱚ ᱢᱮᱱᱟᱜ ᱠᱚᱣᱟ, ᱢᱟᱱᱮ ᱜᱩᱨᱩᱛᱛᱚᱯᱩᱨᱱᱚ ᱥᱚᱝᱥᱛᱷᱟ ᱠᱚ ᱢᱮᱱᱫᱚ ᱵᱤᱵᱷᱤᱱᱱᱚ ᱢᱟᱱᱮ ᱡᱮᱞᱮᱠᱟ ᱤᱞᱮᱠᱥᱚᱱ ᱠᱚᱢᱤᱥᱚᱱ, ᱚᱱᱟ ᱵᱟᱫ ᱠᱟᱛᱮ ᱯᱟᱨᱞᱟᱢᱮᱱᱴᱟᱨᱤ ᱯᱷᱳᱨᱥᱮᱥ ᱠᱚ, ᱵᱤᱵᱷᱤᱱᱱᱚ ᱤᱱᱴᱮᱞᱤᱡᱮᱱᱥ ᱟᱨ ᱵᱟᱝ ᱤᱱᱵᱷᱮᱥᱴᱤᱜᱮᱥᱚᱱ ᱚᱨᱜᱟᱱᱟᱭᱡᱮᱥᱚᱱ ᱨᱮᱱ ᱦᱮᱰ ᱠᱚ ᱟᱨ ᱵᱟᱝ ᱥᱚᱝᱥᱛᱷᱟ ᱠᱚ ᱢᱮᱱᱟᱜ ᱠᱚᱣᱟ, ᱩᱱᱠᱩ ᱠᱚ ᱤᱫᱤ ᱠᱟᱛᱮ ᱜᱮ ᱯᱳᱭᱞᱳ ᱛᱮᱵᱚᱱ ᱟᱞᱳᱪᱚᱱᱟᱭᱟ᱾ ᱱᱤᱛᱚᱜ ᱫᱚ ᱚᱱᱟ ᱠᱚᱜᱮ ᱟᱞᱳᱪᱚᱱᱟ ᱦᱩᱭᱩᱜᱼᱟ᱾ ᱟᱨᱵᱤᱟᱭ ᱤᱫᱤ ᱠᱟᱛᱮ, ᱯᱳᱭᱞᱳ ᱛᱮ ᱟᱨᱵᱤᱟᱭ ᱤᱫᱤ ᱠᱟᱛᱮ ᱜᱮ ᱟᱞᱳᱪᱚᱱᱟ ᱮᱦᱚᱵ ᱮᱫᱟ᱾ ᱟᱨᱵᱤᱟᱭ ᱤᱫᱤ ᱠᱟᱛᱮ ᱥᱟᱱᱟᱢ ᱠᱚᱜᱮ ᱵᱚᱱ ᱵᱟᱲᱟᱭ ᱡᱮ ᱵᱷᱟᱨᱚᱛ ᱫᱤᱥᱚᱢ ᱨᱮᱱᱟᱜ ᱯᱳᱭᱞᱳ ᱟᱨ ᱵᱟᱝ ᱢᱟᱲᱟᱝ ᱡᱚᱛᱚ ᱠᱷᱚᱱᱟᱜ ᱢᱟᱱᱮ ᱥᱚᱨᱠᱟᱨᱤ ᱵᱮᱝᱠ ᱫᱚ ᱡᱟᱦᱟᱸ ᱠᱟᱱᱟ ᱟᱨᱵᱤᱟᱭ᱾ ᱱᱚᱣᱟ ᱟᱨᱵᱤᱟᱭ ᱨᱮᱱᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱨᱤᱡᱟᱨᱵᱷ ᱵᱮᱝᱠ ᱚᱯᱷ ᱤᱱᱰᱤᱭᱟ᱾ ᱱᱚᱣᱟ ᱨᱤᱡᱟᱨᱵᱷ ᱵᱮᱝᱠ ᱚᱯᱷ ᱤᱱᱰᱤᱭᱟ ᱥᱛᱷᱟᱯᱚᱱ ᱞᱮᱱᱟ 1 ᱮᱯᱨᱤᱞ 1935 ᱥᱟᱞ ᱨᱮ᱾ ᱱᱚᱣᱟ ᱱᱮᱥᱱᱟᱞᱟᱭᱡᱮᱥᱚᱱ ᱞᱮᱱᱟ, ᱢᱟᱱᱮ ᱵᱷᱟᱨᱚᱛ ᱫᱤᱥᱚᱢ ᱨᱮᱭᱟᱜ ᱡᱟᱛᱤᱭᱚᱛᱟ ᱦᱤᱥᱟᱹᱵ ᱛᱮ ᱥᱤᱠᱨᱤᱛᱤ ᱧᱟᱢ ᱞᱮᱫᱟ ᱡᱟᱛᱤᱭᱚ ᱵᱮᱝᱠ ᱦᱤᱥᱟᱹᱵ ᱛᱮ, ᱚᱱᱟ ᱫᱚ ᱦᱩᱭᱩᱜ ᱠᱟᱱᱟ 1949 ᱥᱟᱞ ᱨᱮ᱾ ᱫᱤᱥᱟᱹ ᱫᱚᱦᱚᱭ ᱛᱟᱵᱚᱱ ᱯᱮ, ᱟᱨᱵᱤᱟᱭ ᱤᱫᱤ ᱠᱟᱛᱮ ᱟᱹᱰᱤ ᱟᱭᱢᱟ ᱯᱚᱨᱤᱠᱠᱷᱟ ᱨᱮ ᱱᱚᱣᱟ ᱠᱤᱱ ᱠᱚᱥᱪᱟᱱ ᱜᱮ ᱵᱟᱱᱟᱨ ᱢᱟᱱᱮ ᱟᱹᱪᱩᱨ ᱵᱤᱦᱩᱨ ᱦᱮᱡ ᱟᱠᱟᱱ ᱜᱮᱭᱟ ᱡᱮ ᱟᱨᱵᱤᱟᱭ ᱨᱮᱱᱟᱜ ᱥᱛᱷᱟᱯᱱᱟ ᱠᱟᱞ ᱟᱨ ᱵᱟᱝ ᱟᱨᱵᱤᱟᱭ ᱛᱤᱥ ᱯᱨᱚᱛᱤᱥᱴᱷᱟ ᱞᱮᱱᱟ, ᱥᱟᱞ ᱞᱮᱠᱟᱛᱮ ᱦᱤᱡᱩᱜ ᱜᱮᱭᱟ᱾ ᱚᱱᱟ ᱫᱚ 1935 ᱥᱟᱞ, ᱟᱨ ᱚᱱᱟ ᱨᱮᱱᱟᱜ ᱱᱮᱥᱱᱟᱞᱟᱭᱤᱡᱽ ᱡᱩᱫᱤ ᱠᱚ ᱞᱟᱹᱭᱟ, ᱚᱱᱟ ᱫᱚ ᱦᱩᱭᱩᱜᱼᱟ 1949 ᱥᱟᱞ᱾ ᱟᱨᱵᱤᱟᱭ ᱨᱮᱱᱟᱜ ᱦᱮᱰᱠᱩᱣᱟᱴᱟᱨᱥ ᱡᱩᱫᱤ ᱵᱚᱱ ᱧᱮᱞᱟ, ᱦᱮᱰᱠᱩᱣᱟᱴᱟᱨᱥ ᱫᱚ ᱦᱩᱭᱩᱜ ᱠᱟᱱᱟ ᱢᱩᱢᱵᱟᱭ ᱨᱮ᱾ ᱟᱨ ᱤᱱᱟᱹ ᱛᱟᱭᱚᱢ ᱡᱟᱦᱟᱸ ᱡᱟᱦᱟᱸ ᱠᱚ ᱵᱟᱲᱟᱭ ᱞᱟᱜᱟᱣ ᱵᱚᱱᱟ, ᱚᱱᱟ ᱠᱚᱫᱚ ᱦᱩᱭᱩᱜ ᱠᱟᱱᱟ ᱯᱨᱮᱡᱮᱱᱴ ᱜᱚᱵᱷᱚᱨᱱᱚᱨ᱾ ᱱᱤᱛᱚᱜ ᱟᱨᱵᱤᱟᱭ ᱨᱮ ᱡᱟᱦᱟᱸᱭ ᱜᱚᱵᱷᱚᱨᱱᱚᱨ ᱢᱮᱱᱟᱭᱟ᱾ ᱱᱤᱛᱚᱜ ᱚᱠᱚᱭ ᱢᱮᱱᱟᱭᱟ ᱚᱱᱟ ᱠᱚᱢ ᱵᱮᱥᱤ ᱯᱮ ᱵᱟᱲᱟᱭ ᱜᱮᱭᱟ᱾ ᱱᱤᱛᱚᱜ ᱫᱚ ᱡᱟᱦᱟᱸᱭ ᱢᱮᱱᱟᱭᱟ ᱩᱱᱤ ᱫᱚ ᱦᱩᱭᱩᱜ ᱠᱟᱱᱟ ᱥᱚᱧᱡᱚᱭ ᱢᱟᱞᱦᱳᱛᱨᱟ, 26ᱛᱚᱢᱚ ᱜᱚᱵᱷᱚᱨᱱᱚᱨ᱾ ᱱᱤᱭᱟᱹ ᱞᱟᱦᱟ ᱡᱟᱦᱟᱸᱭ ᱛᱟᱦᱮᱸ ᱠᱟᱱᱟ, ᱩᱱᱤ ᱦᱚᱸ ᱠᱚᱢ ᱵᱮᱥᱤ ᱡᱚᱛᱚ ᱜᱮᱯᱮ ᱵᱟᱲᱟᱭ ᱛᱟᱵᱚᱱᱟ, ᱡᱮ ᱥᱚᱠᱛᱤᱠᱟᱱᱛᱚ ᱫᱟᱥ᱾ ᱥᱚᱠᱛᱤᱠᱟᱱᱛᱚ ᱫᱟᱥ ᱫᱚ ᱥᱚᱧᱡᱚᱭ ᱢᱟᱞᱦᱳᱛᱨᱟ ᱦᱮᱡ 26ᱛᱚᱢᱚ ᱜᱚᱵᱷᱚᱨᱱᱚᱨ᱾ ᱟᱨ ᱟᱨᱵᱤᱟᱭ ᱨᱮᱱᱟᱜ ᱦᱤᱥᱴᱨᱤ, ᱢᱮᱱᱫᱚ ᱟᱨᱵᱤᱟᱭ ᱡᱚᱠᱷᱚᱱ ᱠᱷᱚᱱ ᱮᱛᱚᱦᱚᱵ ᱞᱮᱱᱟ, ᱩᱱ ᱵᱤᱫᱟᱹᱞ ᱨᱮ ᱯᱳᱭᱞᱳ ᱡᱟᱦᱟᱸᱭ ᱜᱚᱵᱷᱚᱨᱱᱚᱨ ᱮ ᱛᱟᱦᱮᱸ ᱠᱟᱱᱟ, ᱩᱱᱤ ᱫᱚᱭ ᱦᱩᱭᱩᱜ ᱠᱟᱱᱟ ᱥᱮᱨ ᱚᱥᱵᱚᱨᱱ ᱥᱢᱤᱛᱷ᱾ ᱱᱩᱭ ᱫᱚ ᱵᱨᱤᱴᱤᱥ ᱨᱮᱱ ᱜᱮ ᱛᱟᱦᱮᱸ ᱠᱟᱱᱟ, ᱟᱵᱚ ᱵᱷᱟᱨᱚᱛᱤᱭᱚ ᱫᱚ ᱵᱟᱝ ᱮ ᱛᱟᱦᱮᱸ ᱠᱟᱱᱟ᱾ ᱢᱟᱱᱮ ᱯᱳᱭᱞᱳ ᱜᱚᱵᱷᱚᱨᱱᱚᱨ ᱡᱩᱫᱤ ᱞᱟᱹᱭᱚᱜᱚᱜᱼᱟ, ᱥᱮ ᱠᱚᱥᱪᱮᱱ ᱨᱮ ᱡᱩᱫᱤ ᱱᱚᱝᱠᱟ ᱦᱤᱡᱩᱜᱼᱟ ᱡᱮ ᱵᱷᱟᱨᱚᱛ ᱫᱤᱥᱚᱢ ᱨᱮ ᱯᱳᱭᱞᱳ ᱟᱨᱵᱤᱟᱭ ᱨᱮᱱ ᱜᱚᱵᱷᱚᱨᱱᱚᱨ ᱚᱠᱚᱭ ᱛᱟᱦᱮᱸ ᱠᱟᱱᱟ, ᱩᱱ ᱫᱚ ᱛᱮᱞᱟ ᱞᱮᱠᱟᱛᱮ ᱦᱩᱭᱩᱜᱼᱟ ᱥᱮᱨ ᱚᱥᱵᱚᱨᱱ ᱥᱢᱤᱛᱷ᱾ ᱤᱱᱟᱹ ᱛᱟᱭᱚᱢ ᱱᱚᱝᱠᱟ ᱟᱨᱚ ᱠᱚᱥᱪᱮᱱ ᱦᱤᱡᱩᱜ ᱜᱮᱭᱟ ᱡᱮ ᱵᱷᱟᱨᱚᱛ ᱫᱤᱥᱚᱢ ᱨᱮᱱ ᱯᱳᱭᱞᱳ ᱵᱷᱟᱨᱚᱛᱤᱭᱚ ᱜᱚᱵᱷᱚᱨᱱᱚᱨ, ᱢᱟᱱᱮ ᱟᱨᱵᱤᱟᱭ ᱨᱮᱱ ᱵᱷᱟᱨᱚᱛᱤᱭᱚ ᱜᱚᱵᱷᱚᱨᱱᱚᱨ ᱫᱚ ᱚᱠᱚᱭ ᱠᱟᱱᱟ? ᱩᱱ ᱫᱚ ᱦᱩᱭᱩᱜᱼᱟ ᱥᱤ ᱰᱤ ᱫᱮᱥᱢᱩᱠᱷ᱾ ᱡᱟᱭᱦᱳᱠ, ᱟᱨᱵᱤᱟᱭ ᱤᱫᱤ ᱠᱟᱛᱮ ᱫᱚ ᱱᱚᱝᱠᱟ ᱜᱮ᱾ ᱟᱨ ᱢᱤᱫᱴᱟᱝ ᱱᱳᱴᱵᱩᱠ ᱞᱮᱠᱟᱛᱮ, ᱱᱳᱴ ᱞᱮᱠᱟᱛᱮ ᱫᱚᱦᱚ ᱠᱟᱜ ᱯᱮ ᱡᱮ ᱨᱮ ᱧᱮᱞ ᱞᱮᱠᱷᱟᱱ ᱜᱚᱵᱷᱚᱨᱱᱚᱨ ᱨᱮᱭᱟᱜ ᱦᱤᱥᱴᱨᱤ ᱨᱮ ᱡᱮ ᱟᱨ ᱵᱷᱟᱨᱚᱛ ᱫᱤᱥᱚᱢ ᱨᱮ ᱮᱠᱢᱟᱛᱨᱚ ᱡᱟᱦᱟᱸᱭ ᱯᱨᱚᱫᱷᱟᱱ ᱢᱚᱱᱛᱨᱤ, ᱢᱟᱱᱮ 1947 ᱥᱟᱞ ᱯᱚᱨᱮ ᱠᱷᱚᱱ ᱧᱮᱞ ᱞᱮᱠᱷᱟᱱ ᱧᱮᱞᱚᱜᱚᱜᱼᱟ ᱡᱮ ᱮᱠᱢᱟᱛᱨᱚ ᱯᱨᱚᱫᱷᱟᱱ ᱢᱚᱱᱛᱨᱤ ᱡᱟᱦᱟᱸᱭ ᱫᱚ ᱢᱚᱱᱢᱳᱦᱚᱱ ᱥᱤᱝ, ᱡᱤᱱᱤ ᱫᱚ, ᱢᱟᱱᱮ ᱩᱱᱤ ᱫᱚ ᱨᱤᱡᱟᱨᱵᱷ ᱵᱮᱝᱠ ᱨᱮᱱ ᱜᱚᱵᱷᱚᱨᱱᱚᱨ ᱦᱤᱥᱟᱹᱵ ᱛᱮᱦᱚᱸ ᱠᱟᱹᱢᱤ ᱟᱠᱟᱫᱟ᱾ ᱢᱟᱱᱮ ᱠᱤ ᱯᱚᱭᱮᱱᱴ ᱞᱮᱠᱟᱛᱮ ᱱᱚᱣᱟ ᱠᱚ ᱫᱤᱥᱟᱹ ᱫᱚᱦᱚ ᱤᱫᱤ ᱠᱟᱛᱮ ᱡᱚᱠᱷᱚᱱ ᱢᱚᱴᱟᱢᱩᱴᱤ ᱱᱚᱞᱮᱡᱽ ᱡᱚᱠᱷᱚᱱ ᱫᱚᱦᱚᱭ ᱯᱮ ᱡᱮ ᱱᱚᱣᱟ ᱨᱮᱱᱟᱜ ᱯᱷᱟᱣᱩᱱᱰᱮᱰ ᱥᱮ ᱛᱤᱥ ᱛᱷᱟᱯᱚᱱ ᱞᱮᱱᱟ, ᱚᱱᱟ ᱫᱚ 1 ᱮᱯᱨᱤᱞ 1935 ᱥᱟᱞ ᱨᱮ᱾ ᱱᱚᱣᱟ ᱡᱚᱠᱷᱚᱱ ᱱᱮᱥᱱᱟᱞᱟᱭᱤᱡᱽ ᱞᱮᱱᱟ, ᱚᱱᱟ ᱫᱚ ᱦᱩᱭᱩᱜ ᱠᱟᱱᱟ 1949 ᱥᱟᱞ ᱨᱮ᱾ ᱱᱚᱣᱟ ᱨᱮᱭᱟᱜ ᱦᱮᱰᱠᱩᱣᱟᱴᱟᱨ ᱡᱩᱫᱤ ᱤᱭᱟᱹ ᱦᱩᱭᱩᱜᱼᱟ, ᱦᱮᱰᱠᱩᱣᱟᱴᱟᱨ ᱫᱚ ᱦᱩᱭᱩᱜ ᱠᱟᱱᱟ ᱢᱩᱢᱵᱟᱭ ᱨᱮ ᱢᱮᱱᱟᱜᱼᱟ᱾ ᱟᱨ ᱱᱤᱛᱚᱜ ᱵᱚᱨᱛᱚᱢᱟᱱ ᱡᱟᱦᱟᱸᱭ ᱜᱚᱵᱷᱚᱨᱱᱚᱨ ᱢᱮᱱᱟᱭᱟ, ᱩᱱᱤ ᱫᱚ ᱦᱩᱭᱩᱜ ᱠᱟᱱᱟ ᱥᱚᱧᱡᱚᱭ ᱢᱟᱞᱦᱳᱛᱨᱟ, 26ᱛᱚᱢᱚ ᱜᱚᱵᱷᱚᱨᱱᱚᱨ᱾ ᱟᱨ ᱚᱱᱟ ᱞᱟᱦᱟ ᱡᱟᱦᱟᱸᱭ ᱛᱟᱦᱮᱸ ᱠᱟᱱᱟ 25ᱛᱚᱢᱚ, ᱩᱱᱤ ᱫᱚ ᱦᱩᱭᱩᱜ ᱠᱟᱱᱟ ᱥᱚᱠᱛᱤᱠᱟᱱᱛᱚ ᱫᱟᱥ᱾ ᱟᱨ ᱯᱳᱭᱞᱳ ᱛᱮ ᱡᱟᱦᱟᱸᱭ ᱜᱚᱵᱷᱚᱨᱱᱚᱨ ᱛᱟᱦᱮᱸ ᱠᱟᱱᱟᱭ ᱵᱨᱤᱴᱤᱥ, ᱩᱱᱤ ᱫᱚ ᱦᱩᱭᱩᱜ ᱠᱟᱱᱟ ᱚᱥᱟᱵᱚᱱᱛ ᱥᱢᱤᱛᱷ᱾ ᱟᱨ ᱟᱵᱚ ᱵᱷᱟᱨᱚᱛ ᱫᱤᱥᱚᱢ ᱨᱮᱱ ᱯᱳᱭᱞᱳ ᱜᱚᱵᱷᱚᱨᱱᱚᱨ ᱡᱟᱦᱟᱸᱭ ᱛᱟᱦᱮᱸ ᱠᱟᱱᱟ, ᱟᱨ ᱮᱠᱢᱟᱛᱨᱚ ᱤᱭᱟᱹ ᱡᱟᱦᱟᱸᱭ ᱛᱟᱦᱮᱸ ᱠᱟᱱᱟ ᱯᱨᱚᱫᱷᱟᱱ ᱢᱚᱱᱛᱨᱤ, ᱩᱱᱤ ᱫᱚ ᱦᱩᱭᱩᱜ ᱠᱟᱱᱟ ᱱᱩᱭ ᱢᱚᱱᱢᱳᱦᱚᱱ ᱥᱤᱝ᱾ ᱩᱱᱤ ᱜᱮ ᱮᱠᱢᱟᱛᱨᱚ ᱢᱟᱱᱮ ᱜᱚᱵᱷᱚᱨᱱᱚᱨ ᱡᱟᱦᱟᱸᱭ ᱫᱚ ᱯᱨᱚᱫᱷᱟᱱ ᱢᱚᱱᱛᱨᱤ ᱛᱟᱦᱮᱸ ᱠᱟᱱ ᱛᱟᱵᱚᱱᱟ᱾ ᱴᱷᱤᱠ ᱟᱪᱷᱮ, ᱟᱨᱵᱤᱟᱭ ᱤᱫᱤ ᱠᱟᱛᱮ ᱱᱚᱝᱠᱟ ᱞᱮᱠᱟᱜᱮ ᱫᱤᱥᱟᱹ ᱫᱚᱦᱚᱭ ᱛᱟᱵᱚᱱ ᱯᱮ, ᱵᱟᱲᱟᱭ ᱫᱚᱦᱚ ᱠᱟᱛᱟ ᱵᱚᱱ ᱯᱮ᱾ ᱡᱮᱠᱳᱱᱳ ᱥᱚᱢᱚᱭ ᱠᱚᱥᱪᱟᱱ ᱦᱤᱡᱩᱜᱼᱟ᱾ ᱟᱨ ᱢᱟᱱᱮ ᱱᱚᱣᱟ ᱠᱚᱫᱚ ᱮᱠᱮᱵᱟᱨᱮ ᱡᱤᱥᱴ ᱠᱟᱛᱮ ᱜᱮ ᱚᱞ ᱦᱩᱭ ᱠᱟᱱᱟ, ᱡᱮ ᱮᱠᱫᱚᱢ ᱴᱩ the point ᱤᱭᱟᱹ ᱦᱩᱭ ᱠᱟᱱᱟ, ᱠᱷᱩᱵ ᱰᱤᱴᱮᱞᱥ ᱦᱚᱭᱛᱚ ᱵᱟᱝ ᱵᱚᱞᱚ ᱦᱩᱭ ᱠᱟᱱᱟ᱾ ᱱᱚᱣᱟ ᱟᱨᱵᱤᱟᱭ ᱢᱩᱫᱽ ᱠᱷᱚᱱ ᱱᱚᱣᱟ ᱠᱚ ᱡᱤᱱᱤᱥ ᱜᱮ ᱵᱟᱲᱟᱭ ᱫᱚᱦᱚ ᱠᱟᱜ ᱯᱮ᱾ ᱛᱟᱭᱚᱢ ᱫᱟᱨᱟᱢ ᱟᱨᱚ ᱜᱨᱮᱡᱩᱭᱮᱥᱚᱱ ᱞᱮᱵᱮᱞ ᱨᱮᱱᱟᱜ ᱯᱚᱨᱤᱠᱠᱷᱟ ᱠᱚ ᱮᱢ ᱞᱮᱠᱷᱟᱱ ᱱᱚᱣᱟ ᱩᱱ ᱫᱚ ᱰᱤᱴᱮᱞᱥ ᱛᱮ ᱵᱟᱲᱟᱭ ᱞᱟᱜᱟᱣ ᱯᱮᱭᱟ᱾ ᱟᱨ ᱱᱤᱛᱚᱜ ᱫᱚ ᱢᱚᱴᱟᱢᱩᱴᱤ ᱱᱚᱣᱟ ᱠᱚ ᱡᱤᱱᱤᱥ ᱜᱮ ᱵᱟᱲᱟᱭ ᱫᱚᱦᱚ ᱠᱟᱜ ᱯᱮ, ᱱᱚᱣᱟ ᱠᱚ ᱠᱷᱚᱱ ᱜᱮ ᱠᱚᱥᱪᱟᱱ ᱠᱚᱯᱮ ᱮᱴᱮᱢ ᱫᱟᱲᱮᱭᱟᱜᱼᱟ᱾ ᱴᱷᱤᱠ ᱟᱪᱷᱮ, ᱤᱱᱟᱹ ᱛᱟᱭᱚᱢ ᱥᱮᱵᱤ ᱤᱫᱤ ᱠᱟᱛᱮ ᱵᱚᱱ ᱟᱞᱳᱪᱚᱱᱟᱭᱟ᱾ ᱥᱮᱵᱤ ᱫᱚ ᱪᱮᱫ ᱠᱟᱱᱟ? ᱥᱮᱵᱤ ᱤᱫᱤ ᱠᱟᱛᱮ ᱦᱚᱸ ᱟᱭᱢᱟ ᱨᱚᱠᱚᱢ ᱯᱚᱨᱤᱠᱠᱷᱟ ᱨᱮ ᱠᱚᱥᱪᱟᱱ ᱦᱮᱡ ᱠᱟᱱ ᱜᱮᱭᱟ᱾ ᱥᱮᱵᱤ ᱨᱮᱭᱟᱜ ᱯᱷᱩᱞ ᱯᱷᱚᱨᱢ ᱫᱚ ᱦᱩᱭᱩᱜ ᱠᱟᱱᱟ Security and Exchange Board of India᱾ ᱱᱚᱣᱟ ᱥᱮᱵᱤ ᱫᱚ ᱥᱛᱷᱟᱯᱚᱱ ᱞᱮᱱᱟ 12 ᱮᱯᱨᱤᱞ 1992 ᱥᱟᱞᱨᱮ᱾ ᱱᱚᱣᱟ ᱨᱮᱱᱟᱜ ᱥᱴᱮᱴᱩᱴᱚᱨᱤ ᱵᱚᱰᱤ ᱫᱚ ᱮᱦᱚᱵ, ᱢᱟᱱᱮ ᱤᱭᱟᱹ ᱞᱮᱱᱟ, ᱮᱛᱚᱦᱚᱵ ᱞᱮᱱᱟ᱾ ᱚᱱᱟ ᱞᱟᱦᱟ 1988 ᱥᱟᱞᱨᱮ ᱮᱯᱨᱤᱞ ᱪᱟᱸᱫᱳ ᱨᱮᱱᱟᱜ ᱜᱮ ᱯᱳᱭᱞᱳ ᱛᱮ ᱥᱛᱷᱟᱯᱚᱱ ᱞᱮᱱᱟ᱾ ᱟᱨ ᱱᱚᱣᱟ ᱥᱮᱵᱤ ᱨᱮᱭᱟᱜ ᱦᱚᱸ ᱦᱮᱰᱠᱩᱣᱟᱴᱟᱨ ᱫᱚ ᱢᱮᱱᱟᱜᱼᱟ ᱢᱩᱢᱵᱟᱭ ᱨᱮ᱾ ᱟᱨ ᱱᱚᱣᱟ ᱨᱮᱱ ᱡᱟᱦᱟᱸᱭ ᱱᱤᱛᱚᱜ ᱪᱮᱭᱟᱨᱯᱟᱨᱥᱚᱱ ᱟᱨ ᱵᱟᱝ ᱪᱮᱭᱟᱨᱢᱮᱱ ᱢᱮᱱᱟᱭᱟ ᱢᱩᱲᱩᱫ ᱞᱮᱠᱟᱛᱮ, ᱩᱱᱤ ᱫᱚ ᱦᱩᱭᱩᱜ ᱠᱟᱱᱟ ᱢᱟᱫᱷᱚᱵᱤ ᱯᱩᱨᱤ ᱵᱩᱪ᱾ ᱱᱩᱭ ᱢᱟᱫᱷᱚᱵᱤ ᱯᱩᱨᱤ ᱵᱩᱪ ᱜᱮ ᱱᱤᱛᱚᱜ ᱵᱚᱨᱛᱚᱢᱟᱱ ᱪᱮᱭᱟᱨᱢᱮᱱ ᱟᱨ ᱵᱟᱝ ᱪᱮᱭᱟᱨᱯᱟᱨᱥᱚᱱ ᱞᱮᱠᱟᱛᱮ ᱢᱮᱱᱟᱭᱟ᱾ ᱱᱩᱭ ᱫᱚ ᱢᱤᱫ ᱠᱩᱲᱤ ᱜᱤᱫᱽᱨᱟᱹ ᱞᱮᱠᱟ ᱛᱮᱜᱮ, ᱢᱟᱱᱮ ᱛᱚ ᱯᱷᱟᱥᱴ ᱳᱢᱮᱱ ᱟᱨᱠᱤ ᱪᱮᱭᱟᱨᱯᱟᱨᱥᱚᱱ ᱠᱟᱱᱟᱭ᱾ ᱥᱮᱵᱤ ᱨᱮᱱᱟᱜ ᱤᱛᱤᱦᱟᱥ ᱡᱩᱫᱤ ᱵᱚᱱ ᱧᱮᱞᱟ, ᱥᱮᱵᱤ ᱨᱮᱭᱟᱜ ᱤᱛᱤᱦᱟᱥ ᱨᱮ ᱯᱩᱭᱞᱩ ᱠᱷᱚᱱᱟᱜ ᱡᱚᱠᱷᱚᱱ 1988 ᱥᱟᱞ ᱠᱷᱚᱱ ᱮᱛᱚᱦᱚᱵ ᱟᱠᱟᱱᱟ, ᱩᱱ ᱠᱷᱚᱱᱟᱜ ᱢᱤᱫᱴᱟᱝ ᱦᱚᱸ ᱢᱟᱱᱮ ᱳᱢᱮᱱ ᱟᱨᱠᱤ ᱪᱮᱭᱟᱨᱯᱟᱨᱥᱚᱱ ᱵᱟᱠᱚ ᱛᱟᱦᱮᱸ ᱠᱟᱱᱟ᱾ ᱳᱢᱮᱱ ᱪᱮᱭᱟᱨᱯᱟᱨᱥᱚᱱ ᱱᱤᱛᱚᱜ ᱵᱚᱨᱛᱚᱢᱟᱱ ᱨᱮ ᱢᱮᱱᱟᱜ ᱟᱠᱟᱫᱮᱭᱟ, ᱩᱱᱤ ᱫᱚ ᱦᱩᱭᱩᱜ ᱠᱟᱱᱟ ᱢᱟᱫᱷᱚᱵᱤ ᱯᱩᱨᱤ ᱵᱩᱪ᱾ ᱤᱱᱟᱹ ᱛᱟᱭᱚᱢ ᱥᱮᱵᱤ ᱤᱫᱤ ᱠᱟᱛᱮ ᱱᱚᱣᱟ ᱠᱚᱜᱮ ᱵᱟᱲᱟᱭ ᱠᱟᱜ ᱯᱮ ᱡᱮ ᱥᱮᱵᱤ ᱨᱮᱱᱟᱜ ᱯᱷᱩᱞ ᱯᱷᱚᱨᱢ ᱪᱮᱫ ᱠᱟᱱᱟ᱾ ᱤᱱᱟᱹ ᱛᱟᱭᱚᱢ ᱱᱚᱣᱟ ᱯᱩᱭᱞᱩ ᱛᱮ ᱛᱤᱥ ᱛᱷᱟᱯᱚᱱ ᱞᱮᱱᱟ ᱟᱨ ᱱᱚᱣᱟ ᱨᱮᱱᱟᱜ ᱦᱮᱰᱠᱩᱣᱟᱴᱟᱨ ᱚᱠᱟᱨᱮ ᱠᱟᱱᱟ᱾ ᱤᱱᱟᱹ ᱛᱟᱭᱚᱢ ᱱᱤᱛᱚᱜ ᱵᱚᱨᱛᱚᱢᱟᱱ ᱪᱮᱭᱟᱨᱯᱟᱨᱥᱚᱱ ᱟᱨ ᱵᱟᱝ ᱪᱮᱭᱟᱨᱢᱮᱱ ᱚᱠᱚᱭ ᱢᱮᱱᱟᱭᱟ, ᱱᱚᱣᱟ ᱠᱚᱯᱮ ᱵᱟᱲᱟᱭ ᱞᱮᱠᱷᱟᱱ ᱜᱮ ᱢᱚᱴᱟᱢᱩᱴᱤ ᱠᱟᱵᱷᱟᱨᱚᱜᱼᱟ᱾ ᱮᱠᱥᱴᱨᱟ ᱫᱚ ᱵᱟᱲᱟᱭ ᱨᱮᱱᱟᱜ ᱞᱟᱹᱠᱛᱤ ᱫᱚ ᱵᱟᱹᱱᱩᱜᱼᱟ ᱱᱚᱣᱟ ᱢᱟᱫᱽᱫᱷᱚᱢᱤᱠ HS ᱞᱮᱵᱮᱞ ᱨᱮᱱᱟᱜ ᱤᱭᱟᱹ ᱠᱚᱨᱮ ᱫᱚ᱾ ᱵᱤᱥᱮᱥ ᱠᱚᱨᱮ ᱠᱚᱥᱪᱮᱱ ᱨᱮ ᱦᱤᱡᱩᱜ ᱜᱮᱭᱟ ᱡᱮ, ᱚᱱᱮᱠ ᱯᱚᱨᱤᱠᱠᱷᱟ ᱠᱚᱨᱮ ᱦᱮᱡ ᱟᱠᱟᱱ ᱜᱮᱭᱟ, ᱥᱮᱵᱤ ᱨᱮᱭᱟᱜ ᱯᱷᱩᱞ ᱯᱷᱚᱨᱢ ᱫᱚ ᱪᱮᱫ ᱠᱟᱱᱟ? ᱩᱱᱫᱚ ᱱᱚᱝᱠᱟ ᱡᱟᱦᱟᱸ ᱨᱮᱯᱮ ᱧᱮᱞ ᱧᱟᱢᱟ Security and Exchange Board of India, ᱩᱱᱫᱚ ᱱᱚᱣᱟ ᱜᱮ ᱮᱱᱥᱟᱨ ᱛᱟᱵᱚᱱ ᱯᱮ᱾ ᱟᱨ ᱱᱚᱣᱟ ᱨᱮᱱᱟᱜ ᱦᱮᱰᱠᱩᱣᱟᱴᱟᱨ ᱡᱩᱫᱤ ᱠᱚ ᱠᱩᱞᱤ ᱯᱮᱭᱟ, ᱦᱮᱰᱠᱩᱣᱟᱴᱟᱨ ᱦᱚᱸ ᱢᱩᱢᱵᱟᱭ, ᱫᱤᱥᱟᱹ ᱠᱟᱜ ᱯᱮ᱾ ᱚᱱᱟ ᱥᱟᱶ ᱥᱟᱶᱛᱮ ᱵᱚᱨᱛᱚᱢᱟᱱ ᱡᱟᱦᱟᱸᱭ ᱪᱮᱭᱟᱨᱯᱟᱨᱥᱚᱱ ᱮ ᱛᱟᱦᱮᱱᱟ, ᱩᱱᱤ ᱤᱫᱤ ᱠᱟᱛᱮ ᱦᱚᱸ ᱠᱩᱠᱞᱤ ᱫᱚ ᱛᱟᱦᱮᱱ ᱜᱮᱭᱟ᱾ ᱩᱱᱤ ᱤᱫᱤ ᱠᱟᱛᱮ ᱡᱩᱫᱤ ᱠᱩᱠᱞᱤ ᱛᱟᱦᱮᱱᱟ ᱡᱮ ᱱᱤᱛᱚᱜ ᱥᱮᱵᱤ ᱨᱮᱱ ᱪᱮᱭᱟᱨᱯᱟᱨᱥᱚᱱ ᱟᱨ ᱵᱟᱝ ᱪᱮᱭᱟᱨᱢᱮᱱ ᱚᱠᱚᱭ ᱢᱮᱱᱟᱭ, ᱩᱱ ᱫᱚ ᱱᱚᱣᱟ ᱯᱮ ᱠᱚᱨᱟᱣ ᱫᱟᱲᱮᱭᱟᱜ ᱢᱟ, ᱢᱟᱫᱷᱚᱵᱤ ᱯᱩᱨᱤ ᱵᱩᱪ ᱢᱮᱱᱛᱮ᱾ ᱴᱷᱤᱠ ᱜᱮᱭᱟ᱾ ᱤᱱᱟᱹ ᱛᱟᱭᱚᱢ ᱱᱟᱵᱟᱨᱰ, ᱱᱟᱵᱟᱨᱰ ᱤᱫᱤ ᱠᱟᱛᱮ ᱦᱚᱸ ᱠᱚᱢ ᱵᱮᱥᱤ ᱯᱮ ᱟᱸᱡᱚᱢ ᱟᱠᱟᱫ ᱜᱮᱭᱟ, ᱱᱟᱵᱟᱨᱰ ᱫᱚ ᱪᱮᱫ ᱠᱟᱱᱟ ᱢᱮᱱᱛᱮ, ᱱᱟᱵᱟᱨᱰ ᱨᱮᱱᱟᱜ ᱯᱷᱩᱞ ᱯᱷᱚᱨᱢ ᱫᱚ ᱪᱮᱫ ᱠᱟᱱᱟ᱾ ᱱᱟᱵᱟᱨᱰ ᱫᱚ ᱠᱟᱱᱟ National Bank for Agriculture and Rural Development, ᱢᱟᱱᱮ ᱟᱛᱳ ᱚᱲᱟᱜ ᱨᱮᱭᱟᱜ ᱠᱨᱤᱥᱤ ᱢᱮᱱᱫᱚ ᱪᱟᱥ ᱟᱵᱟᱫ ᱟᱨ ᱵᱟᱝ ᱚᱱᱟ ᱠᱚ ᱥᱚᱢᱵᱚᱱᱫᱷᱤᱭᱚ ᱡᱟᱦᱟᱸ ᱛᱤᱱᱟᱹᱜ ᱜᱮ ᱩᱱᱱᱚᱭᱚᱱ ᱢᱮᱱᱟᱜᱼᱟ, ᱚᱱᱟ ᱠᱚ ᱨᱮᱭᱟᱜ ᱠᱟᱹᱢᱤ ᱠᱟᱹᱥᱱᱤ ᱱᱩᱭ ᱱᱟᱵᱟᱨᱰ ᱵᱮᱝᱠ, ᱱᱟᱵᱟᱨᱰ ᱫᱟᱨᱟᱭ ᱛᱮ ᱥᱟᱹᱛ ᱥᱟᱯᱲᱟᱜᱼᱟ᱾ ᱢᱮᱱᱫᱚ ᱱᱟᱵᱟᱨᱰ ᱚᱱᱟᱨᱮ ᱜᱚᱲᱚ ᱥᱚᱯᱚᱦᱚᱫ ᱞᱮᱠᱟᱛᱮ ᱛᱟᱦᱮᱱᱟ᱾ ᱛᱟᱦᱚᱞᱮ ᱱᱟᱵᱟᱨᱰ ᱨᱮᱭᱟᱜ ᱯᱷᱩᱞ ᱯᱷᱚᱨᱢ ᱫᱚᱵᱚᱱ ᱵᱩᱡᱽ ᱠᱮᱫᱟ ᱵᱟᱝᱢᱟ National Bank for Agriculture and Rural Development᱾ ᱟᱛᱳ ᱚᱲᱟᱜ ᱨᱮᱭᱟᱜ ᱰᱮᱵᱷᱞᱚᱯᱢᱮᱱᱴ ᱤᱫᱤ ᱠᱟᱛᱮ ᱡᱟᱦᱟᱸ ᱛᱤᱱᱟᱹᱜ ᱜᱮ ᱠᱟᱹᱢᱤ ᱠᱟᱡᱽ ᱦᱩᱭᱩᱜᱼᱟ, ᱡᱟᱦᱟᱸ ᱫᱚ ᱪᱟᱥᱵᱟᱥ ᱤᱫᱤ ᱠᱟᱛᱮ, ᱱᱩᱭ ᱱᱟᱵᱟᱨᱰ ᱵᱮᱝᱠ ᱥᱯᱚᱱᱥᱚᱨ ᱜᱮᱭᱟ ᱟᱨ ᱵᱟᱝ ᱱᱟᱵᱟᱨᱰ ᱵᱮᱝᱠ ᱜᱚᱲᱚ ᱥᱚᱯᱚᱦᱚᱫ ᱫᱚᱭ ᱮᱢ ᱜᱮᱭᱟ ᱵᱤᱵᱷᱤᱱᱱᱚ ᱛᱷᱨᱩ ᱛᱮ, ᱯᱚᱧᱪᱟᱭᱮᱛ ᱛᱷᱨᱩ ᱦᱳᱠ, ᱵᱞᱚᱠ ᱛᱷᱨᱩ ᱦᱳᱠ, ᱱᱚᱝᱠᱟ ᱤᱭᱟᱹᱛᱮ ᱠᱟᱹᱢᱤ ᱤᱫᱤ ᱜᱮᱭᱟ᱾ ᱟᱫᱚ ᱱᱚᱣᱟ ᱱᱟᱵᱟᱨᱰ ᱨᱮᱭᱟᱜ ᱜᱮ, ᱢᱟᱱᱮ ᱱᱟᱵᱟᱨᱰ ᱫᱚ ᱛᱤᱥ ᱮᱛᱚᱦᱚᱵ, ᱢᱟᱱᱮ ᱛᱤᱥ ᱠᱚ ᱛᱷᱟᱯᱚᱱ ᱞᱮᱫᱟ? ᱱᱟᱵᱟᱨᱰ ᱫᱚ 12 ᱡᱩᱞᱟᱭ 1982 ᱥᱟᱞ ᱨᱮ ᱱᱚᱣᱟ ᱨᱮᱭᱟᱜ ᱯᱨᱚᱛᱤᱥᱴᱷᱟ ᱟᱨ ᱵᱟᱝ ᱥᱛᱷᱟᱯᱚᱱᱟ ᱫᱚ ᱦᱩᱭ ᱞᱮᱱᱟ᱾ ᱱᱚᱣᱟ ᱨᱮᱱᱟᱜ ᱦᱮᱰᱠᱩᱣᱟᱴᱟᱨ ᱦᱚᱸ ᱢᱩᱢᱵᱟᱭ ᱨᱮᱜᱮ ᱢᱮᱱᱟᱜ ᱟᱠᱟᱫᱟ᱾ ᱟᱨ ᱱᱤᱛᱚᱜ ᱡᱟᱦᱟᱸᱭ ᱪᱮᱭᱟᱨᱯᱟᱨᱥᱚᱱ ᱟᱨ ᱵᱟᱝ ᱪᱮᱭᱟᱨᱢᱮᱱ ᱢᱮᱱᱟᱭᱟ ᱱᱟᱵᱟᱨᱰ ᱨᱮᱱ, ᱩᱱᱤ ᱫᱚᱭ ᱦᱩᱭᱩᱜ ᱠᱟᱱᱟ ᱥᱟᱡᱤ ᱠᱮ ᱵᱷᱤ᱾ ᱫᱤᱥᱟᱹ ᱫᱚᱦᱚ ᱠᱟᱛᱟ ᱵᱚᱱ ᱯᱮ ᱡᱮ ᱱᱟᱵᱟᱨᱰ ᱨᱮᱱ ᱪᱮᱭᱟᱨᱯᱟᱨᱥᱚᱱ ᱠᱟᱱᱟᱭ ᱥᱟᱡᱤ ᱠᱮ ᱵᱷᱤ᱾ ᱟᱨ ᱱᱚᱣᱟ ᱠᱚᱥᱪᱮᱱ ᱦᱮᱡ ᱟᱠᱟᱱᱟ ᱱᱟᱵᱟᱨᱰ ᱤᱫᱤ ᱠᱟᱛᱮ, ᱱᱟᱵᱟᱨᱰ ᱨᱮᱱᱟᱜ ᱥᱛᱷᱟᱯᱚᱱᱟ ᱠᱟᱞ ᱟᱹᱰᱤ ᱟᱢᱫᱟ ᱯᱚᱨᱤᱠᱠᱷᱟ ᱨᱮ ᱦᱮᱡ ᱟᱠᱟᱱᱟ ᱡᱮ ᱱᱟᱵᱟᱨᱰ ᱨᱮᱭᱟᱜ ᱥᱛᱷᱟᱯᱚᱱ ᱫᱚ ᱛᱤᱥ ᱦᱩᱭ ᱞᱮᱱᱟ᱾ ᱥᱟᱞ ᱞᱮᱠᱟ ᱛᱮᱜᱮ ᱦᱤᱡᱩᱜᱼᱟ, ᱦᱚᱭᱛᱳ ᱩᱱᱟᱹᱜ ᱰᱮᱴ ᱞᱮᱠᱟᱛᱮ ᱵᱟᱝ ᱦᱤᱡᱩᱜ ᱨᱮᱦᱚᱸ ᱥᱟᱞ ᱞᱮᱠᱟ, ᱢᱟᱱᱮ ᱥᱟᱞ ᱞᱮᱠᱟᱛᱮ ᱦᱤᱡᱩᱜᱼᱟ᱾ ᱵᱤᱵᱷᱤᱱᱱᱚ ᱨᱚᱠᱚᱢ ᱥᱟᱞ ᱠᱚ ᱮᱢ ᱠᱟᱜᱼᱟ, ᱚᱱᱟ ᱥᱟᱶ ᱥᱟᱶᱛᱮ ᱱᱚᱣᱟ ᱡᱟᱦᱟᱸ 1982 ᱥᱟᱞ ᱢᱮᱱᱟᱜᱼᱟ, ᱚᱱᱟ ᱦᱚᱸ ᱛᱟᱦᱮᱱᱟ ᱡᱮ ᱱᱟᱵᱟᱨᱰ ᱨᱮᱭᱟᱜ ᱥᱛᱷᱟᱯᱚᱱᱟ ᱠᱟᱞ ᱫᱚ, ᱢᱮᱱᱫᱚ ᱯᱨᱚᱛᱤᱥᱴᱷᱟ ᱠᱟᱞ ᱫᱚ ᱛᱤᱥ ᱠᱟᱱᱟ᱾ ᱩᱱᱫᱚ ᱱᱚᱣᱟ 1982 ᱥᱟᱞ ᱯᱮ ᱫᱤᱥᱟᱹ ᱫᱚᱦᱚ ᱠᱟᱜᱼᱟ᱾ ᱟᱨ ᱱᱟᱵᱟᱨᱰ ᱨᱮᱭᱟᱜ ᱯᱷᱩᱞ ᱯᱷᱚᱨᱢ ᱤᱫᱤ ᱠᱟᱛᱮ ᱦᱚᱸ ᱠᱚᱥᱪᱮᱱ ᱦᱤᱡᱩᱜ ᱜᱮᱭᱟ᱾ ᱱᱟᱵᱟᱨᱰ ᱨᱮᱭᱟᱜ ᱯᱷᱩᱞ ᱯᱷᱚᱨᱢ ᱫᱚ National Bank for Agriculture and Rural Development, ᱱᱚᱣᱟ ᱫᱤᱥᱟᱹ ᱫᱚᱦᱚ ᱠᱟᱜ ᱛᱟᱵᱚᱱ ᱯᱮ᱾ ᱟᱛᱳ ᱚᱲᱟᱜ ᱥᱟᱶ ᱛᱮᱜᱮ ᱱᱩᱭ ᱵᱮᱝᱠ ᱫᱚ ᱡᱚᱯᱲᱟᱣ ᱢᱮᱱᱟᱭᱟ, ᱟᱨ ᱵᱟᱝ ᱟᱛᱳ ᱚᱲᱟᱜ ᱨᱮᱱᱟᱜ ᱵᱤᱵᱷᱤᱱᱱᱚ ᱨᱚᱠᱚᱢ ᱵᱷᱟᱹᱞᱟᱹᱭ ᱟᱨ ᱵᱟᱝ ᱠᱨᱤᱥᱤ ᱥᱚᱢᱯᱚᱨᱠᱤᱛᱚ ᱡᱟᱦᱟᱸ ᱛᱤᱱᱟᱹᱜ ᱜᱮ ᱠᱟᱹᱢᱤ ᱠᱟᱹᱥᱱᱤ ᱦᱩᱭᱩᱜᱼᱟ, ᱱᱩᱭ ᱵᱮᱝᱠ ᱞᱟᱦᱟ ᱦᱤᱡᱩᱜᱼᱟ ᱵᱤᱵᱷᱤᱱᱱᱚ ᱛᱷᱨᱩ ᱛᱮ, ᱛᱟᱛᱮ ᱯᱚᱧᱪᱟᱭᱮᱛ ᱞᱮᱠᱟᱛᱮ ᱦᱳᱠ, ᱵᱞᱚᱠ ᱥᱛᱚᱨ ᱛᱮ ᱦᱳᱠ, ᱟᱨ ᱵᱟᱝ ᱰᱤᱥᱴᱨᱤᱠᱴ ᱞᱮᱵᱮᱞ ᱛᱮ ᱦᱳᱠ, ᱱᱩᱭ ᱵᱮᱝᱠ ᱮ ᱠᱟᱹᱢᱤ ᱜᱮᱭᱟ᱾ ᱴᱷᱤᱠ ᱟᱪᱷᱮ, ᱱᱟᱵᱟᱨᱰ ᱤᱫᱤ ᱠᱟᱛᱮ ᱫᱚ ᱱᱚᱝᱠᱟ ᱞᱮᱠᱟ ᱜᱮ ᱵᱟᱲᱟᱭ ᱫᱚᱦᱚ ᱠᱟᱜ ᱯᱮ᱾ ᱤᱱᱟᱹ ᱛᱟᱭᱚᱢ LIC, LIC ᱦᱚᱸ ᱠᱚᱢ ᱵᱮᱥᱤ ᱵᱚᱱ ᱟᱸᱡᱚᱢ ᱟᱠᱟᱫ ᱜᱮᱭᱟ ᱡᱮ LIC ᱫᱚ ᱪᱮᱫ ᱠᱟᱱᱟ ᱢᱮᱱᱛᱮ᱾ Life Insurance Corporation of India, ᱢᱮᱱᱫᱚ ᱡᱟᱦᱟᱸ ᱫᱚ ᱡᱤᱵᱚᱱ ᱵᱤᱢᱟ ᱥᱚᱝᱥᱛᱷᱟ ᱵᱚᱱ ᱞᱟᱹᱭᱟ, ᱚᱱᱟ ᱨᱮᱱᱟᱜ ᱤᱭᱟᱹ ᱜᱮ LIC ᱫᱚᱵᱚᱱ ᱞᱟᱹᱭᱫᱟ᱾ ᱚᱱᱟ ᱨᱮᱱᱟᱜ ᱯᱷᱩᱞ ᱯᱷᱚᱨᱢ ᱫᱚ ᱠᱟᱱᱟ Life Insurance Corporation of India᱾ ᱱᱚᱣᱟ Life Insurance Corporation of India, ᱱᱚᱣᱟ ᱨᱮᱱᱟᱜ ᱥᱛᱷᱟᱯᱱᱟ ᱠᱟᱞ ᱫᱚ 1 ᱥᱮᱯᱴᱮᱢᱵᱚᱨ, ᱢᱟᱱᱮ 1956 ᱥᱟᱞ ᱨᱮ ᱮᱛᱚᱦᱚᱵ ᱞᱮᱱᱟ᱾ LIC ᱨᱮᱱᱟᱜ ᱯᱩᱭᱞᱩ ᱥᱛᱷᱟᱯᱱᱟ ᱠᱟᱞ ᱫᱚ 1956 ᱥᱟᱞ᱾ ᱟᱨ ᱱᱚᱣᱟ ᱨᱮᱱᱟᱜ ᱦᱮᱰᱠᱩᱣᱟᱴᱟᱨ ᱡᱟᱦᱟᱸ ᱨᱮ ᱛᱟᱦᱮᱸ ᱠᱟᱱᱟ, ᱱᱚᱣᱟ ᱦᱚᱸ ᱢᱩᱢᱵᱟᱭ ᱨᱮᱜᱮ ᱛᱟᱦᱮᱸ ᱠᱟᱱᱟ᱾ ᱟᱨ ᱱᱤᱛᱚᱜ ᱡᱟᱦᱟᱸᱭ ᱵᱚᱨᱛᱚᱢᱟᱱ ᱪᱮᱭᱟᱨᱢᱮᱱ ᱢᱮᱱᱟᱭᱟ, ᱩᱱᱤ ᱫᱚ ᱦᱩᱭᱩᱜ ᱠᱟᱱᱟ ᱥᱤᱫᱽᱫᱷᱟᱨᱛᱷᱚ ᱢᱚᱦᱟᱱᱛᱤ᱾ ᱫᱤᱥᱟᱹ ᱫᱚᱦᱚ ᱠᱟᱜ ᱛᱟᱵᱚᱱ ᱯᱮ ᱡᱮ LIC ᱨᱮᱱ ᱪᱮᱭᱟᱨᱢᱮᱱ ᱫᱚ ᱥᱤᱫᱽᱫᱷᱟᱨᱛᱷᱚ ᱢᱚᱦᱟᱱᱛᱤ ᱟᱨ ᱦᱮᱰᱠᱩᱣᱟᱴᱟᱨ ᱦᱚᱸ ᱢᱩᱢᱵᱟᱭ᱾ ᱱᱤᱭᱟᱹ ᱞᱟᱦᱟ ᱯᱩᱱᱭᱟᱹ ᱡᱟᱦᱟᱸ ᱟᱞᱳᱪᱚᱱᱟ ᱦᱩᱭᱱᱟ, ᱯᱮᱭᱟ, ᱱᱚᱣᱟ ᱠᱚᱦᱚᱸ ᱧᱮᱞ ᱯᱮ ᱡᱚᱛᱚ ᱜᱮ ᱢᱩᱢᱵᱟᱭ ᱨᱮ ᱱᱚᱣᱟ ᱠᱚᱨᱮᱱᱟᱜ ᱦᱮᱰᱠᱩᱣᱟᱴᱟᱨ ᱢᱮᱱᱟᱜᱼᱟ᱾ ᱱᱟᱵᱟᱨᱰ, ᱥᱮᱵᱤ, RBI, ᱤᱱᱟᱹ ᱛᱟᱭᱚᱢ LIC, ᱡᱚᱛᱚ ᱜᱮ ᱡᱚᱛᱚ ᱢᱩᱢᱵᱟᱭ ᱨᱮ᱾ ᱟᱨ ᱱᱤᱛᱚᱜ LIC ᱨᱮ ᱡᱟᱦᱟᱸᱭ ᱪᱮᱭᱟᱨᱢᱮᱱ ᱢᱮᱱᱟᱭᱟ, ᱩᱱᱤ ᱫᱚ ᱦᱩᱭᱩᱜ ᱠᱟᱱᱟ ᱥᱤᱫᱽᱫᱷᱟᱨᱛᱷ ᱢᱚᱦᱟᱱᱛᱤ᱾ ᱤᱱᱟᱹ ᱛᱟᱭᱚᱢ ᱥᱤᱰᱵᱤ ᱢᱮᱱᱛᱮ ᱟᱨ ᱢᱤᱫ ᱵᱮᱝᱠ ᱥᱮ ᱟᱨ ᱢᱤᱫ ᱥᱟᱵᱟᱫ ᱯᱮ ᱟᱸᱡᱚᱢ ᱧᱟᱢᱟ, ᱥᱤᱰᱵᱤ ᱢᱮᱱᱛᱮ ᱪᱮᱫ ᱠᱟᱱᱟ? ᱥᱤᱰᱵᱤ ᱨᱮᱱᱟᱜ ᱯᱷᱩᱞ ᱯᱷᱚᱨᱢ ᱫᱚ ᱠᱟᱱᱟ Small Industries Development Bank of, ᱢᱟᱱᱮ ᱤᱱᱰᱤᱭᱟ᱾ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱦᱩᱰᱤᱧ ᱦᱩᱰᱤᱧ ᱤᱱᱰᱟᱥᱴᱨᱤᱡ ᱢᱮᱱᱫᱚ ᱥᱤᱞᱯᱚ ᱠᱟᱨᱠᱷᱟᱱᱟ ᱠᱚ ᱢᱮᱱᱟᱜᱼᱟ, ᱚᱱᱟ ᱠᱚ ᱨᱮᱭᱟᱜ ᱰᱮᱵᱷᱞᱚᱯᱢᱮᱱᱴ ᱤᱫᱤ ᱠᱟᱛᱮ ᱡᱟᱦᱟᱸᱭ ᱠᱟᱹᱢᱤᱭᱟ, ᱩᱱᱤ ᱫᱚ ᱦᱩᱭᱩᱜ ᱠᱟᱱᱟ ᱩᱱᱤ ᱥᱤᱰᱵᱤ ᱜᱮ᱾ ᱢᱟᱱᱮ ᱥᱤᱰᱵᱤ ᱧᱩᱛᱩᱢᱟᱱ ᱢᱤᱫ ᱥᱚᱝᱥᱛᱷᱟ, ᱡᱟᱦᱟᱸᱭ ᱫᱚ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱦᱩᱰᱤᱧ ᱦᱩᱰᱤᱧ ᱥᱤᱞᱯᱚ ᱠᱚ ᱟᱨ ᱵᱟᱝ ᱠᱟᱨᱠᱷᱟᱱᱟ ᱠᱚ ᱵᱮᱱᱟᱜ ᱠᱟᱱᱟ, ᱩᱱᱠᱩ ᱠᱚ ᱠᱟᱹᱣᱰᱤ ᱟᱹᱨᱤ ᱯᱞᱮᱱᱤᱝ ᱠᱚ ᱵᱟᱠᱷᱨᱟ, ᱵᱤᱵᱷᱤᱱᱱᱚ ᱨᱚᱠᱚᱢ ᱯᱚᱞᱤᱥᱤ ᱵᱟᱠᱷᱨᱟ ᱱᱩᱭ ᱥᱤᱰᱵᱤ ᱫᱚ ᱜᱚᱲᱚ ᱟᱠᱚᱣᱟᱭ ᱟᱨᱠᱤ᱾ ᱱᱚᱣᱟ ᱯᱩᱭᱞᱩ ᱡᱚᱠᱷᱚᱱ ᱠᱚ ᱥᱛᱷᱟᱯᱚᱱ ᱞᱮᱫᱟ, ᱚᱱᱟ ᱫᱚ ᱦᱩᱭᱩᱜ ᱠᱟᱱᱟ 2nd April, ᱢᱮᱱᱫᱚ 2 ᱮᱯᱨᱤᱞ 1990 ᱥᱟᱞ ᱨᱮ᱾ ᱥᱤᱰᱵᱤ ᱨᱮᱭᱟᱜ ᱥᱛᱷᱟᱯᱚᱱᱟ ᱠᱟᱞ ᱫᱚ ᱦᱩᱭᱩᱜ ᱠᱟᱱᱟ 2nd April, ᱢᱟᱱᱮ 2 ᱮᱯᱨᱤᱞ 1990 ᱥᱟᱞ᱾ ᱤᱱᱟᱹ ᱛᱟᱭᱚᱢ ᱱᱚᱣᱟ ᱨᱮᱭᱟᱜ ᱦᱮᱰᱠᱩᱣᱟᱴᱟᱨᱥ ᱡᱟᱦᱟᱸ ᱨᱮ ᱢᱮᱱᱟᱜᱼᱟ, ᱱᱚᱣᱟ ᱫᱚ ᱫᱤᱥᱟᱹ ᱠᱟᱜ ᱯᱮ, ᱞᱚᱠᱷᱱᱚᱣ ᱨᱮ ᱠᱟᱱᱟ᱾ ᱞᱚᱠᱷᱱᱚᱣ ᱫᱚ ᱚᱠᱟᱨᱮ ᱠᱟᱱᱟ? ᱩᱛᱛᱚᱨ ᱯᱨᱚᱫᱮᱥ ᱯᱚᱱᱚᱛ ᱨᱮ ᱠᱟᱱᱟ ᱞᱚᱠᱷᱱᱚᱣ᱾ ᱱᱚᱣᱟ ᱞᱚᱠᱷᱱᱚᱣ ᱨᱮᱜᱮ ᱥᱤᱰᱵᱤ ᱨᱮᱭᱟᱜ ᱦᱮᱰᱠᱩᱣᱟᱴᱟᱨᱥ ᱫᱚ ᱢᱮᱱᱟᱜᱼᱟ᱾ ᱤᱱᱟᱹ ᱛᱟᱭᱚᱢ ᱱᱤᱛᱚᱜ ᱡᱟᱦᱟᱸᱭ ᱪᱮᱭᱟᱨᱯᱟᱨᱥᱚᱱ ᱢᱮᱱᱟᱭᱟ ᱟᱨ ᱵᱟᱝ ᱪᱮᱭᱟᱨᱢᱮᱱ ᱡᱟᱦᱟᱸᱭ ᱢᱮᱱᱟᱜ ᱟᱠᱟᱫᱮᱭᱟ, ᱩᱱᱤ ᱫᱚ ᱦᱩᱭᱩᱜ ᱠᱟᱱᱟ ᱢᱚᱱᱳᱡᱽ ᱢᱤᱛᱛᱚᱞ᱾ ᱯᱨᱮᱡᱮᱱᱴ ᱪᱮᱭᱟᱨᱢᱮᱱ ᱢᱚᱱᱳᱡᱽ ᱢᱤᱛᱛᱚᱞ᱾ ᱴᱷᱤᱠ ᱟᱪᱷᱮ, ᱥᱤᱰᱵᱤ ᱤᱫᱤ ᱠᱟᱛᱮ ᱱᱚᱣᱟ ᱠᱚᱜᱮ ᱫᱤᱥᱟᱹ ᱫᱚᱦᱚ ᱠᱟᱜ ᱯᱮ, ᱠᱤ ᱯᱚᱭᱮᱱᱴ᱾ ᱥᱤᱰᱵᱤ ᱨᱮᱱᱟᱜ full form Small Industries Development Bank of India᱾ ᱤᱱᱟᱹ ᱛᱟᱭᱚᱢ ᱚᱱᱟ ᱨᱮᱱᱟᱜ ᱥᱛᱷᱟᱯᱚᱱ ᱠᱟᱞ ᱫᱚ 1990 ᱥᱟᱞ ᱨᱮ, ᱦᱮᱰᱠᱩᱣᱟᱴᱟᱨ ᱞᱚᱠᱷᱱᱚᱣ, ᱩᱛᱛᱚᱨ ᱯᱨᱚᱫᱮᱥ ᱨᱮᱭᱟᱜ ᱞᱚᱠᱷᱱᱚᱣ ᱨᱮ᱾ ᱟᱨ ᱵᱚᱨᱛᱚᱢᱟᱱ ᱪᱮᱭᱟᱨᱢᱮᱱ ᱡᱟᱦᱟᱸᱭ ᱢᱮᱱᱟᱜ ᱟᱠᱟᱫᱮᱭᱟ, ᱩᱱᱤ ᱫᱚᱭ ᱦᱩᱭᱩᱜ ᱠᱟᱱᱟ ᱢᱚᱱᱳᱡᱽ ᱢᱤᱛᱛᱚᱞ᱾ ᱤᱱᱟᱹ ᱛᱟᱭᱚᱢ NSE, ᱢᱟᱱᱮ ᱱᱚᱣᱟ ᱡᱮ National Stock Exchange of India, ᱱᱚᱣᱟ ᱨᱮᱭᱟᱜ ᱯᱷᱩᱞ ᱯᱷᱚᱨᱢ ᱫᱚ ᱠᱟᱱᱟ NSE ᱨᱮᱱᱟᱜ National Stock Exchange of India᱾ ᱱᱚᱜᱼᱚ ᱱᱚᱝᱠᱟ ᱟᱭᱢᱟ ᱞᱮᱠᱟᱱ ᱮᱠᱥᱪᱮᱧᱡᱽ ᱠᱳᱢᱯᱟᱱᱤ ᱠᱚᱯᱮ ᱧᱟᱢ ᱠᱚᱣᱟ, ᱵᱚᱢᱵᱮ ᱥᱴᱚᱠ ᱮᱠᱥᱪᱮᱧᱡᱽ, ᱛᱟᱨᱯᱚᱨ ᱱᱚᱜᱼᱚᱭ ᱱᱮᱥᱱᱟᱞ ᱥᱴᱚᱠ ᱮᱠᱥᱪᱮᱧᱡᱽ, ᱱᱩᱠᱩ ᱦᱚᱸ, ᱢᱟᱱᱮ ᱱᱚᱣᱟ ᱠᱚ ᱢᱟᱱᱮ ᱥᱚᱝᱥᱛᱷᱟ ᱦᱚᱸ ᱵᱷᱟᱨᱚᱛ ᱫᱤᱥᱚᱢ ᱨᱮᱱᱟᱜ ᱵᱤᱵᱷᱤᱱᱱᱚ ᱢᱟᱱᱮ ᱠᱟᱹᱢᱤ ᱠᱟᱹᱥᱱᱤ ᱨᱮ, ᱥᱟᱢᱟᱡᱤᱠ ᱦᱳᱠ, ᱚᱨᱛᱷᱚᱱᱳᱭᱛᱤᱠ ᱦᱳᱠ, ᱵᱤᱵᱷᱤᱱᱱᱚ ᱵᱟᱨᱮᱛᱮ ᱟᱨᱠᱤ ᱱᱩᱠᱩ ᱜᱚᱲᱚ ᱥᱚᱯᱚᱦᱚᱫ ᱠᱚ ᱮᱢᱟ ᱠᱚᱣᱟ ᱴᱟᱠᱟ ᱯᱚᱭᱥᱟ ᱠᱟᱹᱣᱰᱤ ᱟᱹᱨᱤ ᱛᱮ, ᱩᱱᱠᱩ ᱞᱟᱹᱜᱤᱫ ᱛᱮᱜᱮ᱾ ᱟᱨ ᱵᱤᱵᱷᱤᱱᱱᱚ ᱱᱤᱛᱤ ᱟᱫᱚᱨᱥᱚ, ᱢᱟᱱᱮ ᱚᱱᱟ ᱡᱮᱠᱳᱱᱳ ᱤᱭᱟᱹ ᱨᱮᱱᱟᱜ ᱯᱚᱞᱤᱥᱤ ᱵᱮᱱᱟᱣ ᱞᱟᱹᱜᱤᱫ ᱱᱩᱠᱩ ᱟᱨᱠᱤ ᱱᱤᱭᱚᱢ ᱱᱤᱛᱤ ᱠᱚ ᱵᱮᱱᱟᱣᱟ᱾ ᱟᱨ ᱱᱩᱠᱩ ᱠᱚᱣᱟᱜ ᱱᱤᱭᱚᱢ ᱱᱤᱛᱤ ᱯᱷᱚᱞᱳ ᱠᱟᱛᱮ ᱜᱮ ᱵᱤᱵᱷᱤᱱᱱᱚ ᱦᱩᱰᱤᱧ ᱦᱩᱰᱤᱧ ᱡᱟᱦᱟᱸ ᱟᱨᱠᱤ ᱠᱳᱢᱯᱟᱱᱤ ᱠᱚ ᱵᱟᱝ, ᱥᱚᱝᱥᱛᱷᱟ ᱠᱚ ᱤᱭᱟᱹᱭ ᱜᱮᱭᱟ, ᱵᱷᱮᱡᱽ ᱜᱮᱭᱟ, ᱩᱱᱠᱩ ᱠᱚ ᱱᱩᱠᱩ ᱠᱚ ᱟᱣᱛᱟ ᱨᱮᱠᱚ ᱦᱤᱡᱩᱜᱼᱟ᱾ ᱡᱟᱛᱮ ᱱᱚᱣᱟ National Stock Exchange of India ᱫᱚ ᱯᱳᱭᱞᱳ ᱛᱮ ᱡᱚᱠᱷᱚᱱ ᱵᱮᱨᱮᱫ ᱞᱮᱱᱟ, ᱚᱱᱟ ᱫᱚ 1992 ᱥᱟᱞ ᱨᱮ᱾ ᱟᱨ ᱱᱚᱣᱟ ᱨᱮᱭᱟᱜ ᱦᱚᱸ ᱦᱮᱰᱠᱩᱣᱟᱴᱟᱨ ᱫᱚ ᱠᱟᱱᱟ ᱢᱩᱢᱵᱟᱭ ᱨᱮ᱾ ᱤᱱᱟᱹ ᱛᱟᱭᱚᱢ ᱱᱤᱛᱚᱜ ᱵᱚᱨᱛᱚᱢᱟᱱ ᱨᱮ ᱢᱮᱱᱮᱡᱤᱝ ᱰᱤᱨᱮᱠᱴᱚᱨ ᱟᱨ ᱵᱟᱝ CEO, managing director, MD ᱫᱚ ᱦᱩᱭᱩᱜ ᱠᱟᱱᱟ ᱢᱮᱱᱮᱡᱤᱝ ᱰᱤᱨᱮᱠᱴᱚᱨ, ᱟᱨ ᱵᱟᱝ CEO ᱫᱚ ᱦᱩᱭᱩᱜ ᱠᱟᱱᱟ ᱪᱤᱯ ᱮᱠᱡᱤᱠᱤᱭᱩᱴᱤᱵᱷ ᱚᱯᱷᱤᱥᱟᱨ ᱟᱨᱠᱤ, ᱢᱩᱠᱠᱷᱚ ᱠᱟᱨᱡᱚ ᱱᱤᱨᱵᱟᱦᱤ ᱚᱯᱷᱤᱥᱟᱨ ᱟᱨᱠᱤ, ᱡᱟᱦᱟᱸᱭ ᱠᱚᱫᱚ ᱵᱚᱱ ᱢᱮᱛᱟ ᱠᱚᱣᱟ᱾ ᱩᱱᱤ ᱫᱚ ᱦᱩᱭᱩᱜ ᱠᱟᱱᱟ ᱱᱤᱛᱚᱜ NSE ᱨᱮᱱ ᱢᱮᱱᱟᱭᱟ ᱟᱥᱤᱥ ᱠᱩᱢᱟᱨ ᱪᱳᱣᱦᱟᱱ᱾ ᱟᱨ ᱢᱩᱲᱩᱫ ᱞᱮᱠᱟᱛᱮ ᱢᱮᱱᱟᱭᱟ ᱡᱟᱦᱟᱸᱭ ᱱᱚᱣᱟ ᱨᱮᱱ ᱪᱮᱭᱟᱨᱢᱮᱱ ᱠᱟᱱᱟᱭ, ᱩᱱᱤ ᱫᱚ ᱦᱩᱭᱩᱜ ᱠᱟᱱᱟ ᱜᱤᱨᱤᱥ ᱪᱚᱱᱫᱨᱚ ᱪᱚᱛᱩᱨᱵᱮᱫᱤ᱾ NSE ᱤᱫᱤ ᱠᱟᱛᱮ ᱛᱟᱦᱞᱮ ᱱᱚᱣᱟ ᱠᱚ ᱯᱚᱭᱮᱱᱴ ᱫᱤᱥᱟᱹ ᱫᱚᱦᱚ ᱠᱟᱜ ᱯᱮ ᱡᱮ NSE ᱨᱮᱱᱟᱜ full form National Stock Exchange of India᱾ ᱱᱚᱣᱟ ᱥᱛᱷᱟᱯᱱᱟ ᱠᱟᱞ ᱫᱚ 1992 ᱥᱟᱞ ᱨᱮ, ᱦᱮᱰᱠᱩᱣᱟᱴᱟᱨ ᱱᱚᱣᱟ ᱨᱮᱱᱟᱜ ᱢᱩᱢᱵᱟᱭ ᱨᱮ᱾ ᱟᱨ ᱢᱮᱱᱮᱡᱤᱝ ᱰᱤᱨᱮᱠᱴᱚᱨ ᱢᱮᱱᱟᱭᱟ ᱟᱥᱤᱥ ᱠᱩᱢᱟᱨ ᱪᱳᱣᱦᱟᱱ, ᱚᱱᱟ ᱥᱟᱶᱛᱮ ᱪᱮᱭᱟᱨᱢᱮᱱ ᱢᱮᱱᱟᱭᱟ ᱜᱤᱨᱤᱥ ᱪᱚᱱᱫᱨᱚ ᱪᱚᱛᱩᱨᱵᱮᱫᱤ᱾ ᱤᱱᱟᱹ ᱛᱟᱭᱚᱢ IRDAI, IRDAI ᱫᱚ ᱦᱩᱭᱩᱜ ᱠᱟᱱᱟ ᱵᱤᱵᱷᱤᱱᱱᱚ ᱤᱱᱥᱩᱨᱮᱱᱥ ᱠᱳᱢᱯᱟᱱᱤ ᱡᱟᱦᱟᱸᱭ ᱠᱚ ᱢᱮᱱᱟᱜ ᱠᱚᱫᱚ, ᱢᱮᱱᱫᱚ ᱱᱚᱣᱟ ᱯᱷᱩᱞ ᱯᱷᱚᱨᱢ ᱟᱸᱡᱚᱢ ᱢᱟᱱᱮ ᱤᱭᱟᱹ ᱞᱮᱠᱷᱟᱱ ᱜᱮ, ᱵᱟᱲᱟᱭ ᱞᱮᱠᱷᱟᱱ ᱜᱮ ᱵᱩᱡᱽ ᱫᱟᱲᱮᱭᱟᱜᱼᱟ ᱡᱮ ᱱᱩᱭ ᱫᱚ ᱚᱠᱟ ᱠᱚ ᱵᱤᱥᱚᱭ ᱤᱫᱤ ᱠᱟᱛᱮ ᱠᱟᱹᱢᱤ ᱜᱮᱭᱟ᱾ ᱱᱚᱣᱟ ᱨᱮᱭᱟᱜ ᱯᱷᱩᱞ ᱯᱷᱚᱨᱢ ᱫᱚ ᱦᱩᱭᱩᱜ ᱠᱟᱱᱟ Insurance Regulatory and Development Authority of India᱾ Bharat ᱫᱤᱥᱚᱢ ᱨᱮ ᱡᱟᱦᱟᱸ ᱛᱤᱱᱟᱹᱜ ᱤᱱᱥᱩᱨᱮᱱᱥ ᱠᱳᱢᱯᱟᱱᱤ ᱠᱚ ᱢᱮᱱᱟᱜ ᱠᱚᱣᱟ, ᱩᱱᱠᱩ ᱠᱚ ᱨᱮᱜᱩᱞᱮᱴ ᱠᱚᱣᱟᱭ ᱱᱩᱭ ᱠᱳᱢᱯᱟᱱᱤ᱾ ᱟᱨ ᱩᱱᱠᱩ ᱠᱚᱣᱟᱜ ᱠᱟᱹᱢᱤ ᱠᱟᱹᱥᱱᱤ ᱚᱠᱟ ᱞᱮᱠᱟᱨᱮ ᱰᱮᱵᱷᱞᱚᱯᱢᱮᱱᱴᱚᱜᱼᱟ, ᱢᱟᱱᱮ ᱞᱟᱦᱟ ᱥᱮᱫ ᱞᱟᱦᱟ ᱪᱟᱞᱟᱜᱼᱟ, ᱚᱱᱟ ᱠᱚ ᱤᱫᱤ ᱠᱟᱛᱮ ᱜᱮ ᱱᱩᱭ IRDAI ᱟᱭᱟᱜ ᱠᱟᱹᱢᱤ ᱠᱟᱹᱥᱱᱤ ᱱᱚᱣᱟ ᱥᱚᱝᱥᱛᱷᱟ ᱛᱟᱞᱟᱛᱮ ᱪᱟᱪᱞᱟᱣ ᱤᱫᱤᱭᱟ᱾ ᱛᱚ ᱱᱚᱣᱟ IRDAI ᱫᱚ ᱯᱳᱭᱞᱳ ᱛᱮ ᱡᱚᱠᱷᱚᱱ ᱠᱚ ᱵᱮᱱᱟᱣ ᱞᱮᱫᱟ, ᱚᱱᱟ ᱥᱛᱷᱟᱯᱱᱟ ᱠᱟᱞ ᱫᱚ ᱦᱩᱭᱩᱜ ᱠᱟᱱᱟ 1999 ᱥᱟᱞ ᱨᱮ᱾ ᱟᱨ ᱱᱚᱣᱟ ᱨᱮᱭᱟᱜ ᱦᱮᱰᱠᱩᱣᱟᱴᱟᱨ ᱫᱚ ᱠᱟᱱᱟ ᱦᱟᱭᱫᱨᱟᱵᱟᱫᱽ᱾ ᱟᱨ ᱱᱤᱛᱚᱜ ᱡᱟᱦᱟᱸᱭ ᱪᱮᱭᱟᱨᱢᱮᱱ ᱢᱮᱱᱟᱜ ᱟᱠᱟᱫᱮᱭᱟ ᱱᱚᱣᱟ ᱨᱮᱱ, ᱩᱱᱤ ᱫᱚ ᱦᱩᱭᱩᱜ ᱠᱟᱱᱟ ᱫᱮᱵᱟᱥᱤᱥ ᱯᱟᱱᱰᱟ᱾ ᱱᱚᱣᱟ ᱨᱮᱭᱟᱜ ᱦᱚᱸ, IRDA ᱨᱮᱱᱟᱜ ᱦᱚᱸ ᱩᱞᱞᱮᱠᱷᱡᱳᱜᱽᱜᱚ, ᱢᱟᱱᱮ ᱱᱚᱣᱟ ᱦᱚᱸ ᱮᱠᱡᱟᱢ ᱠᱚᱨᱮ ᱦᱮᱡ ᱟᱠᱟᱱ ᱜᱮᱭᱟ᱾ ᱱᱚᱣᱟ ᱨᱮᱭᱟᱜ ᱯᱷᱩᱞ ᱯᱷᱚᱨᱢ, ᱵᱤᱥᱮᱥ ᱠᱚᱨᱮ ᱦᱮᱰᱠᱩᱣᱟᱴᱟᱨ ᱦᱚᱸ, ᱡᱮ IRDA ᱨᱮᱱᱟᱜ ᱦᱮᱰᱠᱩᱣᱟᱴᱟᱨ ᱫᱚ ᱚᱠᱟᱨᱮ ᱠᱟᱱᱟ? ᱫᱤᱥᱟᱹ ᱫᱚᱦᱚ ᱯᱮ, ᱦᱟᱭᱫᱨᱟᱵᱟᱫᱽ᱾ ᱟᱨ ᱱᱚᱣᱟ ᱨᱮᱱᱟᱜ ᱯᱷᱩᱞ ᱯᱷᱚᱨᱢ ᱢᱮᱱᱫᱚ Insurance Regulatory and Development Authority of India, ᱱᱚᱣᱟ ᱜᱮ᱾ ᱱᱚᱣᱟ ᱠᱚ ᱡᱚᱛᱚ ᱜᱮ ᱠᱚᱢ ᱵᱮᱥᱤ ᱵᱤᱵᱷᱤᱱᱱᱚ ᱨᱚᱠᱚᱢ ᱮᱠᱡᱟᱢ ᱠᱚᱨᱮ ᱦᱮᱡ ᱟᱠᱟᱱᱟ, ᱡᱟᱨ ᱡᱚᱱᱱᱮ ᱱᱚᱣᱟ ᱠᱚᱨᱮᱱᱟᱜ ᱢᱟᱱᱮ ᱤᱭᱟᱹ ᱫᱚ ᱢᱮᱱᱟᱜᱼᱟ, ᱜᱩᱨᱩᱛᱛᱚ ᱫᱚ ᱢᱮᱱᱟᱜ ᱟᱠᱟᱫᱟ᱾ ᱟᱨ ᱡᱮᱠᱳᱱᱳ, ᱵᱤᱥᱮᱥ ᱠᱚᱨᱮ ᱱᱚᱜᱼᱚᱭ ᱟᱨᱚ NTPC ᱠᱚ ᱦᱤᱡᱩᱜ ᱠᱟᱱᱟ, NTPC exam ᱠᱚ ᱟᱨ ᱵᱟᱝ ᱜᱨᱩᱯ D exam ᱠᱚ ᱦᱤᱡᱩᱜ ᱠᱟᱱᱟ, ᱱᱚᱣᱟ ᱠᱚᱨᱮ ᱦᱚᱸ ᱦᱮᱡ ᱵᱟᱲᱟᱜ ᱜᱮᱭᱟ᱾ ᱵᱤᱵᱷᱤᱱᱱᱚ ᱨᱚᱠᱚᱢ ᱥᱮᱴ ᱠᱚᱨᱮ ᱧᱮᱞ ᱟᱠᱟᱱᱟ, ᱠᱚᱥᱪᱮᱱᱥ ᱠᱚ ᱧᱮᱞ ᱞᱮᱠᱷᱟᱱ, ᱯᱨᱤᱵᱷᱤᱭᱟᱥ ᱤᱭᱟᱨ ᱠᱚᱥᱪᱮᱱᱥ, ᱱᱚᱣᱟ ᱠᱚᱨᱮ ᱠᱤᱪᱷᱩ ᱠᱤᱪᱷᱩ ᱤᱭᱟᱹ ᱠᱷᱚᱱ ᱠᱚᱥᱪᱮᱱᱥ ᱫᱚᱠᱚ ᱛᱩᱞᱟᱹᱣ ᱟᱠᱟᱫ ᱜᱮᱭᱟ᱾ ᱛᱟᱦᱞᱮ ᱱᱚᱣᱟ ᱠᱚ ᱤᱫᱤ ᱠᱟᱛᱮ ᱦᱚᱸ ᱥᱚᱢᱢᱚᱠ ᱜᱮᱭᱟᱱ ᱫᱚᱦᱚ ᱞᱟᱜᱟᱣ ᱵᱚᱱᱟ᱾ ᱠᱷᱩᱵ ᱵᱮᱥᱤ ᱰᱤᱴᱮᱞᱥ ᱵᱟᱝ ᱨᱮᱦᱚᱸ ᱢᱚᱴᱟᱢᱩᱴᱤ ᱜᱮᱭᱟᱱ ᱵᱚᱱ ᱫᱚᱦᱚ ᱠᱟᱜ ᱢᱟ ᱱᱚᱣᱟ ᱠᱚ ᱤᱫᱤ ᱠᱟᱛᱮ᱾ ᱥᱚᱪᱪᱷᱚ ᱜᱮᱭᱟᱱ ᱟᱨᱠᱤ ᱛᱟᱦᱮᱱ ᱢᱟ, ᱡᱮ ᱢᱤᱫ ᱤᱭᱟᱹ ᱥᱟᱶᱛᱮ ᱵᱟᱲᱟᱭ ᱧᱟᱢ ᱢᱟᱵᱚᱱ ᱡᱮ ᱱᱚᱣᱟ ᱫᱚ ᱚᱠᱟ ᱡᱤᱱᱤᱥ ᱠᱟᱱᱟ, ᱪᱮᱫ ᱠᱟᱱᱟ ᱢᱮᱱᱛᱮ, ᱛᱟᱦᱚᱞᱮ ᱠᱷᱟᱱ ᱵᱚᱱ ᱵᱩᱡᱽ ᱫᱟᱲᱮᱭᱟᱜᱼᱟ ᱟᱨ ᱠᱚᱥᱪᱮᱱᱥ ᱠᱚᱵᱚᱱ ᱮᱴᱮᱱ ᱫᱟᱲᱮᱭᱟᱜᱼᱟ᱾ ᱴᱷᱤᱠ ᱜᱮᱭᱟ, ᱱᱚᱣᱟᱴᱟᱜ ᱯᱟᱨᱴ ᱫᱚ ᱱᱚᱰᱮ ᱜᱮ ᱢᱩᱪᱟᱹᱫ ᱮᱱᱟ᱾ ᱤᱱᱟᱹ ᱛᱟᱭᱚᱢ ᱟᱨᱦᱚᱸ ᱡᱟᱦᱟᱸ ᱢᱮᱱᱟᱜ ᱟᱠᱟᱫᱟ, ᱤᱱᱟᱹ ᱛᱟᱭᱚᱢ ᱡᱟᱦᱟᱸ ᱡᱟᱦᱟᱸ ᱥᱚᱝᱥᱛᱷᱟ ᱟᱨ ᱵᱟᱝ ᱵᱷᱟᱨᱚᱛ ᱫᱤᱥᱚᱢ ᱟᱨᱦᱚᱸ ᱥᱚᱝᱥᱛᱷᱟ ᱠᱚ ᱢᱮᱱᱟᱜ ᱟᱠᱟᱫᱟ, ᱠᱚᱢ ᱵᱮᱥᱤ ᱡᱚᱛᱚ ᱜᱮᱯᱮ ᱟᱸᱡᱚᱢ ᱟᱠᱟᱫ ᱜᱮᱭᱟ ᱯᱟᱞᱮᱱ, UPSC᱾ UPSC ᱦᱚᱸ ᱠᱚᱢ ᱵᱮᱥᱤ ᱟᱭᱢᱟ ᱦᱚᱲ ᱯᱮ ᱟᱸᱡᱚᱢ ᱟᱠᱟᱫ ᱜᱮᱭᱟ, UPSC ᱫᱚ ᱪᱮᱫ? ᱦᱮᱸ ᱜᱚᱝᱠᱮ, ᱟᱸᱡᱚᱢ ᱟᱠᱟᱫᱟᱞᱮ᱾ ᱦᱳᱭ᱾ UPSC ᱨᱮᱱᱟᱜ ᱯᱷᱩᱞ ᱯᱷᱚᱨᱢ ᱫᱚ ᱠᱟᱱᱟ ᱤᱭᱩᱱᱤᱭᱚᱱ ᱯᱟᱵᱽᱞᱤᱠ ᱥᱟᱨᱵᱷᱤᱥ ᱠᱚᱢᱤᱥᱚᱱ᱾ ᱱᱚᱣᱟ ᱫᱟᱨᱟᱭ ᱛᱮ ᱵᱷᱟᱨᱚᱛ ᱫᱤᱥᱚᱢ ᱨᱮᱱᱟᱜ ᱟᱭᱢᱟ ᱞᱮᱠᱟᱱ ᱢᱟᱱᱮ ᱠᱟᱹᱢᱤᱭᱟᱹ ᱠᱚ ᱱᱚᱣᱟ ᱮᱠᱡᱟᱢ ᱛᱟᱞᱟᱛᱮ, ᱱᱚᱣᱟ ᱨᱮᱱᱟᱜ ᱮᱠᱡᱟᱢ ᱦᱩᱭᱩᱜ ᱜᱮᱭᱟ, ᱡᱟᱦᱟᱸ ᱛᱟᱞᱟᱛᱮ IAS, IPS, IFS, IRS, ᱱᱚᱝᱠᱟᱱ ᱵᱚᱲᱚ ᱵᱚᱲᱚ ᱯᱚᱫᱟᱫᱷᱤᱠᱟᱨᱤ, ᱢᱟᱱᱮ ᱵᱷᱟᱨᱚᱛ ᱫᱤᱥᱚᱢ ᱨᱮᱱᱟᱜ A group ᱯᱚᱫᱟᱫᱷᱤᱠᱟᱨᱤ ᱵᱮᱠᱛᱤ ᱠᱚ ᱱᱤᱭᱳᱜᱽ ᱠᱚᱜᱮᱭᱟ᱾ ᱚᱱᱟ ᱨᱮᱱᱟᱜ ᱤᱭᱟᱹ ᱜᱮ ᱠᱟᱱᱟ ᱱᱚᱣᱟ UPSC, ᱢᱮᱱᱫᱚ Public Service Commission, Union Public Service Commission᱾ ᱟᱨ ᱱᱚᱣᱟ ᱤᱭᱩᱱᱤᱭᱚᱱ ᱯᱟᱵᱽᱞᱤᱠ ᱥᱟᱨᱵᱷᱤᱥ ᱠᱚᱢᱤᱥᱚᱱ ᱜᱮ ᱯᱳᱭᱞᱳ ᱛᱮ ᱡᱚᱠᱷᱚᱱ ᱠᱚ ᱵᱮᱨᱮᱫ ᱞᱮᱫᱟ, ᱚᱱᱟ ᱨᱮᱱᱟᱜ ᱥᱛᱷᱟᱯᱚᱱᱟ ᱠᱟᱞ ᱫᱚ ᱦᱩᱭᱩᱜ ᱠᱟᱱᱟ, ᱢᱮᱱᱫᱚ ᱯᱨᱚᱛᱤᱥᱴᱷᱟ ᱠᱟᱞ ᱫᱚ ᱦᱩᱭᱩᱜ ᱠᱟᱱᱟ 1 ᱚᱠᱴᱳᱵᱚᱨ 1926 ᱥᱟᱞ ᱨᱮ᱾ ᱟᱨ ᱱᱚᱣᱟ ᱨᱮᱱᱟᱜ ᱦᱮᱰᱠᱩᱣᱟᱴᱟᱨ ᱡᱟᱦᱟᱸ ᱨᱮ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ, ᱢᱟᱱᱮ ᱦᱮᱰᱠᱩᱣᱟᱴᱟᱨ ᱫᱚ ᱠᱟᱱᱟ, ᱥᱚᱨᱤ, ᱦᱮᱰᱠᱩᱣᱟᱴᱟᱨ ᱫᱚ ᱠᱟᱱᱟ ᱱᱤᱭᱩ ᱫᱤᱞᱞᱤ᱾ ᱟᱨ ᱱᱤᱛᱚᱜ ᱪᱮᱭᱟᱨᱢᱮᱱ ᱡᱟᱦᱟᱸᱭ ᱢᱮᱱᱟᱭᱟ, ᱩᱱᱤ ᱫᱚ ᱦᱩᱭᱩᱜ ᱠᱟᱱᱟ ᱯᱨᱤᱛᱤ ᱥᱩᱫᱟᱱ᱾ ᱱᱤᱭᱟᱹ ᱞᱟᱦᱟ ᱡᱟᱦᱟᱸᱭ ᱛᱟᱦᱮᱸ ᱠᱟᱱᱟ, ᱱᱩᱭ ᱞᱟᱦᱟ, ᱯᱨᱤᱛᱤ ᱥᱩᱫᱟᱱ ᱞᱟᱦᱟ, ᱩᱱᱤ ᱫᱚ ᱦᱩᱭᱩᱜ ᱠᱟᱱᱟ ᱢᱚᱱᱳᱡᱽ ᱥᱳᱱᱤ᱾ ᱫᱤᱥᱟᱹ ᱫᱚᱦᱚ ᱠᱟᱛᱟ ᱵᱚᱱ ᱯᱮ, ᱮᱠᱡᱟᱢ ᱠᱚᱨᱮ ᱱᱚᱝᱠᱟ ᱦᱤᱡᱩᱜ ᱜᱮᱭᱟ, ᱦᱚᱭᱛᱳ ᱱᱚᱣᱟ ᱠᱚᱥᱪᱮᱱ ᱦᱮᱡ ᱮᱱᱟ ᱡᱮ UPSC ᱨᱮᱱ ᱵᱚᱨᱛᱚᱢᱟᱱ ᱪᱮᱭᱟᱨᱢᱮᱱ ᱚᱠᱚᱭ ᱠᱟᱱᱟ? ᱟᱯᱮ ᱡᱩᱫᱤ ᱵᱟᱝ ᱯᱮ ᱵᱟᱲᱟᱭ ᱠᱟᱜᱼᱟ ᱡᱮ ᱯᱨᱤᱛᱤ ᱥᱩᱫᱟᱱ ᱠᱟᱱᱟᱭ ᱢᱮᱱᱛᱮ ᱱᱤᱛᱚᱜ ᱵᱚᱨᱛᱚᱢᱟᱱ ᱪᱮᱭᱟᱨᱢᱮᱱ, ᱚᱯᱥᱮᱱ ᱨᱮ ᱛᱟᱦᱮᱱ ᱜᱮᱭᱟ ᱢᱚᱱᱳᱡᱽ ᱥᱳᱱᱤ ᱢᱮᱱᱛᱮ, ᱡᱟᱦᱟᱸᱭ ᱦᱚᱭᱛᱳ ᱵᱟᱝ ᱯᱮ ᱟᱯᱰᱮᱴ ᱟᱠᱟᱫᱟ ᱟᱯᱮᱭᱟᱜ ᱦᱚᱭᱛᱳ ᱠᱚᱥᱪᱮᱱ ᱠᱚ ᱟᱨ ᱵᱟᱝ ᱡᱟᱦᱟᱱᱟᱜ ᱱᱳᱴᱥ ᱠᱚᱯᱮ ᱵᱮᱱᱟᱣ ᱟᱠᱟᱫ ᱜᱮᱭᱟ᱾ ᱡᱩᱫᱤ ᱵᱟᱝ ᱯᱮ ᱟᱯᱰᱮᱴ ᱟᱠᱟᱫ ᱠᱷᱟᱱ, ᱟᱯᱰᱮᱴ ᱠᱟᱛᱟ ᱵᱚᱱ ᱯᱮ ᱟᱨ ᱵᱟᱝ ᱫᱤᱥᱟᱹ ᱢᱟᱱᱮ ᱫᱚᱦᱚ ᱠᱟᱜ ᱯᱮ ᱡᱮ ᱯᱨᱤᱛᱤ ᱥᱩᱫᱟᱱ 2024 ᱥᱟᱞ ᱨᱮᱜᱮ ᱮᱯᱚᱭᱮᱱᱴᱢᱮᱱᱴ ᱮ ᱧᱟᱢ ᱟᱠᱟᱫᱟ᱾ ᱢᱚᱱᱳᱡᱽ ᱥᱳᱱᱤ ᱫᱚ ᱟᱭᱟᱜ ᱠᱟᱹᱢᱤ ᱠᱷᱚᱱᱮ ᱡᱤᱨᱟᱹᱣ ᱟᱠᱟᱱᱟ ᱢᱮᱱᱛᱮ᱾ ᱴᱷᱤᱠ ᱜᱮᱭᱟ᱾ ᱤᱱᱟᱹ ᱛᱟᱭᱚᱢ ᱱᱚᱣᱟ UPSC ᱨᱮᱱ ᱦᱚᱸ ᱡᱟᱦᱟᱸᱭ ᱯᱷᱟᱥᱴ ᱪᱮᱭᱟᱨᱢᱮᱱ ᱛᱟᱦᱮᱸ ᱠᱟᱱᱟᱭ, ᱩᱱᱤ ᱦᱚᱸ ᱢᱤᱫ ᱤᱝᱨᱮᱡᱽ ᱜᱮ ᱛᱟᱦᱮᱸ ᱠᱟᱱᱟᱭ, ᱩᱱᱤ ᱵᱤᱫᱮᱥᱤ ᱜᱮ ᱛᱟᱦᱮᱸ ᱠᱟᱱᱟᱭ᱾ ᱩᱱᱤ ᱫᱚ ᱦᱩᱭᱩᱜ ᱠᱟᱱᱟ ᱨᱚᱥ ᱵᱟᱨᱠᱟᱨ᱾ ᱨᱚᱥ ᱵᱟᱨᱠᱟᱨ ᱧᱩᱛᱩᱢᱟᱱ ᱢᱤᱫ ᱵᱤᱫᱽᱣᱟᱱ, ᱡᱟᱦᱟᱸᱭ ᱫᱚ UPSC ᱨᱮᱱ ᱪᱮᱭᱟᱨᱢᱮᱱ ᱮ ᱛᱟᱦᱮᱸ ᱠᱟᱱᱟ᱾ ᱤᱱᱟᱹ ᱛᱟᱭᱚᱢ ᱩᱱᱤ ᱯᱚᱨᱮ ᱯᱚᱨᱮ ᱜᱮ ᱟᱵᱚ ᱵᱷᱟᱨᱚᱛ ᱫᱤᱥᱚᱢ ᱨᱮᱱ ᱡᱟᱦᱟᱸᱭ ᱤᱱᱰᱤᱭᱟᱱ ᱪᱮᱭᱟᱨᱢᱮᱱ ᱮ ᱛᱟᱦᱮᱸ ᱠᱟᱱᱟ, ᱩᱱᱤ ᱫᱚ ᱦᱩᱭᱩᱜ ᱠᱟᱱᱟ H.K. Kripalani, H.K. Kripalani. ᱛᱟᱦᱞᱮ ᱫᱤᱥᱟᱹ ᱫᱚᱦᱚ ᱠᱟᱛᱟ ᱵᱚᱱ ᱯᱮ, UPSC ᱨᱮᱱ ᱵᱚᱨᱛᱚᱢᱟᱱ ᱪᱮᱭᱟᱨᱢᱮᱱ ᱫᱚ ᱚᱠᱚᱭ ᱠᱟᱱᱟ? ᱯᱨᱤᱛᱤ ᱥᱩᱫᱟᱱ᱾ ᱟᱨ ᱥᱛᱷᱟᱯᱚᱱ ᱞᱮᱱᱟ 1926 ᱥᱟᱞ ᱨᱮ᱾ ᱱᱚᱣᱟ ᱨᱮᱭᱟᱜ ᱡᱟᱦᱟᱸ ᱯᱷᱩᱞ ᱯᱷᱚᱨᱢ, ᱫᱚ ᱯᱩᱨᱟᱹ ᱧᱩᱛᱩᱢ, ᱚᱱᱟ ᱫᱚ ᱦᱩᱭᱩᱜ ᱠᱟᱱᱟ ᱤᱱᱰᱤᱭᱟᱱ ᱯᱟᱵᱽᱞᱤᱠ ᱥᱟᱨᱵᱷᱤᱥ ᱠᱚᱢᱤᱥᱚᱱ᱾ ᱟᱨ ᱱᱚᱣᱟ ᱨᱮᱱ ᱡᱟᱦᱟᱸᱭ ᱯᱳᱭᱞᱳ ᱛᱮ ᱡᱟᱦᱟᱸᱭ ᱪᱮᱭᱟᱨᱢᱮᱱ ᱮ ᱛᱟᱦᱮᱸ ᱠᱟᱱᱟ, ᱩᱱᱤ ᱫᱚ ᱨᱚᱥ ᱵᱟᱨᱠᱟᱨ ᱠᱟᱱᱟᱭ, ᱥᱟᱨ ᱨᱚᱥ ᱵᱟᱨᱠᱟᱨ᱾ ᱟᱨ ᱤᱱᱟᱹ ᱵᱟᱫ ᱠᱟᱛᱮ ᱡᱟᱦᱟᱸᱭ ᱟᱵᱚᱨᱮᱱ ᱵᱷᱟᱨᱚᱛ ᱫᱤᱥᱚᱢ ᱨᱮᱱ ᱪᱮᱭᱟᱨᱢᱮᱱ ᱮ ᱛᱟᱦᱮᱸ ᱠᱟᱱᱟ, ᱯᱳᱭᱞᱳ ᱪᱮᱭᱟᱨᱢᱮᱱ ᱵᱷᱟᱨᱚᱛᱤᱭᱚ, ᱩᱱᱤ ᱫᱚ ᱦᱩᱭᱩᱜ ᱠᱟᱱᱟ ᱮᱭᱤᱪ ᱠᱮ ᱠᱨᱤᱯᱟᱞᱤᱱᱤ᱾ ᱴᱷᱤᱠ ᱜᱮᱭᱟ, ᱤᱭᱩᱯᱤᱮᱥᱥᱤ ᱤᱫᱤ ᱠᱟᱛᱮ ᱱᱚᱝᱠᱟ ᱜᱮᱵᱚᱱ ᱵᱟᱲᱟᱭ ᱫᱚᱦᱚ ᱠᱟᱜ ᱢᱟ᱾ ᱤᱱᱟᱹ ᱛᱟᱭᱚᱢ ᱱᱤᱛᱤ ᱟᱭᱳᱜᱽ, ᱱᱤᱛᱤ ᱟᱭᱳᱜᱽ ᱤᱫᱤ ᱠᱟᱛᱮ ᱦᱚᱸ ᱟᱭᱢᱟ ᱦᱚᱲ ᱱᱚᱣᱟ ᱤᱫᱤ ᱠᱟᱛᱮ ᱵᱚᱱ ᱵᱟᱲᱟᱭ ᱜᱮᱭᱟ, ᱯᱟᱞᱮᱱ ᱟᱸᱡᱚᱢ ᱟᱠᱟᱫ ᱜᱮᱭᱟ ᱵᱚᱱ ᱱᱚᱣᱟ ᱥᱟᱵᱟᱫ ᱦᱚᱸ, ᱱᱤᱛᱤ ᱟᱭᱳᱜᱽ ᱫᱚ ᱪᱮᱫ ᱠᱟᱱᱟ ᱢᱮᱱᱛᱮ᱾ ᱱᱤᱛᱤ ᱟᱭᱳᱜᱽ ᱦᱚᱸ ᱢᱮᱱᱫᱚ ᱱᱚᱣᱟ ᱨᱮᱱᱟᱜ ᱯᱷᱩᱞ ᱯᱷᱚᱨᱢ ᱫᱚ ᱠᱟᱱᱟ National Institute for Transforming India ᱟᱭᱳᱜᱽ᱾ ᱱᱚᱣᱟ ᱦᱚᱸ ᱵᱷᱟᱨᱚᱛ ᱫᱤᱥᱚᱢ ᱨᱮᱱᱟᱜ ᱵᱤᱵᱷᱤᱱᱱᱚ ᱨᱚᱠᱚᱢ ᱢᱟᱱᱮ ᱵᱤᱵᱷᱤᱱᱱᱚ ᱨᱚᱠᱚᱢ ᱠᱟᱹᱢᱤ ᱠᱟᱹᱥᱱᱤ ᱟᱨᱠᱤ, ᱱᱚᱣᱟ ᱱᱤᱛᱤ ᱟᱭᱳᱜᱽ ᱛᱟᱞᱟᱛᱮ ᱥᱚᱨᱠᱟᱨ ᱟᱭᱟᱜ ᱵᱤᱵᱷᱤᱱᱱᱚ ᱨᱚᱠᱚᱢ ᱯᱞᱮᱱᱤᱝ, ᱡᱟᱦᱟᱸ ᱫᱚ ᱯᱞᱮᱱᱤᱝ ᱠᱚᱢᱤᱥᱚᱱ ᱵᱚᱱ ᱞᱟᱹᱭ ᱛᱟᱦᱮᱸᱫ, ᱚᱱᱟ ᱯᱞᱮᱱᱤᱝ ᱠᱚᱢᱤᱥᱚᱱ ᱨᱮᱱᱟᱜ ᱜᱮ 5 ᱤᱭᱟᱨ ᱯᱞᱮᱱᱤᱝ ᱠᱚᱢᱤᱥᱚᱱ, ᱯᱚᱧᱪᱚᱵᱟᱨᱥᱤᱠᱤ ᱯᱚᱨᱤᱠᱚᱞᱯᱚᱱᱟ ᱡᱟᱦᱟᱸ ᱠᱚ ᱦᱩᱭᱩᱜ ᱠᱟᱱ ᱛᱟᱦᱮᱸᱫ, ᱚᱱᱟ ᱠᱚ ᱨᱮᱭᱟᱜ ᱜᱮ ᱱᱤᱛᱚᱜ ᱵᱚᱨᱛᱚᱢᱟᱱ ᱧᱩᱛᱩᱢ ᱫᱚ ᱠᱟᱱᱟ ᱱᱤᱛᱤ ᱟᱭᱳᱜᱽ᱾ ᱚᱱᱟ ᱯᱞᱮᱱᱤᱝ ᱠᱚ ᱦᱟᱛᱟᱣ ᱛᱟᱦᱮᱸᱫ ᱯᱨᱚᱛᱮᱠ 5 ᱵᱚᱪᱷᱚᱨ ᱚᱱᱛᱚᱨ ᱚᱱᱛᱚᱨ ᱱᱚᱣᱟ ᱯᱞᱮᱱᱤᱝ ᱠᱚᱢᱤᱥᱚᱱ ᱵᱮᱨᱮᱫ ᱛᱟᱦᱮᱸᱫ᱾ ᱟᱨ ᱯᱞᱮᱱᱤᱝ ᱦᱩᱭᱩᱜ ᱛᱟᱦᱮᱸᱫ ᱡᱮ ᱵᱟᱝᱢᱟ ᱡᱮᱠᱳᱱᱳ ᱥᱚᱨᱠᱟᱨ ᱜᱮ ᱦᱤᱡᱩᱜ ᱛᱟᱦᱮᱸᱫ ᱡᱮ ᱱᱚᱣᱟ ᱯᱞᱮᱱᱤᱝ ᱠᱚᱢᱤᱥᱚᱱ ᱯᱚᱧᱪᱚᱵᱟᱨᱥᱤᱠᱤ ᱯᱚᱨᱤᱠᱚᱞᱯᱚᱱᱟ ᱛᱟᱞᱟᱛᱮ ᱱᱩᱠᱩ ᱯᱚᱨᱤᱠᱚᱞᱯᱚᱱᱟ ᱛᱟᱦᱮᱸᱫ ᱠᱚ ᱡᱮ ᱵᱷᱟᱨᱚᱛ ᱫᱤᱥᱚᱢ ᱨᱮ ᱚᱠᱟ ᱠᱚ ᱡᱤᱱᱤᱥ ᱵᱟᱵᱚᱫ ᱛᱮ ᱠᱟᱹᱢᱤ ᱦᱩᱭᱩᱜᱼᱟ, ᱵᱷᱟᱨᱚᱛ ᱫᱤᱥᱚᱢ ᱨᱮᱱᱟᱜ ᱰᱮᱵᱷᱞᱚᱯᱢᱮᱱᱴ ᱚᱠᱟ ᱞᱮᱠᱟᱛᱮ ᱠᱚᱨᱟᱣ ᱦᱩᱭᱩᱜᱼᱟ, ᱚᱠᱟ ᱠᱚ ᱠᱷᱮᱛᱨᱚ ᱨᱮ ᱤᱭᱟᱹ ᱢᱮᱱᱟᱜᱼᱟ, ᱢᱟᱱᱮ ᱠᱷᱟᱢᱛᱤ ᱢᱮᱱᱟᱜᱼᱟ, ᱡᱟᱨ ᱡᱚᱱᱱᱚ ᱚᱱᱟ ᱠᱚ ᱥᱮᱠᱴᱚᱨ ᱤᱫᱤ ᱠᱟᱛᱮ ᱵᱤᱥᱮᱥ ᱠᱚᱨᱮ ᱡᱳᱨ ᱠᱚ ᱮᱢ ᱛᱟᱦᱮᱸᱫ ᱡᱮ ᱱᱚᱣᱟ ᱥᱮᱠᱴᱚᱨ ᱨᱮᱱᱟᱜ ᱵᱟᱵᱚᱫ ᱛᱮ ᱠᱟᱹᱢᱤ ᱦᱩᱭᱩᱜ ᱛᱟᱵᱚᱱᱟ ᱟᱨ ᱱᱚᱣᱟ ᱵᱟᱵᱚᱫ ᱛᱮ ᱱᱩᱱᱟᱹᱜ ᱵᱟᱡᱮᱴ ᱞᱟᱜᱟᱣ ᱵᱚᱱᱟ ᱥᱮ ᱱᱚᱣᱟ ᱵᱟᱵᱚᱫ ᱨᱮ ᱱᱩᱱᱟᱹᱜ ᱠᱤᱪᱷᱩ ᱤᱫᱤ ᱠᱟᱛᱮ ᱠᱟᱹᱢᱤ ᱵᱟᱝ ᱦᱩᱭ ᱠᱟᱱᱟ, ᱱᱚᱣᱟ ᱠᱚ ᱤᱫᱤ ᱠᱟᱛᱮ ᱡᱳᱨ ᱵᱚᱱ ᱮᱢᱟ᱾ ᱴᱷᱤᱠ ᱚᱱᱟ ᱠᱚ ᱤᱫᱤ ᱠᱟᱛᱮ ᱜᱮ ᱱᱤᱛᱤ ᱟᱭᱳᱜᱽ ᱫᱚᱭ ᱠᱟᱹᱢᱤ ᱛᱟᱦᱮᱸᱫ᱾ ᱟᱨ ᱱᱤᱛᱤ ᱟᱭᱳᱜᱽ ᱨᱮᱱ ᱢᱟᱱᱮ ᱯᱷᱟᱣᱩᱱᱰ ᱡᱟᱦᱟᱸ ᱮᱥᱴᱟᱵᱞᱤᱥᱰ ᱦᱩᱭ ᱞᱮᱱᱟ, ᱱᱚᱣᱟ ᱫᱚ ᱯᱳᱭᱞᱳ ᱛᱮ 1950-51 ᱥᱟᱞ ᱨᱮ ᱯᱚᱧᱪᱚᱵᱟᱨᱥᱤᱠᱤ ᱯᱚᱨᱤᱠᱚᱞᱯᱚᱱᱟ ᱞᱮᱠᱟᱛᱮ ᱧᱩᱛᱩᱢ ᱛᱟᱦᱮᱸ ᱠᱟᱱᱟ, ᱚᱱᱟ ᱫᱚ ᱯᱚᱧᱪᱚᱵᱟᱨᱥᱤᱠᱤ ᱯᱚᱨᱤᱠᱚᱞᱯᱚᱱᱟ ᱧᱩᱛᱩᱢ ᱛᱟᱦᱮᱸ ᱠᱟᱱᱟ᱾ ᱱᱤᱛᱚᱜ ᱡᱚᱠᱷᱚᱱ ᱱᱤᱛᱤ ᱟᱭᱳᱜᱽ ᱦᱮᱡ ᱮᱱᱟ, ᱱᱤᱛᱤ ᱟᱭᱳᱜᱽ ᱫᱚ, ᱱᱚᱣᱟ ᱱᱤᱛᱤ ᱟᱭᱳᱜᱽ ᱧᱩᱛᱩᱢ ᱫᱚ ᱯᱷᱟᱥᱴ, ᱢᱟᱱᱮ 1 ᱡᱟᱱᱩᱣᱟᱨᱤ 2015 ᱥᱟᱞ ᱠᱷᱚᱱ ᱱᱚᱣᱟ ᱧᱩᱛᱩᱢ, ᱢᱟᱱᱮ ᱯᱚᱧᱪᱚᱵᱟᱨᱥᱤᱠᱤ ᱧᱩᱛᱩᱢ ᱵᱚᱫᱚᱞ ᱠᱟᱛᱮ ᱱᱤᱛᱤ ᱟᱭᱳᱜᱽ ᱧᱩᱛᱩᱢ ᱛᱮᱠᱚ ᱵᱚᱫᱚᱞ ᱠᱮᱫᱟ ᱢᱮᱱᱛᱮ᱾ ᱴᱷᱤᱠ ᱟᱪᱷᱮ, ᱤᱱᱟᱹ ᱛᱟᱭᱚᱢ ᱱᱚᱣᱟ ᱨᱮᱭᱟᱜ ᱦᱮᱰᱠᱩᱣᱟᱴᱟᱨ ᱫᱚ ᱡᱟᱦᱟᱸ ᱠᱟᱱᱟ, ᱱᱚᱣᱟ ᱫᱚ ᱦᱩᱭᱩᱜ ᱠᱟᱱᱟ ᱱᱤᱭᱩ ᱫᱤᱞᱞᱤ ᱨᱮᱜᱮ ᱢᱮᱱᱟᱜ ᱟᱠᱟᱫᱟ ᱱᱤᱛᱤ ᱟᱭᱳᱜᱽ ᱨᱮᱱᱟᱜ ᱦᱮᱰᱠᱩᱣᱟᱴᱟᱨ᱾ ᱟᱨ ᱱᱚᱣᱟ ᱨᱮᱱ ᱪᱮᱭᱟᱨᱯᱟᱨᱥᱚᱱ ᱟᱨ ᱵᱟᱝ ᱪᱮᱭᱟᱨᱢᱮᱱ ᱡᱟᱦᱟᱸᱭ ᱦᱩᱭᱩᱜᱼᱟ, ᱩᱱᱤ ᱫᱚ ᱵᱷᱟᱨᱚᱛ ᱫᱤᱥᱚᱢ ᱨᱮᱱ ᱯᱨᱟᱭᱤᱢ ᱢᱤᱱᱤᱥᱴᱟᱨ ᱜᱮ ᱦᱩᱭᱩᱜᱼᱟ᱾ ᱡᱟᱦᱟᱸᱭ ᱜᱮ ᱯᱨᱟᱭᱤᱢ ᱢᱤᱱᱤᱥᱴᱟᱨ, ᱡᱮᱠᱳᱱᱳ ᱯᱨᱟᱭᱤᱢ ᱢᱤᱱᱤᱥᱴᱟᱨ ᱜᱮ ᱛᱟᱦᱮᱱ, ᱛᱟᱛᱮ ᱠᱚᱝᱜᱨᱮᱥ ᱠᱷᱚᱱᱟᱜ ᱛᱟᱦᱮᱱ, ᱵᱤᱡᱮᱯᱤ ᱠᱷᱚᱱᱟᱜ ᱛᱟᱦᱮᱱ, ᱟᱨ ᱵᱟᱝ ᱟᱨᱦᱚᱸ ᱮᱢᱟᱱ ᱮᱢᱟᱱ ᱡᱮᱠᱳᱱᱳ ᱤᱭᱟᱹ ᱠᱷᱚᱱ ᱠᱚ ᱛᱟᱦᱮᱱ, ᱯᱚᱞᱤᱴᱤᱠᱟᱞ ᱯᱟᱨᱴᱤ ᱨᱮᱱ, ᱩᱱᱠᱩ ᱜᱮ ᱱᱤᱛᱤ ᱟᱭᱳᱜᱽ ᱟᱨ ᱵᱟᱝ ᱱᱤᱛᱚᱜ ᱫᱚ ᱯᱞᱟᱱᱤᱝ ᱠᱚᱢᱤᱥᱚᱱ ᱵᱟᱹᱱᱩᱜᱼᱟ, ᱡᱟᱨ ᱡᱚᱱᱱᱚ ᱯᱞᱟᱱᱤᱝ ᱠᱚᱢᱤᱥᱚᱱ ᱞᱟᱹᱭ ᱫᱚ ᱵᱟᱝ ᱴᱷᱤᱠᱚᱜᱼᱟ᱾ ᱱᱤᱛᱤ ᱟᱭᱳᱜᱽ ᱨᱮᱱ ᱪᱮᱭᱟᱨᱢᱮᱱ ᱞᱮᱠᱟᱛᱮ ᱤᱭᱟᱹ ᱫᱚᱭ ᱧᱟᱢᱟ, ᱢᱟᱱᱮ ᱪᱮᱭᱟᱨᱢᱮᱱ ᱞᱮᱠᱟᱛᱮ ᱟᱨᱠᱤ ᱩᱱᱤᱜᱮ ᱯᱚᱫᱟᱫᱷᱤᱠᱟᱨ ᱵᱚᱞᱛᱮ ᱦᱮᱰ ᱮ ᱛᱟᱦᱮᱱᱟ᱾ ᱚᱱᱟ ᱥᱟᱶ ᱥᱟᱶᱛᱮ ᱱᱤᱛᱤ ᱟᱭᱳᱜᱽ ᱨᱮᱱ ᱥᱤᱤᱳ ᱚᱨᱛᱷᱟᱛ ᱪᱤᱯ ᱮᱠᱡᱤᱠᱤᱭᱩᱴᱤᱵᱷ ᱚᱯᱷᱤᱥᱟᱨ ᱡᱟᱦᱟᱸᱭ ᱛᱟᱦᱮᱱᱟ, ᱢᱩᱠᱠᱷᱚ ᱚᱯᱷᱤᱥ ᱢᱟᱱᱮ ᱠᱟᱨᱡᱚᱱᱤᱨᱵᱟᱦᱤ ᱚᱯᱷᱤᱥᱟᱨ ᱡᱟᱦᱟᱸᱭ ᱛᱟᱦᱮᱱᱟ, ᱩᱱᱤ ᱫᱚ ᱢᱟᱱᱮ ᱱᱤᱛᱚᱜ ᱢᱮᱱᱟᱭᱟ ᱥᱨᱤ ᱵᱤᱵᱷᱤᱟᱨ ᱥᱩᱵᱨᱚᱢᱚᱱᱤᱭᱚᱢ, ᱵᱤᱵᱷᱤᱟᱨ ᱥᱩᱵᱨᱚᱢᱚᱱᱤᱭᱚᱢ᱾ ᱟᱨ ᱵᱷᱟᱭᱤᱥ ᱪᱮᱭᱟᱨᱢᱮᱱ ᱞᱮᱠᱟᱛᱮ ᱡᱟᱦᱟᱸᱭ ᱢᱮᱱᱟᱭᱟ, ᱢᱟᱱᱮ ᱪᱮᱭᱟᱨᱯᱟᱨᱥᱚᱱ ᱡᱟᱦᱟᱸᱭ ᱛᱟᱦᱮᱱᱟ, ᱩᱱᱤ ᱜᱚᱲᱚ ᱥᱚᱯᱚᱦᱚᱫ ᱞᱮᱠᱟᱛᱮ ᱡᱟᱦᱟᱸᱭ ᱛᱟᱦᱮᱱᱟ, ᱩᱱᱤ ᱫᱚ ᱦᱩᱭᱩᱜ ᱠᱟᱱᱟ ᱥᱨᱤ ᱥᱩᱢᱚᱱ ᱵᱮᱨᱤ᱾ ᱱᱤᱛᱚᱜ ᱢᱮᱱᱟᱭᱟ ᱵᱷᱟᱭᱤᱥ ᱪᱮᱭᱟᱨᱢᱮᱱ ᱞᱮᱠᱟᱛᱮ ᱥᱨᱤ ᱥᱩᱢᱚᱱ ᱵᱮᱨᱤ᱾ ᱴᱷᱤᱠ ᱜᱮᱭᱟ, ᱱᱤᱛᱤ ᱟᱭᱳᱜᱽ ᱤᱫᱤ ᱠᱟᱛᱮ ᱦᱚᱸ ᱠᱚᱥᱪᱮᱱᱥ ᱠᱚᱫᱚ ᱦᱮᱡ ᱟᱠᱟᱱ ᱜᱮᱭᱟ᱾ ᱱᱚᱣᱟ ᱠᱚᱦᱚᱸ, ᱱᱚᱣᱟ ᱨᱮᱱᱟᱜ ᱦᱚᱸ ᱩᱞᱞᱮᱠᱷᱡᱳᱜᱽᱜᱚ ᱢᱟᱱᱮ ᱟᱨᱠᱤ ᱜᱩᱨᱩᱛᱛᱚ ᱫᱚ ᱢᱮᱱᱟᱜᱼᱟ, ᱵᱤᱵᱷᱤᱱᱱᱚ ᱮᱠᱡᱟᱢ ᱨᱮ ᱦᱮᱡ ᱟᱠᱟᱱ ᱜᱮᱭᱟ᱾ ᱱᱤᱛᱤ ᱟᱭᱳᱜᱽ ᱛᱤᱥ ᱵᱮᱨᱮᱫ ᱞᱮᱱᱟ ᱢᱮᱱᱛᱮ, ᱟᱨ ᱱᱤᱛᱤ ᱟᱭᱳᱜᱽ ᱨᱮᱱᱟᱜ ᱵᱤᱵᱷᱤᱱᱱᱚ ᱨᱚᱠᱚᱢ ᱤᱭᱟᱹ ᱠᱷᱚᱱ ᱡᱮ ᱵᱷᱟᱭᱤᱥ ᱪᱮᱭᱟᱨᱢᱮᱱ ᱚᱠᱚᱭ ᱠᱟᱱᱟᱭ, ᱤᱱᱟᱹ ᱛᱟᱭᱚᱢ ᱥᱤᱤᱳ ᱱᱤᱛᱚᱜ ᱵᱚᱨᱛᱚᱢᱟᱱ ᱚᱠᱚᱭ ᱢᱮᱱᱟᱭᱟ, ᱚᱱᱟ ᱦᱚᱭᱛᱳ ᱢᱤᱫᱴᱟᱝ ᱯᱟᱨᱴᱤᱠᱩᱞᱟᱨ ᱰᱮᱴ ᱠᱚ ᱮᱢ ᱜᱚᱫ ᱠᱟᱜᱼᱟ ᱡᱮ ᱱᱚᱣᱟ ᱛᱟᱹᱨᱤᱠᱷ ᱠᱷᱚᱱᱟᱜ ᱱᱚᱣᱟ ᱛᱟᱹᱨᱤᱠᱷ ᱥᱮ ᱱᱚᱣᱟ ᱤᱭᱟᱹ ᱠᱷᱚᱱ ᱱᱤᱛᱚᱜ ᱵᱚᱨᱛᱚᱢᱟᱱ ᱞᱮᱠᱟᱛᱮ ᱚᱠᱚᱭ ᱢᱮᱱᱟᱭᱟ, ᱩᱱ ᱫᱚ ᱱᱚᱣᱟ ᱠᱚ ᱡᱤᱱᱤᱥ ᱫᱤᱥᱟᱹ ᱫᱚᱦᱚᱭ ᱛᱟᱵᱚᱱ ᱯᱮ᱾ ᱱᱤᱛᱚᱜ ᱵᱚᱨᱛᱚᱢᱟᱱ ᱥᱤᱤᱳ ᱵᱤ.ᱵᱷᱤ.ᱟᱨ. ᱥᱩᱵᱨᱚᱢᱚᱱᱤᱭᱚᱢ ᱟᱨ ᱵᱷᱟᱭᱤᱥ ᱪᱮᱭᱟᱨᱢᱮᱱ ᱞᱮᱠᱟᱛᱮ ᱢᱮᱱᱟᱭᱟ ᱥᱩᱢᱚᱱ ᱵᱮᱨᱤ᱾ ᱴᱷᱤᱠ ᱜᱮᱭᱟ᱾ ᱱᱤᱛᱤ ᱟᱭᱳᱜᱽ ᱫᱚ ᱦᱩᱭᱱᱟ᱾ ᱤᱱᱟᱹ ᱛᱟᱭᱚᱢ ᱥᱩᱯᱨᱤᱢ ᱠᱳᱨᱴ ᱚᱯᱷ ᱤᱱᱰᱤᱭᱟ, ᱵᱷᱟᱨᱚᱛ ᱫᱤᱥᱚᱢ ᱨᱮᱱᱟᱜ ᱡᱚᱛᱚ ᱠᱷᱚᱱᱟᱜ ᱢᱟᱨᱟᱝ ᱡᱟᱦᱟᱸ ᱠᱳᱨᱴ, ᱚᱱᱟ ᱫᱚ ᱦᱩᱭᱩᱜ ᱠᱟᱱᱟ ᱥᱩᱯᱨᱤᱢ ᱠᱳᱨᱴ᱾ ᱡᱟᱦᱟᱸ ᱛᱤᱱᱟᱹᱜ ᱢᱟᱱᱮ ᱨᱟᱡᱽᱡᱚ ᱨᱮ ᱵᱤᱵᱷᱤᱱᱱᱚ ᱨᱚᱠᱚᱢ ᱦᱟᱭ ᱠᱳᱨᱴ ᱠᱚ ᱢᱮᱱᱟᱜᱼᱟ, ᱚᱱᱟ ᱨᱮᱱᱟᱜ ᱢᱩᱠᱷᱤᱭᱟᱹ ᱠᱳᱨᱴ, ᱢᱮᱱᱫᱚ ᱵᱷᱟᱨᱚᱛ ᱫᱤᱥᱚᱢ ᱨᱮᱱᱟᱜ ᱥᱚᱨᱵᱳᱪᱪᱚ ᱟᱫᱟᱞᱚᱛ, ᱚᱱᱟ ᱫᱚ ᱦᱩᱭᱩᱜ ᱠᱟᱱᱟ ᱱᱚᱣᱟ ᱥᱩᱯᱨᱤᱢ ᱠᱳᱨᱴ᱾ ᱱᱚᱣᱟ ᱥᱩᱯᱨᱤᱢ ᱠᱳᱨᱴ ᱫᱚ ᱵᱮᱱᱟᱣ ᱟᱠᱟᱱᱟ 28 ᱡᱟᱱᱩᱣᱟᱨᱤ 1950 ᱥᱟᱞᱮ ᱨᱮ᱾ 1950 ᱥᱟᱞᱮ ᱨᱮ ᱥᱩᱯᱨᱤᱢ ᱠᱳᱨᱴ ᱫᱚᱠᱚ ᱵᱮᱱᱟᱣ ᱟᱠᱟᱫᱟ᱾ ᱱᱚᱣᱟ ᱨᱮᱱᱟᱜ ᱦᱮᱰᱠᱩᱣᱟᱴᱟᱨ ᱫᱚ ᱠᱟᱱᱟ, ᱱᱚᱣᱟ ᱨᱮᱱᱟᱜ ᱦᱮᱰᱠᱩᱣᱟᱴᱟᱨ ᱫᱚ ᱠᱟᱱᱟ ᱱᱤᱭᱩ ᱫᱤᱞᱞᱤ, ᱢᱮᱱᱫᱚ ᱱᱚᱛᱩᱱ ᱫᱤᱞᱞᱤ ᱨᱮ᱾ ᱤᱱᱟᱹ ᱛᱟᱭᱚᱢ ᱱᱤᱛᱚᱜ ᱟᱫᱚ ᱵᱚᱨᱛᱚᱢᱟᱱ ᱨᱮ ᱱᱚᱣᱟ ᱨᱮᱱ ᱪᱤᱯ ᱡᱟᱥᱴᱤᱥ, ᱢᱮᱱᱫᱚ ᱱᱚᱣᱟ ᱨᱮᱱ ᱢᱩᱠᱷᱤᱭᱟᱹ ᱡᱟᱦᱟᱸᱭ ᱡᱟᱥᱴᱤᱥ ᱠᱟᱱᱟᱭ, ᱯᱨᱚᱫᱷᱟᱱ ᱵᱤᱪᱟᱨᱯᱚᱛᱤ, ᱩᱱᱤ ᱫᱚ ᱦᱩᱭᱩᱜ ᱠᱟᱱᱟ ᱥᱚᱧᱡᱤᱵ ᱠᱷᱟᱱᱱᱟ᱾ ᱥᱚᱧᱡᱤᱵ ᱠᱷᱟᱱᱱᱟ ᱫᱚ 51ᱛᱚᱢᱚ ᱵᱤᱪᱟᱨᱯᱚᱛᱤ ᱠᱟᱱᱟᱭ, ᱯᱨᱚᱫᱷᱟᱱ ᱵᱤᱪᱟᱨᱯᱚᱛᱤ ᱠᱟᱱᱟᱭ᱾ ᱱᱚᱣᱟ ᱞᱟᱦᱟ ᱡᱟᱦᱟᱸᱭ ᱛᱟᱦᱮᱸ ᱠᱟᱱᱟ, ᱩᱱᱤ ᱫᱚ ᱠᱚᱢ ᱵᱮᱥᱤ ᱥᱟᱱᱟᱢ ᱠᱚᱯᱮ ᱵᱟᱲᱟᱭ ᱜᱮᱭᱟ, ᱰᱤ.ᱣᱟᱭ. ᱪᱚᱱᱫᱨᱚᱪᱩᱲ ᱢᱮᱱᱛᱮ᱾ ᱩᱱᱤ ᱫᱚ 50ᱛᱚᱢᱚ ᱵᱤᱪᱟᱨᱯᱚᱛᱤ ᱢᱮᱱᱛᱮ ᱛᱟᱦᱮᱸ ᱠᱟᱱᱟ, ᱰᱤ.ᱣᱟᱭ. ᱪᱚᱱᱫᱨᱚᱪᱩᱲ᱾ ᱱᱚᱣᱟ ᱨᱮᱱ ᱯᱷᱟᱥᱴ ᱡᱟᱦᱟᱸᱭ ᱤᱭᱟᱹ ᱛᱟᱦᱮᱸ ᱠᱟᱱᱟ, ᱥᱩᱯᱨᱤᱢ ᱠᱳᱨᱴ ᱨᱮᱱ ᱯᱷᱟᱥᱴ ᱢᱟᱱᱮ ᱪᱤᱯ ᱡᱟᱥᱴᱤᱥ ᱚᱯᱷ ᱤᱱᱰᱤᱭᱟ, ᱢᱟᱱᱮ ᱵᱷᱟᱨᱚᱛ ᱫᱤᱥᱚᱢ ᱨᱮᱱ ᱯᱨᱚᱫᱷᱟᱱ ᱵᱤᱪᱟᱨᱯᱚᱛᱤ, ᱯᱩᱭᱞᱩ ᱵᱤᱪᱟᱨᱯᱚᱛᱤ ᱡᱟᱦᱟᱸᱭ ᱛᱟᱦᱮᱸ ᱠᱟᱱᱟ᱾ ᱱᱚᱣᱟ ᱠᱚ ᱚᱞᱨᱮᱰᱤ ᱠᱚᱥᱪᱮᱱ ᱨᱮ ᱦᱮᱡ ᱟᱠᱟᱱᱟ ᱟᱨᱠᱤ, ᱡᱟᱨ ᱡᱚᱱᱱᱚ ᱱᱚᱣᱟ ᱠᱚ ᱯᱚᱭᱮᱱᱴ ᱜᱮ ᱥᱟᱵ ᱨᱟᱠᱟᱵ ᱦᱩᱭ ᱟᱠᱟᱱᱟ᱾ ᱚᱱᱟ ᱦᱚᱛᱮᱡ ᱛᱮ ᱟᱯᱮ ᱠᱚ ᱟᱵᱟᱨ ᱫᱚᱦᱲᱟ ᱠᱟᱨᱛᱮ ᱦᱟᱭᱞᱟᱭᱤᱴ ᱠᱟᱛᱮ ᱱᱚᱣᱟ ᱠᱚ ᱚᱞ ᱦᱩᱭ ᱟᱠᱟᱱᱟ, ᱡᱟᱛᱮ ᱟᱯᱮ ᱠᱚᱦᱚᱸ ᱯᱮ ᱫᱤᱥᱟᱹ ᱫᱚᱦᱚᱭ ᱢᱟ᱾ ᱱᱚᱣᱟ ᱮᱠᱮᱵᱟᱨᱮ ᱴᱩ the point ᱥᱟᱵ ᱨᱟᱠᱟᱵ ᱦᱩᱭ ᱟᱠᱟᱱᱟ, ᱵᱤᱥᱮᱥ ᱢᱟᱱᱮ ᱠᱳᱱᱳ ᱱᱚᱣᱟ ᱨᱮ ᱵᱮᱠᱠᱷᱟ ᱵᱟ ᱟᱞᱳᱪᱚᱱᱟ ᱫᱚ ᱵᱟᱝ ᱦᱩᱭ ᱟᱠᱟᱱᱟ᱾ ᱛᱚ ᱴᱩ ᱫᱟ ᱯᱚᱭᱮᱱᱴ, ᱟᱯᱮ ᱫᱤᱥᱟᱹ ᱫᱚᱦᱚᱭ ᱯᱮ ᱡᱮ ᱯᱷᱟᱥᱴ CJI ᱡᱟᱦᱟᱸᱭ ᱛᱟᱦᱮᱸ ᱠᱟᱱᱟ, ᱩᱱᱤ ᱫᱚ ᱦᱩᱭᱩᱜ ᱠᱟᱱᱟ ᱦᱚᱨᱤᱞᱟᱞ ᱡᱮ ᱠᱟᱱᱤᱭᱟ, ᱢᱮᱱᱫᱚ ᱦᱚᱨᱤᱞᱟᱞ ᱡᱮᱠᱤᱥᱟᱱ ᱫᱟᱥ ᱠᱟᱱᱤᱭᱟ ᱢᱮᱱᱛᱮ᱾ ᱟᱨ ᱥᱩᱯᱨᱤᱢ ᱠᱳᱨᱴ ᱚᱯᱷ ᱤᱱᱰᱤᱭᱟ, ᱱᱚᱣᱟ ᱫᱚ ᱟᱵᱚ ᱵᱷᱟᱨᱚᱛ ᱫᱤᱥᱚᱢ ᱨᱮᱭᱟᱜ ᱡᱟᱦᱟᱸ ᱥᱚᱝᱵᱤᱫᱷᱟᱱ ᱢᱮᱱᱟᱜᱼᱟ, ᱚᱱᱟ ᱥᱚᱝᱵᱤᱫᱷᱟᱱ ᱨᱮᱱᱟᱜ ᱟᱨᱴᱤᱠᱮᱞ ᱨᱮ ᱛᱤᱱᱟᱹᱜ ᱱᱚᱢᱵᱚᱨ ᱟᱨᱴᱤᱠᱮᱞ ᱨᱮ ᱱᱚᱣᱟ ᱨᱮᱭᱟᱜ ᱟᱞᱳᱪᱚᱱᱟ ᱦᱤᱡᱩᱜᱼᱟ, ᱚᱱᱟ ᱦᱚᱸ ᱠᱚᱥᱪᱮᱱᱥ ᱠᱚᱨᱮ ᱦᱤᱡᱩᱜ ᱜᱮᱭᱟ᱾ ᱚᱱᱟ ᱤᱫᱤ ᱠᱟᱛᱮ ᱦᱚᱸ ᱟᱵᱚ ᱱᱚᱞᱮᱡᱽ ᱟᱨ ᱵᱟᱝ ᱵᱟᱲᱟᱭ ᱫᱚᱦᱚ ᱞᱟᱜᱟᱣ ᱵᱚᱱᱟ ᱡᱮ ᱟᱨᱴᱤᱠᱮᱞ 124 ᱠᱷᱚᱱᱟᱜ 147 ᱫᱷᱟᱨᱟ ᱨᱮ ᱱᱚᱣᱟ ᱥᱩᱯᱨᱤᱢ ᱠᱳᱨᱴ ᱤᱫᱤ ᱠᱟᱛᱮ ᱟᱞᱳᱪᱚᱱᱟ ᱦᱤᱡᱩᱜ ᱜᱮᱭᱟ᱾ ᱛᱟᱦᱚᱞᱮ ᱠᱷᱟᱱ ᱟᱯᱮ 124 ᱠᱷᱚᱱ 147 ᱵᱷᱤᱛᱤᱨ ᱨᱮ ᱡᱮᱠᱳᱱᱳ ᱤᱭᱟᱹ ᱠᱷᱚᱱᱟᱜ ᱠᱚᱥᱪᱮᱱ ᱦᱤᱡᱩᱜᱼᱟ, ᱢᱮᱱᱫᱚ 137 ᱟᱨᱴᱤᱠᱮᱞ ᱡᱩᱫᱤ ᱦᱤᱡᱩᱜᱼᱟ ᱟᱨ ᱚᱱᱟ ᱤᱫᱤ ᱠᱟᱛᱮ ᱡᱩᱫᱤ ᱠᱚᱥᱪᱮᱱ ᱦᱤᱡᱩᱜᱼᱟ, ᱱᱚᱣᱟ ᱫᱚ ᱚᱠᱟ ᱵᱟᱨᱮᱛᱮ ᱠᱚᱥᱪᱮᱱ, ᱢᱟᱱᱮ ᱚᱠᱟ ᱵᱟᱨᱮᱛᱮ ᱟᱨ ᱵᱟᱝ ᱚᱠᱟ ᱨᱮᱱᱟᱜ ᱤᱭᱟᱹ ᱵᱤᱥᱚᱭ ᱤᱫᱤ ᱠᱟᱛᱮ ᱱᱚᱣᱟ ᱨᱮᱱᱟᱜ ᱤᱭᱟᱹ ᱢᱮᱱᱟᱜᱼᱟ, ᱩᱱ ᱫᱚ ᱟᱯᱮ ᱢᱤᱫ ᱤᱭᱟᱹ ᱛᱮᱯᱮ ᱠᱚᱨᱟᱣ ᱫᱟᱲᱮᱭᱟᱜᱼᱟ᱾ ᱱᱚᱣᱟ ᱟᱨᱴᱤᱠᱮᱞ ᱡᱩᱫᱤ ᱯᱮ ᱵᱟᱲᱟᱭ ᱫᱚᱦᱚ ᱠᱟᱜᱼᱟ ᱡᱮ ᱱᱚᱣᱟ ᱫᱚ ᱥᱩᱯᱨᱤᱢ ᱠᱳᱨᱴ ᱨᱮᱱᱟᱜ ᱟᱨᱴᱤᱠᱮᱞ ᱫᱚ 124 ᱠᱷᱚᱱᱟᱜ 147 ᱫᱷᱟᱹᱵᱤᱡ ᱢᱮᱱᱟᱜ ᱟᱠᱟᱫᱟ, ᱩᱱ ᱫᱚ ᱱᱚᱣᱟ ᱠᱚ ᱠᱚᱨᱟᱣ ᱫᱟᱲᱮᱭᱟᱜᱼᱟ ᱢᱮᱱᱛᱮ᱾ ᱛᱟᱦᱞᱮ ᱫᱤᱥᱟᱹ ᱫᱚᱦᱚ ᱠᱟᱜ ᱯᱮ ᱡᱮ ᱥᱩᱯᱨᱤᱢ ᱠᱳᱨᱴ ᱚᱯᱷ ᱤᱱᱰᱤᱭᱟ, ᱢᱟᱱᱮ ᱵᱷᱟᱨᱚᱛ ᱫᱤᱥᱚᱢ ᱨᱮᱱᱟᱜ ᱡᱟᱦᱟᱸ ᱥᱩᱯᱨᱤᱢ ᱠᱳᱨᱴ, ᱚᱱᱟ ᱤᱫᱤ ᱠᱟᱛᱮ ᱡᱟᱦᱟᱸ ᱟᱨᱴᱤᱠᱮᱞ ᱨᱮ ᱟᱞᱳᱪᱚᱱᱟ ᱢᱮᱱᱟᱜ ᱟᱠᱟᱫᱟ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮ, ᱚᱱᱟ ᱫᱚ ᱦᱩᱭᱩᱜ ᱠᱟᱱᱟ 124 ᱠᱷᱚᱱᱟᱜ 147᱾ ᱴᱷᱤᱠ ᱜᱮᱭᱟ, ᱥᱩᱯᱨᱤᱢ ᱠᱳᱨᱴ ᱤᱫᱤ ᱠᱟᱛᱮ ᱦᱚᱸ ᱱᱚᱝᱠᱟ ᱜᱮ ᱟᱞᱳᱪᱚᱱᱟ ᱫᱚ ᱦᱩᱭᱱᱟ᱾ ᱱᱚᱣᱟ ᱠᱚ ᱯᱚᱭᱮᱱᱴ ᱫᱤᱥᱟᱹ ᱫᱚᱦᱚ ᱠᱟᱛᱟ ᱵᱚᱱ ᱯᱮ, ᱛᱟᱦᱚᱞᱮ ᱠᱷᱟᱱ ᱜᱮ ᱢᱚᱴᱟᱢᱩᱴᱤ ᱱᱚᱨᱢᱟᱞᱤ ᱱᱚᱣᱟ ᱢᱟᱫᱽᱫᱷᱚᱢᱤᱠ HS ᱞᱮᱵᱮᱞ ᱠᱚᱨᱮᱱᱟᱜ ᱡᱮ ᱠᱳᱱᱳ ᱯᱚᱨᱤᱠᱠᱷᱟ ᱯᱮ ᱮᱴᱮᱢ ᱫᱟᱲᱮᱭᱟᱜᱼᱟ ᱟᱨ ᱵᱟᱝ ᱱᱚᱣᱟ ᱠᱚ ᱠᱷᱚᱱ ᱜᱮᱯᱮ ᱧᱟᱢ ᱫᱟᱲᱮᱭᱟᱜᱼᱟ᱾ ᱴᱷᱤᱠ ᱜᱮᱭᱟ, ᱤᱱᱟᱹ ᱛᱟᱭᱚᱢ Election Commission of India, ECI᱾ ECI ᱨᱮᱭᱟᱜ ᱯᱷᱩᱞ ᱯᱷᱚᱨᱢ ᱫᱚ ᱦᱩᱭᱩᱜ ᱠᱟᱱᱟ ᱤᱞᱮᱠᱥᱚᱱ ᱠᱚᱢᱤᱥᱚᱱ ᱚᱯᱷ ᱤᱱᱰᱤᱭᱟ, ᱢᱮᱱᱫᱚ ᱤᱞᱮᱠᱥᱚᱱ ᱠᱚᱢᱤᱥᱚᱱ ᱠᱟᱛᱷᱟ ᱨᱮᱱᱟᱜ ᱢᱮᱱᱮᱫ ᱫᱚ ᱠᱚᱢ ᱵᱮᱥᱤ ᱥᱟᱱᱟᱢ ᱠᱚᱵᱚᱱ ᱵᱟᱲᱟᱭ ᱜᱮᱭᱟ ᱡᱮ ᱤᱞᱮᱠᱥᱚᱱ ᱠᱚᱢᱤᱥᱚᱱ ᱫᱚ ᱪᱮᱫ ᱠᱟᱱᱟ ᱢᱮᱱᱛᱮ᱾ ᱱᱚᱣᱟ ᱠᱚᱢᱤᱥᱚᱱ ᱫᱚ ᱦᱩᱭᱩᱜ ᱠᱟᱱᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱥᱚᱢᱚᱭ ᱨᱮᱜᱮ ᱟᱨ ᱵᱟᱝ ᱡᱚᱠᱷᱚᱱ ᱡᱚᱠᱷᱚᱱ ᱜᱮ ᱵᱷᱟᱨᱚᱛ ᱫᱤᱥᱚᱢ ᱨᱮ ᱵᱤᱵᱷᱤᱱᱱᱚ ᱥᱚᱨᱠᱟᱨ ᱠᱚ ᱜᱚᱴᱷᱚᱱᱚᱜ ᱜᱮᱭᱟ, ᱟᱨ ᱵᱟᱝ ᱥᱮᱱᱴᱨᱟᱞ ᱜᱚᱵᱷᱢᱮᱱᱴ ᱦᱳᱠ, ᱨᱟᱡᱽᱡᱚ ᱤᱞᱮᱠᱥᱚᱱ ᱠᱚᱢᱤᱥᱚᱱ ᱦᱳᱠ, ᱱᱚᱝᱠᱟ ᱛᱟᱦᱮᱱ ᱜᱮᱭᱟ᱾ ᱛᱚ ᱚᱱᱟ ᱠᱟᱹᱢᱤ ᱠᱟᱹᱥᱱᱤ ᱚᱠᱚᱭ ᱫᱟᱨᱟᱭ ᱛᱮ ᱦᱩᱭᱩᱜᱼᱟ, ᱚᱱᱟ ᱞᱟᱹᱜᱤᱫ ᱛᱮ ᱢᱟᱱᱮ ᱱᱚᱣᱟ ᱤᱞᱮᱠᱥᱚᱱ ᱠᱚᱢᱤᱥᱚᱱ ᱵᱮᱨᱮᱫ ᱦᱩᱭ ᱞᱮᱱᱟ᱾ ᱱᱩᱠᱩ ᱤᱞᱮᱠᱥᱚᱱ ᱠᱚᱢᱤᱥᱚᱱ ᱜᱮ ᱟᱠᱚᱣᱟᱜ ᱱᱤᱛᱤ ᱟᱫᱚᱨᱥᱚ, ᱟᱠᱚᱣᱟᱜ ᱠᱟᱨᱡᱚ ᱯᱨᱚᱱᱟᱞᱤ, ᱱᱚᱣᱟ ᱠᱚ ᱤᱭᱟᱹ ᱠᱟᱛᱮ ᱜᱮ ᱵᱷᱟᱨᱚᱛ ᱫᱤᱥᱚᱢ ᱨᱮ ᱤᱞᱮᱠᱥᱚᱱ ᱫᱚᱠᱚ ᱥᱟᱨ ᱥᱟᱹᱜᱩᱱ ᱛᱟᱦᱮᱸᱫ᱾ ᱢᱮᱱᱫᱚ ᱡᱮᱠᱳᱱᱳ ᱥᱚᱨᱠᱟᱨ ᱜᱮ ᱟᱭᱟᱜ ᱥᱚᱝᱠᱷᱟ ᱜᱚᱨᱤᱥᱴᱷᱚ ᱧᱟᱢ ᱠᱟᱛᱮᱫ ᱟᱨᱠᱤ, ᱥᱚᱝᱠᱷᱟ ᱜᱚᱨᱤᱥᱴᱷᱚ ᱧᱟᱢ ᱠᱟᱛᱮᱫ ᱥᱚᱨᱠᱟᱨᱮ ᱵᱮᱱᱟᱣᱟ, ᱩᱱᱤᱜᱮ ᱵᱷᱟᱨᱚᱛ ᱫᱤᱥᱚᱢ ᱪᱟᱪᱞᱟᱣ ᱨᱮᱭᱟᱜ ᱫᱟᱣ ᱫᱚᱭ ᱧᱟᱢᱟ᱾ ᱚᱱᱟ ᱠᱟᱹᱢᱤ ᱜᱮ ᱡᱟᱦᱟᱸᱭ ᱛᱷᱨᱩ ᱛᱮ ᱟᱨ ᱵᱟᱝ ᱡᱟᱦᱟᱸᱭ ᱯᱚᱨᱤᱪᱟᱞᱚᱱᱟᱭᱟ, ᱡᱮ ᱚᱱᱟ ᱠᱚ ᱞᱟᱹᱜᱤᱫ ᱡᱟᱦᱟᱸ ᱡᱟᱦᱟᱸ ᱠᱚ ᱱᱤᱭᱚᱢ ᱱᱤᱛᱤ ᱟᱨ ᱵᱟᱝ ᱯᱚᱞᱤᱥᱤ ᱠᱚ ᱢᱮᱱᱟᱜ ᱟᱠᱟᱫᱟ, ᱡᱟᱦᱟᱸᱭ ᱱᱤᱭᱚᱱᱛᱨᱚᱱ ᱠᱚᱣᱟ, ᱩᱱᱤ ᱫᱚ ᱦᱩᱭᱩᱜ ᱠᱟᱱᱟ ᱤᱞᱮᱠᱥᱚᱱ ᱠᱚᱢᱤᱥᱚᱱ ᱚᱯᱷ ᱤᱱᱰᱤᱭᱟ᱾ ᱱᱚᱣᱟ ᱤᱞᱮᱠᱥᱚᱱ ᱠᱚᱢᱤᱥᱚᱱ ᱚᱯᱷ ᱤᱱᱰᱤᱭᱟ 1950 ᱥᱟᱞ ᱨᱮᱱᱟᱜ 25ᱥᱮ ᱡᱟᱱᱩᱣᱟᱨᱤ ᱵᱮᱨᱮᱫ ᱞᱮᱱᱟ᱾ ᱱᱚᱣᱟ 25ᱥᱮ ᱡᱟᱱᱩᱣᱟᱨᱤ ᱫᱤᱥᱟᱹ ᱫᱚᱦᱚ ᱠᱟᱛᱟ ᱵᱚᱱ ᱯᱮ, ᱡᱟᱛᱤᱭᱚ ᱵᱷᱳᱴᱟᱨ ᱫᱤᱵᱚᱥ ᱢᱮᱱᱛᱮ ᱟᱵᱚ ᱯᱟᱞᱟᱣ ᱜᱮᱭᱟᱵᱚᱱ᱾ ᱚᱱᱟ ᱫᱚ ᱱᱚᱣᱟ ᱫᱤᱥᱟᱹ ᱠᱟᱛᱮ ᱜᱮ, ᱱᱚᱣᱟ ᱫᱤᱱ ᱨᱮᱜᱮ ᱡᱮᱦᱮᱛᱩ ᱤᱞᱮᱠᱥᱚᱱ ᱠᱚᱢᱤᱥᱚᱱ ᱚᱯᱷ ᱤᱱᱰᱤᱭᱟ ᱵᱮᱨᱮᱫ ᱞᱮᱱᱟ 25ᱥᱮ ᱡᱟᱱᱩᱣᱟᱨᱤ, ᱚᱱᱟ ᱦᱚᱛᱮ ᱛᱮ ᱡᱟᱛᱤᱭᱚ ᱵᱷᱳᱴᱟᱨ ᱫᱤᱵᱚᱥ ᱫᱚ ᱱᱚᱣᱟ 25ᱥᱮ ᱡᱟᱱᱩᱣᱟᱨᱤ ᱫᱤᱱ ᱜᱮᱵᱚᱱ ᱢᱟᱱᱟᱣᱟ ᱟᱵᱚ ᱵᱷᱟᱨᱚᱛ ᱫᱤᱥᱚᱢ ᱨᱮᱫᱚ᱾ ᱴᱷᱤᱠ ᱜᱮᱭᱟ, ᱤᱱᱟᱹ ᱛᱟᱭᱚᱢ ᱦᱮᱰᱠᱩᱣᱟᱴᱟᱨᱥ ᱡᱟᱦᱟᱸ ᱢᱮᱱᱟᱜ ᱟᱠᱟᱫᱟ ᱤᱞᱮᱠᱥᱚᱱ ᱠᱚᱢᱤᱥᱚᱱ ᱚᱯᱷ ᱤᱱᱰᱤᱭᱟ ᱨᱮᱱᱟᱜ, ᱱᱚᱣᱟ ᱦᱚᱸ ᱱᱤᱭᱩ ᱫᱤᱞᱞᱤ ᱨᱮᱜᱮ ᱢᱮᱱᱟᱜᱼᱟ, ᱢᱮᱱᱫᱚ ᱱᱚᱛᱩᱱ ᱫᱤᱞᱞᱤ᱾ ᱟᱨ ᱨᱟᱡᱤᱵ ᱠᱩᱢᱟᱨ, ᱱᱩᱭ ᱫᱚ 25ᱛᱚᱢᱚ ᱪᱮᱭᱟᱨᱢᱮᱱ ᱠᱟᱱᱟᱭ, ᱵᱟᱲᱟᱭ ᱫᱚᱦᱚ ᱠᱟᱜ ᱯᱮ᱾ ᱟᱨ ᱨᱟᱡᱤᱵ ᱠᱩᱢᱟᱨ, ᱤᱱᱟᱹ ᱛᱟᱭᱚᱢ ᱟᱨ ᱱᱚᱣᱟ ᱨᱮᱱ ᱟᱨᱦᱚᱸ ᱵᱟᱨ ᱦᱚᱲ ᱠᱤᱱ ᱛᱟᱦᱮᱱ ᱜᱮᱭᱟ, ᱟᱫᱟᱨᱥ ᱠᱚᱢᱤᱥᱚᱱ, ᱡᱟᱦᱟᱸᱭ ᱫᱚ ᱮᱥᱤᱥᱴᱮᱱᱴ ᱞᱮᱠᱟᱛᱮ ᱱᱩᱭ ᱪᱮᱭᱟᱨᱢᱮᱱ ᱠᱤᱱ ᱜᱚᱲᱚ ᱟᱭᱟ᱾ ᱩᱱᱠᱤᱱ ᱫᱚᱠᱤᱱ ᱦᱩᱭᱩᱜ ᱠᱟᱱᱟ, ᱢᱤᱫ ᱫᱚ ᱜᱮᱱᱮᱥ ᱠᱩᱢᱟᱨ ᱟᱨ ᱢᱤᱫ ᱫᱚ ᱠᱟᱱᱟᱭ ᱥᱩᱠᱵᱤᱨ ᱥᱟᱱᱫᱷᱩ᱾ ᱥᱩᱠᱵᱤᱨ ᱥᱟᱱᱫᱷᱩ᱾ ᱱᱩᱠᱤᱱ ᱵᱟᱨ ᱦᱚᱲ, ᱟᱨ ᱢᱩᱠᱷᱭᱚ ᱞᱮᱠᱟᱛᱮ ᱡᱟᱦᱟᱸᱭ ᱢᱮᱱᱟᱭᱟ ᱩᱱᱤ ᱫᱚ ᱦᱩᱭᱩᱜ ᱠᱟᱱᱟ, ᱢᱩᱲᱩᱫ ᱞᱮᱠᱟᱛᱮ ᱢᱮᱱᱫᱚ, ᱨᱟᱡᱤᱵ ᱠᱩᱢᱟᱨ᱾ ᱨᱟᱡᱤᱵ ᱠᱩᱢᱟᱨ ᱫᱚ 25ᱛᱚᱢᱚ ᱪᱮᱭᱟᱨᱢᱮᱱ ᱠᱟᱱᱟ᱾ ᱵᱷᱟᱨᱚᱛ ᱫᱤᱥᱚᱢ ᱨᱮ ᱱᱚᱣᱟ ᱠᱚᱥᱪᱮᱱ ᱦᱚᱸ ᱦᱮᱡ ᱟᱠᱟᱱ ᱜᱮᱭᱟ ᱵᱤᱵᱷᱤᱱᱱᱚ ᱯᱚᱨᱤᱠᱠᱷᱟ ᱠᱚᱨᱮ᱾ ᱵᱷᱟᱨᱚᱛ ᱫᱤᱥᱚᱢ ᱨᱮᱱ ᱯᱳᱭᱞᱳ ᱤᱞᱮᱠᱥᱚᱱ ᱠᱚᱢᱤᱥᱚᱱ ᱚᱯᱷ ᱤᱱᱰᱤᱭᱟ ᱨᱮᱱ, ᱢᱟᱱᱮ, ᱤᱭᱟᱹ ᱠᱟᱱᱟᱭ ᱚᱠᱚᱭ ᱠᱟᱱᱟᱭ, ᱤᱞᱮᱠᱥᱚᱱ ᱠᱚᱢᱤᱥᱚᱱᱟᱨ ᱠᱟᱱᱟᱭ ᱚᱠᱚᱭ? ᱩᱱᱤ ᱫᱚ ᱦᱩᱭᱩᱜ ᱠᱟᱱᱟ ᱩᱱᱤ ᱥᱩᱠᱩᱢᱟᱨ ᱥᱮᱱ ᱢᱮᱱᱛᱮ᱾ ᱵᱷᱟᱨᱚᱛ ᱫᱤᱥᱚᱢ ᱨᱮᱱ ᱢᱩᱠᱷᱭᱚ ᱱᱤᱨᱵᱟᱪᱚᱱ ᱠᱚᱢᱤᱥᱚᱱᱟᱨ ᱫᱚ ᱠᱟᱱᱟᱭ ᱯᱳᱭᱞᱳ ᱟᱨᱠᱤ, ᱩᱱᱤ ᱫᱚ ᱦᱩᱭᱩᱜ ᱠᱟᱱᱟ ᱥᱩᱠᱩᱢᱟᱨ ᱥᱮᱱ᱾ ᱟᱨ ᱯᱳᱭᱞᱳ ᱳᱢᱮᱱ ᱤᱞᱮᱠᱥᱚᱱ ᱠᱚᱢᱤᱥᱚᱱᱟᱨ ᱡᱟᱦᱟᱸᱭ ᱛᱟᱦᱮᱸ ᱠᱟᱱᱟ, ᱩᱱᱤ ᱫᱚ ᱦᱩᱭᱩᱜ ᱠᱟᱱᱟ ᱵᱷᱤ ᱮᱥ ᱨᱟᱢᱟ ᱫᱮᱵᱤ᱾ ᱦᱳᱭ, ᱯᱳᱭᱞᱳ ᱢᱚᱦᱤᱞᱟ ᱤᱞᱮᱠᱥᱚᱱ ᱠᱚᱢᱤᱥᱚᱱᱟᱨ ᱫᱚ ᱦᱩᱭᱩᱜ ᱠᱟᱱᱟ ᱵᱷᱤ ᱮᱥ ᱨᱟᱢᱟ ᱫᱮᱵᱤ, ᱟᱨ ᱯᱳᱭᱞᱳ ᱯᱩᱨᱩᱥ ᱡᱟᱦᱟᱸᱭ ᱛᱟᱦᱮᱸ ᱠᱟᱱᱟ, ᱩᱱᱤ ᱫᱚ ᱦᱩᱭᱩᱜ ᱠᱟᱱᱟ ᱥᱩᱠᱩᱢᱟᱨ ᱥᱮᱱ᱾ ᱱᱚᱜᱼᱚᱭ ᱡᱮ ᱱᱚᱣᱟ ᱤᱞᱮᱠᱥᱚᱱ ᱠᱚᱢᱤᱥᱚᱱ ᱚᱯᱷ ᱤᱱᱰᱤᱭᱟ, ᱱᱚᱣᱟ ᱦᱚᱸ ᱵᱷᱟᱨᱚᱛ ᱫᱤᱥᱚᱢ ᱨᱮᱱᱟᱜ ᱢᱤᱫ ᱥᱟᱝᱵᱤᱫᱷᱟᱱᱤᱠ ᱯᱨᱚᱛᱤᱥᱴᱷᱟᱱ ᱠᱟᱱᱟ ᱡᱮᱦᱮᱛᱩ, ᱚᱱᱟ ᱦᱚᱛᱮᱛᱮ ᱱᱚᱣᱟ ᱨᱮᱭᱟᱜ ᱟᱞᱳᱪᱚᱱᱟ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮ ᱡᱟᱦᱟᱸ ᱟᱨᱴᱤᱠᱮᱞ ᱨᱮ ᱟᱞᱳᱪᱚᱱᱟ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ 324 ᱠᱷᱚᱱᱟᱜ 329 ᱫᱷᱟᱹᱵᱤᱡ᱾ 324 ᱠᱷᱚᱱᱟᱜ 329 ᱟᱨᱴᱤᱠᱮᱞ ᱨᱮ ᱵᱷᱟᱨᱚᱛ ᱫᱤᱥᱚᱢ ᱨᱮᱱᱟᱜ ᱤᱞᱮᱠᱥᱚᱱ ᱠᱚᱢᱤᱥᱚᱱ ᱤᱫᱤ ᱠᱟᱛᱮ ᱥᱟᱱᱟᱢ ᱞᱮᱠᱟᱱᱟᱜ ᱜᱮ ᱟᱞᱳᱪᱚᱱᱟ ᱠᱚ ᱱᱚᱣᱟ ᱟᱨᱴᱤᱠᱮᱞ ᱵᱷᱤᱛᱤᱨ ᱨᱮᱜᱮ ᱢᱮᱱᱟᱜ ᱟᱠᱟᱫᱟ᱾ ᱠᱚᱥᱪᱮᱱ ᱦᱤᱡᱩᱜ ᱜᱮᱭᱟ ᱡᱮ ᱟᱨᱴᱤᱠᱮᱞ 324 ᱠᱷᱚᱱᱟᱜ 329 ᱟᱨ ᱵᱟᱝ 326, 27, ᱱᱚᱝᱠᱟ ᱚᱱᱟ ᱵᱷᱤᱛᱤᱨ ᱨᱮᱱᱟᱜ ᱠᱚᱥᱪᱮᱱ ᱠᱚ ᱦᱤᱡᱩᱜ ᱜᱮᱭᱟ ᱡᱮ 327 ᱟᱨᱴᱤᱠᱮᱞ ᱫᱚ ᱚᱠᱟ ᱥᱟᱶᱛᱮ ᱥᱚᱢᱯᱚᱨᱠᱤᱛᱚ ᱜᱮᱭᱟ᱾ ᱛᱟᱦᱚᱞᱮ ᱚᱯᱥᱮᱱ ᱨᱮᱯᱮ ᱧᱮᱞ ᱞᱮᱠᱷᱟᱱ ᱡᱮ ᱤᱞᱮᱠᱥᱚᱱ ᱠᱚᱢᱤᱥᱚᱱ ᱤᱫᱤ ᱠᱟᱛᱮ ᱢᱮᱱᱟᱜᱼᱟ, ᱛᱟᱦᱚᱞᱮ ᱨᱟᱭᱤᱴ ᱟᱱᱥᱟᱨ ᱫᱚ ᱚᱱᱟ ᱤᱞᱮᱠᱥᱚᱱ ᱠᱚᱢᱤᱥᱚᱱ ᱜᱮ ᱦᱩᱭᱩᱜᱼᱟ ᱢᱮᱱᱛᱮ᱾ ᱟᱨ ᱫᱤᱥᱟᱹ ᱫᱚᱦᱚ ᱠᱟᱜ ᱯᱮ ᱡᱮ ᱟᱨᱴᱤᱠᱮᱞ 324 ᱠᱷᱚᱱᱟᱜ 329 ᱫᱚ ᱤᱞᱮᱠᱥᱚᱱ ᱠᱚᱢᱤᱥᱚᱱ ᱤᱫᱤ ᱠᱟᱛᱮ ᱜᱮ ᱵᱤᱵᱷᱤᱱᱱᱚ ᱨᱚᱠᱚᱢ ᱵᱚᱨᱱᱚᱱᱟ ᱠᱚ ᱢᱮᱱᱟᱜᱼᱟ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮ᱾ ᱤᱱᱟᱹ ᱛᱟᱭᱚᱢ ᱠᱮᱜᱽ ᱤᱫᱤ ᱠᱟᱛᱮ ᱟᱵᱚ ᱵᱚᱱ ᱵᱟᱲᱟᱭᱟ ᱡᱮ ᱠᱮᱜᱽ ᱫᱚ ᱪᱮᱫ ᱠᱟᱱᱟ ᱢᱮᱱᱛᱮ᱾ ᱠᱮᱜᱽ ᱨᱮᱱᱟᱜ ᱯᱷᱩᱞ ᱯᱷᱚᱨᱢ ᱚᱱᱟ ᱫᱚ ᱦᱩᱭᱩᱜ ᱠᱟᱱᱟ Comptroller and Auditor General of India᱾ Bharat ᱫᱤᱥᱚᱢ ᱨᱮᱱᱟᱜ ᱡᱟᱵᱚᱛᱤᱭᱚ ᱦᱤᱥᱟᱹᱵ ᱱᱤᱠᱟᱥ, ᱥᱚᱨᱠᱟᱨᱤ ᱦᱤᱥᱟᱹᱵ ᱱᱤᱠᱟᱥ, ᱥᱚᱨᱠᱟᱨᱟᱜ ᱵᱤᱵᱷᱤᱱᱱᱚ ᱟᱭ ᱵᱮᱭ ᱠᱷᱟᱛ ᱨᱮᱱᱟᱜ ᱦᱤᱥᱟᱹᱵ ᱱᱤᱠᱟᱥ ᱡᱟᱦᱟᱸᱭ ᱠᱚᱨᱟᱣᱟ, ᱚᱱᱟ ᱫᱚ ᱦᱩᱭᱩᱜ ᱠᱟᱱᱟ ᱱᱩᱭ ᱠᱮᱜᱽ᱾ ᱱᱩᱭ ᱠᱮᱜᱽ ᱛᱷᱨᱩ ᱛᱮᱜᱮ ᱵᱷᱟᱨᱚᱛ ᱫᱤᱥᱚᱢ ᱨᱮᱱᱟᱜ ᱡᱟᱦᱟᱸ ᱛᱤᱱᱟᱹᱜ ᱥᱴᱮᱴ ᱟᱨ ᱵᱟᱝ ᱯᱚᱱᱚᱛ ᱠᱚ ᱢᱮᱱᱟᱜᱼᱟ, ᱩᱱᱠᱩ ᱠᱚᱣᱟᱜ ᱦᱚᱸ ᱦᱤᱥᱟᱹᱵ ᱱᱤᱠᱟᱥ, ᱠᱟᱹᱣᱰᱤ ᱟᱹᱨᱤ ᱠᱚᱨᱮᱱᱟᱜ ᱠᱷᱚᱨᱪᱟ ᱯᱟᱹᱛᱤ, ᱚᱠᱚᱭ ᱚᱠᱟ ᱞᱮᱠᱟ ᱦᱤᱥᱟᱹᱵ ᱱᱤᱠᱟᱥ ᱠᱚ ᱩᱫᱩᱜ ᱟᱠᱟᱫᱟ, ᱚᱱᱟ ᱦᱤᱥᱟᱹᱵ ᱛᱮᱜᱮ ᱩᱱᱠᱩ ᱦᱚᱸ ᱴᱟᱠᱟ ᱯᱚᱭᱥᱟ ᱠᱟᱹᱣᱰᱤ ᱡᱟᱦᱟᱸ ᱥᱮᱱᱴᱨᱟᱞ ᱟᱨ ᱵᱟᱝ ᱥᱴᱮᱴ ᱢᱩᱫᱽᱨᱮ ᱡᱟᱦᱟᱸ ᱴᱮᱠᱥ ᱦᱟᱹᱴᱤᱧᱚᱜᱼᱟ, ᱚᱱᱟ ᱠᱚ ᱱᱩᱠᱩ ᱠᱚᱣᱟᱜ ᱠᱟᱹᱢᱤ ᱠᱟᱹᱥᱱᱤ ᱵᱟ ᱱᱩᱠᱩ ᱠᱚᱣᱟᱜ ᱦᱤᱥᱟᱹᱵ ᱱᱤᱠᱟᱥ ᱛᱷᱨᱩ ᱛᱮᱜᱮ ᱦᱟᱹᱴᱤᱧᱚᱜᱼᱟ᱾ ᱱᱩᱠᱩ ᱠᱚ ᱚᱠᱟ ᱞᱮᱠᱟ ᱦᱟᱹᱴᱤᱧ, ᱢᱟᱱᱮ ᱦᱤᱥᱟᱹᱵ ᱠᱚ ᱫᱮᱠᱷᱟᱣᱟ ᱡᱮ ᱱᱩᱭ ᱱᱚᱝᱠᱟ ᱞᱮᱠᱟ ᱦᱤᱥᱟᱹᱵ ᱱᱤᱠᱟᱥ ᱮ ᱫᱮᱠᱷᱟᱣ ᱠᱟᱫᱟ ᱥᱮ ᱱᱩᱭᱟᱜ ᱱᱚᱝᱠᱟ ᱞᱮᱠᱟ ᱤᱭᱟᱹ ᱢᱮᱱᱟᱜᱼᱟ, ᱩᱱᱤ ᱫᱚ ᱚᱱᱮ ᱚᱱᱠᱟ ᱦᱤᱥᱟᱹᱵ ᱛᱮᱜᱮ ᱴᱟᱠᱟ ᱯᱚᱭᱥᱟ ᱟᱨ ᱵᱟᱝ ᱤᱭᱟᱹ ᱫᱚᱠᱚ ᱮᱢᱟᱭ ᱛᱟᱦᱮᱸᱫ ᱵᱤᱵᱷᱤᱱᱱᱚ ᱯᱚᱱᱚᱛ ᱨᱮᱱᱟᱜ ᱥᱚᱨᱠᱟᱨ᱾ ᱚᱱᱟ ᱥᱟᱶ ᱥᱟᱶᱛᱮ ᱥᱮᱱᱴᱨᱟᱞ ᱜᱚᱵᱷᱚᱨᱱᱢᱮᱱᱴ ᱨᱮᱱᱟᱜ ᱦᱚᱸ ᱡᱟᱦᱟᱸ ᱦᱤᱥᱟᱹᱵ ᱱᱤᱠᱟᱥ ᱠᱚ ᱢᱮᱱᱟᱜᱼᱟ, ᱚᱱᱟ ᱦᱚᱸ ᱱᱩᱭ ᱠᱚᱢᱯᱴᱨᱳᱞᱟᱨ ᱟᱨ ᱵᱟᱝ ᱚᱰᱤᱴᱚᱨ ᱡᱮᱱᱟᱨᱮᱞ ᱡᱟᱦᱟᱸᱭ ᱢᱮᱱᱟᱜ ᱟᱠᱟᱫᱮᱭᱟ, ᱩᱱᱤ ᱟᱡ ᱮ ᱦᱤᱥᱟᱹᱵᱟ᱾ ᱱᱩᱭ ᱠᱮᱜᱽ, ᱱᱚᱣᱟ ᱠᱮᱜᱽ ᱡᱟᱦᱟᱸ ᱥᱚᱝᱥᱛᱷᱟ ᱠᱟᱱ ᱛᱟᱵᱚᱱᱟ, ᱚᱱᱟ ᱠᱮᱜᱽ ᱫᱚ ᱵᱮᱨᱮᱫ ᱞᱮᱱᱟ ᱟᱨ ᱵᱟᱝ ᱯᱨᱚᱛᱤᱥᱴᱷᱟ ᱞᱮᱱᱟ, ᱚᱱᱟ ᱫᱚ 1858 ᱥᱟᱞ ᱨᱮ᱾ 1858 ᱥᱟᱞ ᱨᱮ ᱠᱮᱜᱽ ᱨᱮᱭᱟᱜ ᱥᱛᱷᱟᱯᱚᱱ ᱫᱚ ᱦᱩᱭ ᱞᱮᱱᱟ, ᱢᱮᱱᱫᱚ ᱵᱨᱤᱴᱤᱥ ᱥᱚᱨᱠᱟᱨ ᱟᱢᱚᱞ ᱨᱮᱜᱮ ᱱᱚᱣᱟ ᱠᱮᱜᱽ ᱨᱮᱭᱟᱜ ᱥᱛᱷᱟᱯᱚᱱᱟ ᱫᱚ ᱦᱩᱭ ᱞᱮᱱᱟ᱾ ᱩᱱ ᱫᱚ ᱵᱷᱟᱨᱚᱛ ᱫᱤᱥᱚᱢ ᱦᱚᱸ ᱵᱟᱝ ᱥᱟᱹᱫᱷᱤᱱ ᱟᱠᱟᱱ ᱛᱟᱦᱮᱸᱫ᱾ ᱩᱱ ᱠᱷᱚᱱ ᱜᱮ ᱱᱚᱣᱟ ᱦᱤᱥᱟᱹᱵ ᱱᱤᱠᱟᱹᱥ ᱵᱟᱵᱚᱫ ᱡᱟᱦᱟᱸᱭ ᱠᱚ ᱫᱚᱦᱚᱭᱮᱫ ᱠᱟᱱ ᱛᱟᱦᱮᱸᱫ, ᱩᱱᱤ ᱮᱠᱷᱚᱱᱳ ᱯᱚᱨᱡᱚᱱᱛᱚ ᱱᱚᱣᱟ ᱯᱚᱫ ᱫᱚ ᱥᱮ ᱱᱚᱣᱟ ᱥᱚᱝᱥᱛᱷᱟ ᱫᱚ ᱵᱟᱹᱡᱟᱹᱭ ᱢᱮᱱᱟᱜ ᱜᱮᱭᱟ ᱟᱨ ᱵᱟᱝ ᱠᱟᱹᱢᱤ ᱤᱫᱤᱭᱮᱫ ᱜᱮᱭᱟ, Comptroller and Auditor General of India᱾ ᱱᱚᱣᱟ ᱨᱮᱭᱟᱜ ᱦᱮᱰᱠᱩᱣᱟᱴᱟᱨ ᱡᱟᱦᱟᱸ ᱨᱮ ᱠᱟᱱᱟ, ᱚᱱᱟ ᱫᱚ ᱠᱟᱱᱟ ᱱᱤᱭᱩ ᱫᱤᱞᱞᱤ᱾ ᱤᱱᱟᱹ ᱛᱟᱭᱚᱢ ᱱᱤᱛᱚᱜ ᱵᱚᱨᱛᱚᱢᱟᱱ ᱡᱟᱦᱟᱸᱭ ᱯᱨᱮᱡᱮᱱᱴ ᱤᱭᱟᱹ ᱢᱮᱱᱟᱭᱟ, ᱠᱮᱜᱽ ᱠᱮᱜᱽ ᱢᱮᱱᱟᱭᱟ, ᱯᱨᱮᱡᱮᱱᱴ ᱠᱮᱜᱽ ᱡᱟᱦᱟᱸᱭ ᱢᱮᱱᱟᱭᱟ, ᱩᱱᱤ ᱡᱟᱦᱟᱸᱭ ᱡᱩᱫᱤ ᱯᱮ ᱵᱟᱲᱟᱭ ᱠᱷᱟᱱ, ᱞᱟᱹᱭ ᱛᱟᱵᱚᱱ ᱯᱮ ᱡᱮ ᱚᱠᱚᱭ ᱢᱮᱱᱟᱭᱟ ᱢᱮᱱᱛᱮ᱾ ᱡᱟᱦᱟᱸ ᱠᱚᱯᱮ ᱵᱟᱲᱟᱭ ᱠᱷᱟᱱ ᱞᱟᱹᱭ ᱛᱟᱵᱚᱱ ᱯᱮ᱾ ᱦᱮᱞᱳ᱾ ᱦᱮᱸ ᱜᱚᱝᱠᱮ, ᱪᱮᱫ ᱞᱮᱠᱟᱢ ᱞᱟᱹᱭ ᱠᱮᱫᱟ? ᱱᱤᱛᱚᱜ ᱵᱷᱟᱨᱚᱛ ᱫᱤᱥᱚᱢ ᱨᱮ ᱡᱟᱦᱟᱸᱭ ᱠᱮᱜᱽ ᱢᱮᱱᱟᱭᱟ, ᱢᱮᱱᱫᱚ ᱠᱚᱢᱯᱴᱨᱳᱞᱟᱨ ᱮᱱᱰ ᱚᱰᱤᱴᱚᱨ ᱡᱮᱱᱟᱨᱮᱞ, ᱩᱱᱤ ᱫᱚ ᱚᱠᱚᱭ ᱠᱟᱱᱟᱭ? ᱪᱮᱫ ᱛᱟᱭ ᱧᱩᱛᱩᱢ? ᱠᱮ ᱜᱤᱨᱤᱥ ᱪᱚᱱᱫᱨᱚ ᱢᱩᱨᱢᱩ᱾ ᱜᱤᱨᱤᱥ ᱪᱚᱱᱫᱨᱚ ᱢᱩᱨᱢᱩ ᱫᱚ ᱢᱟᱨᱮᱭ ᱛᱟᱦᱮᱸ ᱠᱟᱱᱟ, ᱱᱟᱣᱟᱱᱤᱡ ᱫᱚ ᱧᱩᱛᱩᱢ ᱵᱟᱝ ᱫᱤᱥᱟᱹᱜ ᱠᱟᱱᱟ ᱜᱚᱝᱠᱮ᱾ ᱦᱳᱭ, ᱱᱩᱭ ᱠᱮᱜᱽ ᱫᱚᱭ ᱵᱚᱫᱚᱞ ᱟᱠᱟᱱᱟ ᱱᱤᱛᱚᱜ᱾ ᱜᱤᱨᱤᱥ ᱪᱚᱱᱫᱨᱚ ᱢᱩᱨᱢᱩ ᱫᱚᱭ ᱮᱠᱥ ᱠᱟᱱᱟ, ᱢᱮᱱᱫᱚ ᱱᱩᱭ ᱫᱚᱠᱚ ᱢᱟᱱᱮ ᱠᱟᱹᱢᱤ ᱠᱷᱚᱱᱟᱜ ᱡᱤᱨᱟᱹᱣ ᱦᱟᱛᱟᱣ ᱠᱟᱫᱟ, ᱱᱩᱭᱟᱜ ᱥᱚᱢᱚᱭ ᱥᱤᱢᱟ ᱫᱚ ᱪᱟᱵᱟᱣ ᱠᱟᱱᱟ᱾ ᱱᱤᱛᱚᱜ ᱡᱟᱦᱟᱸᱭ ᱢᱮᱱᱟᱜ ᱟᱠᱟᱫᱮᱭᱟ, ᱩᱱᱤ ᱫᱚ ᱦᱩᱭᱩᱜ ᱠᱟᱱᱟ ᱠᱮ ᱥᱚᱧᱡᱚᱭ ᱢᱩᱨᱛᱤ᱾ ᱠᱮ ᱥᱚᱧᱡᱚᱭ ᱢᱩᱨᱛᱤ, ᱱᱩᱭ ᱫᱚ ᱦᱩᱭᱩᱜ ᱠᱟᱱᱟ ᱱᱟᱣᱟ ᱠᱮᱜᱽ᱾ ᱱᱚᱣᱟ ᱞᱟᱦᱟ ᱡᱟᱦᱟᱸᱭ ᱛᱟᱦᱮᱸ ᱠᱟᱱᱟ, ᱩᱱᱤ ᱫᱚ ᱦᱩᱭᱩᱜ ᱠᱟᱱᱟ ᱟᱵᱚᱨᱮᱱ ᱜᱮ ᱜᱤᱨᱤᱥ ᱪᱚᱱᱫᱨᱚ ᱢᱩᱨᱢᱩ᱾ ᱟᱨ ᱱᱤᱛᱚᱜ ᱵᱚᱨᱛᱚᱢᱟᱱ ᱨᱮ ᱡᱟᱦᱟᱸᱭ ᱢᱮᱱᱟᱭᱟ, ᱩᱱᱤ ᱫᱚ ᱠᱮ ᱥᱚᱧᱡᱚᱭ ᱢᱩᱨᱛᱤ᱾ ᱱᱚᱣᱟ ᱠᱚ ᱠᱚᱥᱪᱟᱱ ᱦᱤᱡᱩᱜ ᱜᱮᱭᱟ ᱦᱟᱸᱜ, ᱧᱮᱞ ᱯᱮ, ᱡᱟᱦᱟᱸ ᱡᱟᱦᱟᱸ ᱠᱚᱨᱮᱱᱟᱜ ᱰᱮᱴᱟ ᱠᱚ ᱪᱮᱧᱡᱽ ᱟᱠᱟᱱᱟ, ᱚᱱᱟ ᱠᱚ ᱦᱤᱡᱩᱜ ᱜᱮᱭᱟ ᱦᱟᱸᱜ ᱵᱤᱵᱷᱤᱱᱱᱚ ᱨᱚᱠᱚᱢ ᱯᱚᱨᱤᱠᱠᱷᱟ ᱨᱮ᱾ ᱡᱟᱦᱟᱸᱭ ᱠᱚ ᱱᱟᱱᱟ ᱦᱩᱱᱟᱹᱨ ᱯᱚᱨᱤᱠᱠᱷᱟ ᱠᱚᱯᱮ ᱮᱢ ᱮᱫᱟ ᱦᱟᱸᱜ, ᱧᱮᱞᱟᱯᱮ, ᱨᱤᱭᱮᱞᱟᱭᱤᱡᱽ ᱠᱟᱛᱮ ᱧᱮᱞ ᱯᱮ ᱡᱮ ᱡᱟᱦᱟᱸ ᱠᱚᱨᱮᱱᱟᱜ ᱰᱮᱴᱟ ᱪᱮᱧᱡᱽ ᱟᱠᱟᱱᱟ, ᱚᱱᱟ ᱠᱚ ᱠᱷᱚᱱ ᱜᱮ ᱦᱟᱸᱜ ᱠᱚᱥᱪᱟᱱ ᱫᱚ ᱦᱤᱡᱩᱜ ᱜᱮᱭᱟ᱾ ᱦᱚᱭᱛᱳ ᱟᱯᱮ ᱯᱮ ᱵᱟᱲᱟᱭ ᱛᱟᱦᱮᱸᱫ ᱡᱮ ᱜᱤᱨᱤᱥ ᱪᱚᱱᱫᱨᱚ ᱢᱩᱨᱢᱩ, ᱜᱤᱨᱤᱥ ᱪᱚᱱᱫᱨᱚ ᱢᱩᱨᱢᱩ ᱦᱚᱸ ᱚᱯᱥᱮᱱ ᱨᱮ ᱛᱟᱦᱮᱱᱟ, ᱡᱮᱦᱮᱛᱩ ᱪᱮᱧᱡᱽ ᱟᱠᱟᱱᱟ᱾ ᱟᱨ ᱡᱟᱦᱟᱸᱭ ᱱᱟᱣᱟᱱ ᱮ ᱵᱮᱱᱟᱣ ᱟᱠᱟᱱᱟ, ᱩᱱᱤ ᱦᱚᱸ ᱚᱯᱥᱮᱱ ᱨᱮ ᱛᱟᱦᱮᱱᱟ᱾ ᱡᱟᱦᱟᱸᱭ ᱢᱟᱱᱮ ᱨᱤᱥᱮᱱᱴ ᱟᱨᱠᱤ ᱟᱯᱰᱮᱴ ᱯᱮ ᱫᱚᱦᱚᱭᱟ ᱥᱮ ᱵᱟᱲᱟᱭ ᱛᱟᱦᱮᱱ ᱛᱟᱯᱮᱭᱟ, ᱩᱱᱠᱩ ᱫᱚᱯᱮ ᱠᱚᱨᱟᱣ ᱫᱟᱲᱮᱭᱟᱜᱼᱟ ᱦᱟᱸᱜ᱾ ᱠᱮ ᱥᱚᱧᱡᱚᱭ ᱢᱩᱨᱛᱤ ᱫᱚ ᱦᱩᱭᱩᱜ ᱠᱟᱱᱟ ᱵᱚᱨᱛᱚᱢᱟᱱ ᱠᱮᱜᱽ ᱢᱮᱱᱛᱮ ᱟᱨᱠᱤ᱾ ᱟᱨ ᱮᱠᱥ ᱦᱤᱥᱟᱹᱵ ᱛᱮ ᱱᱩᱭ ᱚᱱᱟ ᱞᱟᱦᱟᱭ ᱛᱟᱦᱮᱸ ᱠᱟᱱᱟ ᱜᱤᱨᱤᱥ ᱪᱚᱱᱫᱨᱚ ᱢᱩᱨᱢᱩ᱾ ᱟᱨ ᱱᱚᱜᱼᱚᱭ ᱡᱮ ᱠᱮᱜᱽ ᱤᱫᱤ ᱠᱟᱛᱮ ᱟᱞᱳᱪᱚᱱᱟ, ᱱᱚᱣᱟ ᱡᱮᱦᱮᱛᱩ ᱵᱷᱟᱨᱚᱛ ᱫᱤᱥᱚᱢ ᱨᱮᱱᱟᱜ ᱢᱤᱫ ᱥᱟᱝᱵᱤᱫᱷᱟᱱᱤᱠ ᱤᱭᱟᱹ ᱠᱟᱱᱟ, ᱥᱚᱝᱥᱛᱷᱟ ᱠᱟᱱᱟ, ᱱᱚᱣᱟ ᱦᱚᱸ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮ ᱱᱚᱣᱟ ᱤᱫᱤ ᱠᱟᱛᱮ ᱦᱚᱸ ᱵᱚᱨᱱᱚᱱᱟ ᱢᱮᱱᱟᱜ ᱟᱠᱟᱫᱟ, ᱥᱮ ᱱᱚᱣᱟ ᱠᱚᱨᱮᱱᱟᱜ ᱠᱟᱹᱢᱤ ᱠᱟᱹᱥᱱᱤ, ᱱᱚᱣᱟ ᱠᱚᱨᱮᱱᱟᱜ ᱱᱤᱛᱤ ᱱᱤᱭᱚᱢ ᱡᱟᱵᱚᱛᱤᱭᱚ ᱠᱤᱪᱷᱩ ᱟᱨᱠᱤ ᱵᱷᱟᱨᱚᱛ ᱫᱤᱥᱚᱢ ᱨᱮᱱᱟᱜ ᱟᱨᱴᱤᱠᱮᱞ ᱨᱮ ᱢᱮᱱᱟᱜ ᱟᱠᱟᱫᱟ, ᱥᱚᱝᱵᱤᱫᱷᱟᱱ ᱨᱮᱱᱟᱜ ᱟᱨᱴᱤᱠᱮᱞ ᱨᱮ, ᱫᱷᱟᱨᱟ ᱨᱮ ᱟᱨᱠᱤ᱾ ᱚᱱᱟ ᱫᱚ ᱱᱚᱜᱼᱚᱭ 148 ᱠᱷᱚᱱ 151 ᱱᱚᱢᱵᱚᱨ ᱫᱷᱟᱨᱟ ᱨᱮ ᱟᱞᱳᱪᱚᱱᱟ ᱢᱮᱱᱟᱜᱼᱟ᱾ ᱱᱚᱣᱟ ᱜᱮ, ᱱᱚᱣᱟ ᱫᱤᱥᱟᱹ ᱫᱚᱦᱚ ᱠᱟᱜ ᱛᱟᱵᱚᱱ ᱯᱮ ᱡᱮ ᱠᱮᱜ ᱤᱫᱤ ᱠᱟᱛᱮ ᱟᱞᱳᱪᱚᱱᱟ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮ ᱚᱠᱟ ᱫᱷᱟᱨᱟ ᱨᱮ ᱢᱮᱱᱟᱜ ᱟᱠᱟᱫᱟ ᱢᱮᱱᱛᱮ, ᱩᱱ ᱫᱚ ᱱᱚᱣᱟ 148 ᱠᱷᱚᱱ 51 ᱫᱚ ᱮᱠᱟᱞ ᱫᱤᱥᱟᱹ ᱫᱚᱦᱚ ᱠᱟᱜ ᱛᱟᱵᱚᱱ ᱯᱮ᱾ ᱟᱨ ᱠᱮᱜᱟᱜ ᱠᱟᱨᱡᱚᱠᱟᱞ ᱢᱮᱱᱫᱚ ᱥᱚᱢᱚᱭ ᱠᱟᱞ ᱛᱤᱱᱟᱹᱜ ᱫᱤᱱ ᱠᱟᱱᱟ, ᱚᱱᱟ ᱦᱚᱸ ᱯᱮ ᱫᱤᱥᱟᱹ ᱫᱚᱦᱚ ᱠᱟᱜ ᱯᱮ ᱡᱮ ᱠᱮᱜ ᱫᱚ ᱟᱭᱟᱜ ᱡᱮ ᱦᱤᱞᱳᱜ ᱠᱷᱚᱱ ᱠᱟᱹᱢᱤ ᱮᱛᱚᱦᱚᱵᱟᱭ, ᱮᱱ ᱦᱤᱞᱳᱜ ᱠᱷᱚᱱᱟᱜ 6 ᱵᱚᱪᱷᱚᱨ ᱯᱚᱨᱡᱚᱱᱛᱚ, ᱟᱨ ᱵᱟᱝ ᱟᱭᱟᱜ ᱵᱚᱭᱚᱥ ᱡᱩᱫᱤ 65 ᱵᱚᱪᱷᱚᱨ ᱦᱩᱭᱩᱜᱼᱟ, ᱤᱱᱟᱹ ᱫᱷᱟᱹᱵᱤᱡ ᱜᱮ ᱢᱤᱫᱴᱟᱝ ᱠᱮᱜ ᱫᱚ ᱚᱱᱟ ᱯᱚᱫ ᱨᱮ ᱤᱭᱟᱹᱭ ᱧᱟᱢᱟ ᱟᱨᱠᱤ, ᱠᱟᱹᱢᱤ ᱫᱟᱲᱮᱭᱟᱜᱼᱟ ᱢᱮᱱᱛᱮ᱾ ᱢᱟᱱᱮ ᱨᱟᱡᱽᱡᱚ ᱥᱚᱵᱷᱟ ᱨᱮᱱ ᱤᱭᱟᱹ ᱠᱚ ᱡᱟᱦᱟᱸᱭ ᱢᱮᱢᱵᱟᱨ ᱠᱚ ᱛᱟᱦᱮᱱ ᱜᱮᱭᱟ, ᱩᱱᱠᱩ ᱡᱟᱦᱟᱸ ᱞᱮᱠᱟ 6 ᱵᱚᱪᱷᱚᱨ ᱠᱚ ᱛᱟᱦᱮᱱᱟ, ᱴᱷᱤᱠ ᱱᱚᱝᱠᱟ ᱜᱮ ᱠᱮᱜᱟᱜ ᱤᱭᱟᱹ ᱦᱚᱸ ᱥᱚᱢᱚᱭ ᱠᱟᱞ ᱫᱚ ᱟᱨᱠᱤ ᱱᱚᱣᱟ ᱠᱚᱢᱯᱴᱨᱳᱞᱟᱨ ᱚᱰᱤᱴᱚᱨ ᱡᱮᱱᱟᱨᱮᱞ ᱨᱮ ᱴᱷᱤᱠ 6 ᱵᱚᱪᱷᱚᱨ, ᱟᱨ ᱵᱟᱝ ᱡᱟᱦᱟᱸ ᱜᱮ ᱞᱟᱦᱟᱜᱼᱟ 65 ᱵᱚᱪᱷᱚᱨ ᱟᱨ ᱵᱟᱝ 6 ᱵᱚᱪᱷᱚᱨ ᱴᱟᱨᱢ, ᱚᱱᱟ ᱫᱷᱟᱹᱵᱤᱡ ᱜᱮ ᱩᱱᱤ ᱫᱚ ᱠᱟᱹᱢᱤ ᱫᱟᱲᱮᱭᱟᱜᱼᱟ᱾ ᱴᱷᱤᱠ ᱟᱪᱷᱮ, ᱱᱚᱣᱟ ᱯᱟᱨᱴ ᱦᱚᱸ ᱪᱟᱵᱟᱭᱮᱱ ᱛᱟᱵᱚᱱᱟ᱾ ᱤᱱᱟᱹ ᱛᱟᱭᱚᱢ ᱟᱨᱦᱚᱸ ᱯᱚᱨᱮᱨ ᱯᱟᱨᱴ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ, ᱱᱚᱣᱟ ᱠᱚ ᱱᱤᱛᱚᱜ ᱡᱟᱦᱟᱸ ᱛᱤᱱᱟᱹᱜ ᱜᱮ ᱟᱞᱳᱪᱚᱱᱟ ᱦᱩᱭᱩᱜ ᱠᱟᱱᱟ, ᱱᱚᱣᱟ ᱠᱚᱫᱚ ᱡᱚᱛᱚ ᱜᱮ ᱵᱷᱟᱨᱚᱛ ᱫᱤᱥᱚᱢ ᱨᱮᱱᱟᱜ ᱵᱤᱵᱷᱤᱱᱱᱚ ᱜᱩᱨᱩᱛᱛᱚᱯᱩᱨᱱᱚ ᱥᱚᱝᱥᱛᱷᱟ ᱠᱚ ᱟᱨᱠᱤ, ᱱᱚᱣᱟ ᱠᱚ ᱤᱫᱤ ᱠᱟᱛᱮ ᱢᱚᱴᱟᱢᱩᱴᱤ ᱟᱞᱳᱪᱚᱱᱟ ᱵᱟ ᱥᱚᱢᱢᱚᱠ ᱫᱷᱟᱨᱚᱱᱟ ᱫᱚᱦᱚ ᱠᱟᱜ ᱯᱮ᱾ ᱡᱮᱠᱳᱱᱳ ᱥᱚᱢᱚᱭ ᱠᱚᱥᱪᱮᱱ ᱦᱤᱡᱩᱜ ᱜᱮᱭᱟ, ᱞᱟᱹᱭ ᱵᱟᱝ ᱜᱟᱱᱚᱜᱼᱟ᱾ ᱮᱨ ᱡᱚᱱᱱᱚ ᱱᱚᱣᱟ ᱨᱮᱱᱟᱜ ᱟᱞᱳᱪᱚᱱᱟ ᱫᱚ ᱦᱩᱭᱩᱜ ᱠᱟᱱᱟ᱾ ᱴᱷᱤᱠ ᱜᱮᱭᱟ, ᱤᱱᱟᱹ ᱛᱟᱭᱚᱢ ᱱᱤᱛᱚᱜ ᱵᱤᱵᱷᱤᱱᱱᱚ ᱥᱟᱢᱚᱨᱤᱠ ᱵᱟᱦᱤᱱᱤ ᱨᱮᱱ ᱡᱟᱦᱟᱸᱭ ᱡᱟᱦᱟᱸᱭ ᱯᱚᱫᱟᱫᱷᱤᱠᱟᱨ ᱠᱚ ᱢᱮᱱᱟᱜ ᱠᱚᱣᱟ, ᱡᱮᱞᱮᱠᱟ ᱵᱤᱮᱥᱮᱯᱷ ᱨᱮᱱ, ᱮᱥᱮᱥᱵᱤ ᱨᱮᱱ, ᱥᱤᱟᱨᱯᱤᱮᱯᱷ ᱨᱮᱱ, ᱥᱤᱟᱭᱮᱥᱮᱯᱷ ᱨᱮᱱ, ᱮᱱᱮᱥᱡᱤ ᱨᱮᱱ, ᱟᱭᱴᱤᱵᱤᱯᱤ ᱨᱮᱱ, ᱱᱚᱣᱟ ᱠᱚ ᱥᱚᱝᱥᱛᱷᱟ ᱛᱤᱥ ᱵᱮᱨᱮᱫ ᱟᱠᱟᱱᱟ, ᱱᱚᱣᱟ ᱠᱚᱨᱮᱱᱟᱜ ᱥᱚᱫᱚᱨ ᱫᱚᱯᱛᱚᱨ ᱚᱠᱟᱨᱮ ᱠᱟᱱᱟ, ᱱᱚᱣᱟ ᱠᱚᱨᱮᱱ ᱰᱤᱡᱤ ᱚᱠᱚᱭ ᱢᱮᱱᱟᱜ ᱠᱚᱣᱟ, ᱢᱮᱱᱫᱚ ᱢᱩᱲᱩᱫ ᱞᱮᱠᱟᱛᱮ ᱡᱟᱦᱟᱸᱭ ᱢᱮᱱᱟᱭᱟ, ᱩᱱᱠᱩ ᱚᱠᱚᱭ ᱠᱚ ᱢᱮᱱᱟᱜ ᱠᱚᱣᱟ ᱱᱤᱛᱚᱜ ᱵᱚᱨᱛᱚᱢᱟᱱ ᱥᱚᱢᱚᱭ ᱨᱮ, ᱱᱚᱣᱟ ᱠᱚ ᱤᱫᱤ ᱠᱟᱛᱮ ᱠᱟᱹᱢᱤ ᱫᱚ, ᱢᱟᱱᱮ, ᱠᱚᱥᱪᱮᱱ ᱫᱚ ᱦᱤᱡᱩᱜ ᱜᱮᱭᱟ᱾ ᱛᱟᱦᱞᱮ ᱚᱱᱟ ᱠᱚ ᱤᱫᱤ ᱠᱟᱛᱮ ᱜᱮ ᱠᱟᱹᱴᱤᱡ ᱟᱞᱳᱪᱚᱱᱟ ᱟᱨ ᱵᱟᱝ ᱵᱟᱲᱟᱭ ᱞᱮᱜᱮ ᱵᱚᱱ᱾ ᱵᱤᱮᱥᱮᱯᱷ, ᱵᱤᱮᱥᱮᱯᱷ ᱨᱮᱱᱟᱜ ᱯᱷᱩᱞ ᱯᱷᱚᱨᱢ ᱫᱚ ᱠᱚᱢ ᱵᱮᱥᱤ ᱥᱟᱱᱟᱢ ᱜᱮᱵᱚᱱ ᱵᱟᱲᱟᱭᱟ ᱡᱮ ᱵᱤᱮᱥᱮᱯᱷ ᱫᱚ ᱵᱚᱰᱟᱨ ᱥᱤᱠᱩᱨᱤᱴᱤ ᱯᱷᱳᱨᱥ, ᱢᱮᱱᱫᱚ ᱵᱚᱰᱟᱨ ᱮᱨᱤᱭᱟ ᱨᱮ ᱡᱟᱦᱟᱸᱭ ᱯᱷᱳᱨᱥ ᱠᱚ ᱠᱟᱹᱢᱤ ᱜᱮᱭᱟ, ᱢᱮᱱᱫᱚ ᱡᱟᱦᱟᱸᱭ ᱠᱚᱣᱟᱜ ᱰᱤᱭᱩᱴᱤ ᱛᱟᱦᱮᱱᱟ, ᱩᱱᱠᱩ ᱜᱮ ᱵᱚᱰᱟᱨ ᱥᱤᱠᱩᱨᱤᱴᱤ ᱯᱷᱳᱨᱥ ᱞᱮᱠᱟᱛᱮ ᱟᱵᱚ ᱫᱚᱵᱚᱱ ᱵᱟᱲᱟᱭ ᱠᱚᱣᱟ᱾ ᱱᱚᱣᱟ ᱵᱤᱮᱥᱮᱯᱷ ᱨᱮᱭᱟᱜ ᱯᱳᱭᱞᱳ ᱥᱛᱷᱟᱯᱱᱟ ᱠᱟᱞ ᱢᱮᱱᱫᱚ ᱯᱨᱚᱛᱤᱥᱴᱷᱟ ᱠᱟᱞ ᱫᱚ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ 1 ᱰᱤᱥᱮᱢᱵᱚᱨ 1965 ᱥᱟᱞ ᱨᱮ᱾ ᱟᱨ ᱱᱚᱣᱟ ᱨᱮᱭᱟᱜ ᱦᱮᱰᱠᱩᱣᱟᱴᱟᱨᱥ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ ᱱᱤᱭᱩ ᱫᱤᱞᱞᱤ᱾ ᱡᱟᱦᱟᱸ ᱛᱤᱱᱟᱹᱜ ᱜᱮ ᱵᱮᱥᱤᱨ ᱵᱷᱟᱜᱽ ᱱᱚᱣᱟ ᱤᱭᱟᱹ ᱠᱚᱨᱮᱱᱟᱜ ᱦᱮᱰᱠᱩᱣᱟᱴᱟᱨᱥ ᱠᱚ ᱢᱮᱱᱟᱜᱼᱟ, ᱯᱟᱨᱞᱟᱢᱮᱱᱴᱟᱨᱤ ᱯᱷᱳᱨᱥ ᱠᱚ ᱡᱟᱦᱟᱸᱭ ᱢᱮᱱᱟᱜ ᱠᱚᱣᱟ, ᱩᱱᱠᱩ ᱠᱚᱣᱟᱜ ᱵᱮᱥᱤᱨ ᱵᱷᱟᱜᱽ ᱜᱮ ᱱᱤᱭᱩ ᱫᱤᱞᱞᱤ ᱨᱮᱜᱮ ᱢᱮᱱᱟᱜᱼᱟ᱾ ᱛᱟᱨ ᱢᱚᱫᱽᱫᱷᱮ ᱠᱤ ᱢᱤᱫ ᱵᱟᱨ ᱦᱚᱭᱛᱳ ᱵᱷᱤᱱᱟᱹ ᱦᱩᱭ ᱫᱟᱲᱮᱭᱟᱜᱼᱟ᱾ ᱛᱚ ᱱᱚᱣᱟ ᱵᱤᱮᱥᱮᱯᱷ ᱨᱮᱱᱟᱜ ᱦᱮᱰᱠᱩᱣᱟᱴᱟᱨ ᱫᱚ ᱠᱟᱱᱟ ᱱᱤᱭᱩ ᱫᱤᱞᱞᱤ᱾ ᱟᱨ ᱱᱤᱛᱚᱜ ᱰᱟᱭᱨᱮᱠᱴᱚᱨ ᱡᱮᱱᱟᱨᱮᱞ ᱡᱟᱦᱟᱸᱭ ᱢᱮᱱᱟᱭᱟ, ᱱᱩᱠᱩ ᱨᱮᱱ ᱢᱩᱬᱩᱫ ᱡᱟᱦᱟᱸᱭ ᱢᱮᱱᱟᱭᱟ ᱵᱤᱮᱥᱮᱯᱷ ᱨᱮᱱ, ᱩᱱᱤ ᱫᱚ ᱦᱩᱭᱩᱜ ᱠᱟᱱᱟ ᱫᱚᱞᱡᱤᱛ ᱥᱤᱝ ᱪᱳᱣᱫᱷᱩᱨᱤ᱾ ᱤᱱᱟᱹ ᱛᱟᱭᱚᱢ ᱥᱤᱟᱭᱮᱥᱮᱯᱷ, ᱥᱤᱟᱭᱮᱥᱮᱯᱷ ᱨᱮᱱ ᱡᱟᱦᱟᱸᱭ ᱢᱮᱱᱟᱜ ᱟᱠᱟᱫᱮᱭᱟ, ᱥᱤᱟᱭᱮᱥᱮᱯᱷ ᱨᱮᱱᱟᱜ ᱯᱷᱩᱞ ᱯᱷᱚᱨᱢ ᱥᱟᱱᱟᱢ ᱠᱚᱵᱚᱱ ᱵᱟᱲᱟᱭ ᱜᱮᱭᱟ ᱯᱟᱞᱮᱱ᱾ ᱥᱤᱟᱭᱮᱥᱮᱯᱷ ᱨᱮᱱᱟᱜ ᱯᱷᱩᱞ ᱯᱷᱚᱨᱢ ᱫᱚ ᱦᱩᱭᱩᱜ ᱠᱟᱱᱟ ᱥᱮᱱᱴᱨᱟᱞ ᱤᱱᱰᱟᱥᱴᱨᱤᱭᱟᱞ ᱥᱤᱠᱩᱨᱤᱴᱤ ᱯᱷᱳᱨᱥ, ᱢᱮᱱᱫᱚ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱥᱤᱞᱯᱚ, ᱢᱮᱱᱫᱚ ᱢᱟᱨᱟᱝ ᱢᱟᱨᱟᱝ ᱢᱚᱦᱟᱨᱚᱛᱱᱚ ᱠᱟᱨᱠᱷᱟᱱᱟ ᱠᱚ ᱢᱮᱱᱟᱜ ᱟᱠᱟᱫᱟ, ᱚᱱᱟ ᱠᱚᱨᱮ ᱡᱟᱦᱟᱸᱭ ᱥᱤᱠᱩᱨᱤᱴᱤ ᱯᱷᱳᱨᱥ ᱠᱚ ᱵᱟᱦᱟᱞᱚᱜᱼᱟ, ᱢᱮᱱᱫᱚ ᱩᱱᱠᱩ ᱥᱤᱠᱩᱨᱤᱴᱤ ᱞᱮᱠᱟᱛᱮ ᱠᱚ ᱛᱟᱦᱮᱱᱟ, ᱩᱱᱠᱩ ᱫᱚᱠᱚ ᱢᱮᱛᱟ ᱠᱚ ᱠᱟᱱᱟ ᱥᱤᱟᱭᱮᱥᱮᱯᱷ᱾ ᱵᱤᱵᱷᱤᱱᱱᱚ ᱨᱚᱠᱚᱢ ᱢᱚᱦᱟᱨᱚᱛᱱᱚ ᱥᱚᱝᱥᱛᱷᱟ ᱠᱚ ᱛᱟᱦᱮᱱᱟ, ᱡᱮᱢᱚᱱ ᱵᱷᱮᱞ, ᱨᱮᱞ, ᱟᱨ ᱵᱟᱝ ᱮᱱᱴᱤᱯᱤᱥᱤ, ᱵᱤᱵᱷᱤᱱᱱᱚ ᱨᱚᱠᱚᱢ ᱱᱚᱝᱠᱟᱱ ᱧᱩᱛᱩᱢᱟᱱ ᱧᱩᱛᱩᱢᱟᱱ ᱟᱨᱠᱤ ᱥᱚᱝᱥᱛᱷᱟ ᱠᱚ ᱢᱮᱱᱟᱜ ᱠᱚᱣᱟ, ᱢᱚᱦᱟᱨᱚᱛᱱᱚ ᱥᱚᱝᱥᱛᱷᱟ, ᱳᱮᱱᱡᱤᱥᱤ, ᱜᱮᱞ, ᱥᱮᱞ, ᱵᱤᱯᱤᱥᱤᱮᱞ, ᱮᱭᱤᱪᱯᱤᱥᱤᱮᱞ, ᱟᱨ ᱵᱟᱝ ᱡᱟᱦᱟᱸ ᱱᱚᱵᱚᱨᱚᱛᱱᱚ ᱥᱚᱝᱥᱛᱷᱟ ᱠᱚ ᱢᱮᱱᱟᱜᱼᱟ, ᱱᱚᱣᱟ ᱠᱚᱨᱮᱱ ᱥᱤᱠᱩᱨᱤᱴᱤ ᱯᱷᱳᱨᱥ ᱞᱮᱠᱟᱛᱮ ᱛᱟᱦᱮᱱ ᱜᱮᱭᱟ ᱠᱚ᱾ ᱩᱱᱠᱩ ᱫᱚ ᱚᱱᱟ ᱤᱭᱟᱹ ᱨᱮ ᱡᱟᱦᱟᱸᱭ ᱟᱨᱠᱤ ᱥᱤᱠᱩᱨᱤᱴᱤ ᱞᱮᱠᱟᱛᱮ ᱠᱚ ᱠᱟᱹᱢᱤ ᱜᱮᱭᱟ, ᱩᱱᱠᱩ ᱫᱚᱠᱚ ᱦᱩᱭᱩᱜ ᱠᱟᱱᱟ ᱥᱤᱟᱭᱮᱥᱮᱯᱷ, ᱢᱮᱱᱫᱚ ᱥᱮᱱᱴᱨᱟᱞ ᱤᱱᱰᱟᱥᱴᱨᱤᱭᱟᱞ ᱥᱤᱠᱩᱨᱤᱴᱤ ᱯᱷᱳᱨᱥ᱾ ᱱᱚᱣᱟ ᱥᱮᱱᱴᱨᱟᱞ ᱤᱱᱰᱟᱥᱴᱨᱤᱭᱟᱞ ᱥᱤᱠᱩᱨᱤᱴᱤ ᱯᱷᱳᱨᱥ ᱫᱚ ᱵᱷᱟᱨᱚᱛ ᱫᱤᱥᱚᱢ ᱨᱮ ᱛᱤᱥ ᱥᱮᱴᱮᱨ ᱞᱮᱱᱟ? ᱱᱚᱣᱟ ᱫᱚ ᱢᱟᱱᱮ 10ᱭ ᱢᱟᱨᱪ 1969 ᱥᱟᱞ ᱨᱮ ᱱᱚᱣᱟ ᱨᱮᱭᱟᱜ ᱥᱛᱷᱟᱯᱚᱱᱟ ᱫᱚ ᱦᱩᱭ ᱞᱮᱱᱟ᱾ ᱟᱨ ᱱᱚᱣᱟ ᱨᱮᱱᱟᱜ ᱦᱚᱸ ᱦᱮᱰᱠᱩᱣᱟᱴᱟᱨ ᱡᱟᱦᱟᱸ ᱨᱮ ᱢᱮᱱᱟᱜ ᱠᱟᱫᱟ, ᱚᱱᱟ ᱫᱚ ᱦᱩᱭᱩᱜ ᱠᱟᱱᱟ ᱱᱤᱭᱩ ᱫᱤᱞᱞᱤ᱾ ᱱᱤᱛᱚᱜ CISF ᱨᱮᱱ ᱡᱟᱦᱟᱸᱭ ᱢᱩᱠᱷᱤᱭᱟᱹ ᱟᱨ ᱵᱟᱝ ᱢᱩᱲᱩᱫ ᱞᱮᱠᱟᱛᱮ ᱢᱮᱱᱟᱜ ᱟᱠᱟᱫᱮᱭᱟ, ᱩᱱᱤ ᱫᱚ ᱦᱩᱭᱩᱜ ᱠᱟᱱᱟ ᱟᱨ ᱮᱥ ᱵᱷᱟᱴᱴᱤ᱾ ᱟᱨ ᱮᱥ ᱵᱷᱟᱴᱴᱤ ᱩᱱᱤ ᱦᱩᱭᱩᱜ ᱠᱟᱱᱟ CISF ᱨᱮᱱ ᱰᱤᱨᱮᱠᱴᱚᱨ ᱡᱮᱱᱟᱨᱮᱞ᱾ ᱴᱷᱤᱠ ᱜᱮᱭᱟ, CISF ᱤᱫᱤ ᱠᱟᱛᱮ ᱦᱚᱸ ᱱᱚᱝᱠᱟ ᱜᱮ᱾ ᱤᱱᱟᱹ ᱛᱟᱭᱚᱢ CRPF, CRPF ᱤᱫᱤ ᱠᱟᱛᱮ ᱟᱞᱳᱪᱚᱱᱟ ᱫᱚ, CRPF ᱨᱮᱱᱟᱜ ᱯᱷᱩᱞ ᱯᱷᱚᱨᱢ ᱵᱟᱲᱟᱭ ᱞᱮᱠᱷᱟᱱ ᱫᱚ ᱵᱩᱡᱽ ᱫᱟᱲᱮᱭᱟᱜᱼᱟ ᱡᱮ CRPF ᱨᱮᱱᱟᱜ ᱯᱷᱩᱞ ᱯᱷᱚᱨᱢ ᱫᱚ ᱪᱮᱫ ᱠᱟᱱᱟ᱾ Central Reserve Police Force, Central Reserve Police Force, police force ᱠᱚ ᱨᱤᱡᱟᱨᱵᱷ ᱠᱟᱛᱮ, ᱢᱟᱱᱮ ᱥᱮᱱᱴᱨᱟᱞ ᱨᱮᱱ ᱡᱟᱦᱟᱸᱭ ᱯᱩᱞᱤᱥ ᱯᱷᱳᱨᱥ ᱠᱚ ᱢᱮᱱᱟᱜ ᱠᱚᱣᱟ, ᱩᱱᱠᱩ ᱜᱮ ᱥᱮᱱᱴᱨᱟᱞ ᱨᱤᱡᱟᱨᱵᱷ ᱯᱩᱞᱤᱥ ᱯᱷᱳᱨᱥ ᱫᱚ ᱵᱤᱵᱷᱤᱱᱱᱚ ᱨᱚᱠᱚᱢ ᱠᱟᱹᱢᱤ ᱠᱟᱹᱥᱱᱤ ᱨᱮ ᱩᱱᱠᱩ ᱯᱩᱞᱤᱥ ᱯᱷᱳᱨᱥ ᱠᱚ ᱤᱫᱤ ᱠᱚᱜᱮᱭᱟ᱾ ᱟᱨ ᱱᱩᱠᱩ ᱜᱮ CRPF ᱧᱩᱛᱩᱢ ᱛᱮ ᱵᱟᱲᱟᱭ ᱠᱚᱣᱟ ᱵᱚᱱ᱾ ᱟᱨ ᱱᱩᱠᱩ ᱠᱚᱣᱟᱜ ᱠᱟᱹᱢᱤ ᱠᱟᱹᱥᱱᱤ ᱤᱫᱤ ᱠᱟᱛᱮ ᱦᱚᱸ ᱵᱟᱲᱟᱭ ᱜᱮᱭᱟᱵᱚᱱ, ᱡᱮᱠᱳᱱᱳ ᱥᱚᱢᱚᱭ ᱱᱩᱠᱩ ᱫᱚ ᱡᱮᱦᱮᱛᱩ ᱨᱤᱡᱟᱨᱵᱷ ᱨᱮᱠᱚ ᱛᱟᱦᱮᱱᱟ, ᱡᱮᱠᱳᱱᱳ ᱥᱚᱢᱚᱭ ᱡᱮᱠᱳᱱᱳ ᱮᱨᱤᱭᱟ ᱨᱮ ᱛᱟᱛᱮ ᱤᱞᱮᱠᱥᱚᱱ ᱦᱳᱠ, ᱠᱳᱱᱳ ᱫᱚᱱᱫᱚ ᱦᱳᱠ, ᱡᱷᱟᱢᱮᱞᱟ ᱦᱳᱠ, ᱵᱤᱵᱷᱤᱱᱱᱚ ᱨᱚᱠᱚᱢ ᱢᱟᱱᱮ ᱫᱚᱱᱫᱚ ᱦᱳᱠ, ᱡᱳᱴ ᱡᱷᱟᱢᱮᱞᱟ ᱦᱳᱠ, ᱱᱤᱨᱟᱯᱚᱛᱛᱟ ᱦᱳᱠ, ᱵᱷᱳᱴ ᱥᱚᱢᱚᱭ ᱵᱷᱳᱴ ᱰᱤᱭᱩᱴᱤ ᱨᱮ ᱵᱤᱵᱷᱤᱱᱱᱚ ᱨᱚᱠᱚᱢ ᱯᱩᱞᱤᱥ ᱯᱷᱳᱨᱥ ᱵᱚᱱ ᱧᱟᱢ ᱠᱚᱣᱟ, ᱩᱱᱠᱩ ᱠᱚ ᱢᱩᱫᱽ ᱨᱮᱦᱚᱸ ᱱᱩᱠᱩ ᱟᱨ ᱢᱟᱱᱮ CRPF ᱫᱚᱠᱚ ᱛᱟᱦᱮᱱ ᱜᱮᱭᱟ᱾ ᱡᱟᱛᱮ ᱥᱮᱱᱴᱨᱟᱞ ᱨᱤᱡᱟᱨᱵᱷ ᱯᱩᱞᱤᱥ ᱯᱷᱳᱨᱥ, ᱱᱚᱣᱟ ᱨᱮᱭᱟᱜ ᱥᱛᱷᱟᱯᱚᱱᱟ ᱠᱟᱞ ᱦᱚᱸ 27ᱥᱮ ᱡᱩᱞᱟᱭ 1939 ᱥᱟᱞ ᱨᱮ᱾ ᱱᱚᱣᱟ ᱨᱮᱭᱟᱜ ᱡᱟᱦᱟᱸ ᱦᱮᱰᱠᱩᱣᱟᱴᱟᱨ ᱢᱮᱱᱟᱜ ᱟᱠᱟᱫᱟ, ᱚᱱᱟ ᱦᱚᱸ ᱱᱤᱭᱩ ᱫᱤᱞᱞᱤ ᱠᱟᱱᱟ᱾ ᱟᱨ ᱱᱤᱛᱚᱜ ᱡᱟᱦᱟᱸᱭ DG ᱢᱮᱱᱟᱜ ᱟᱠᱟᱫᱮᱭᱟ CRPF ᱨᱮᱱ, ᱩᱱᱤ ᱫᱚ ᱦᱩᱭᱩᱜ ᱠᱟᱱᱟ ᱚᱱᱤᱥ ᱫᱟᱭᱟᱞ ᱥᱤᱝ᱾ CRPF ᱨᱮᱱ DG ᱚᱱᱤᱥ ᱫᱟᱭᱟᱞ ᱥᱤᱝ᱾ ᱤᱱᱟᱹ ᱛᱟᱭᱚᱢ ITBP, ITBP, Indo Tibetan Border Police, Indo Tibetan Border Police, ᱱᱩᱠᱩ ᱦᱚᱸ ᱢᱟᱱᱮ ᱮᱠᱫᱚᱢ ᱵᱚᱰᱟᱨ ᱮᱨᱤᱭᱟ ᱨᱮᱱ ᱯᱩᱞᱤᱥ ᱯᱷᱳᱨᱥ ᱠᱟᱱᱟ ᱠᱚ, ᱢᱮᱱᱫᱚ ᱪᱤᱱ, ᱱᱮᱯᱟᱞ, ᱚᱱᱟ ᱯᱟᱦᱴᱟ ᱨᱮ ᱡᱟᱦᱟᱸᱭ ᱯᱩᱞᱤᱥ ᱯᱷᱳᱨᱥ ᱠᱚ ᱵᱟᱦᱟᱞ ᱟᱠᱟᱱᱟ, ᱢᱮᱱᱫᱚ ᱢᱮᱱᱟᱜ ᱠᱚᱣᱟ, ᱩᱱᱠᱩ ᱠᱚᱫᱚ ᱱᱩᱠᱩ ITBP under ᱨᱮ ᱢᱮᱱᱟᱜ ᱠᱚᱣᱟ ᱟᱨᱠᱤ᱾ ᱱᱚᱣᱟ ᱧᱩᱛᱩᱢ ᱛᱟᱞᱟ ᱛᱮᱯᱮ ᱵᱩᱡᱽ ᱫᱟᱲᱮᱭᱟᱜᱼᱟ ᱡᱮ ᱤᱱᱰᱳ ᱛᱤᱵᱵᱚᱛ ᱵᱟ ᱤᱱᱰᱳ ᱛᱤᱵᱮᱛᱤᱭᱟᱱ ᱵᱚᱰᱟᱨ ᱯᱩᱞᱤᱥ, ᱢᱟᱱᱮ ᱚᱱᱟ ᱠᱚ ᱮᱨᱤᱭᱟ ᱨᱮᱜᱮ ᱱᱩᱠᱩ ᱯᱷᱳᱨᱥ ᱫᱚ, ᱵᱤᱥᱮᱥ ᱠᱚᱨᱮ ᱵᱷᱟᱨᱚᱛ ᱫᱤᱥᱚᱢ ᱨᱮᱱᱟᱜ ᱩᱛᱛᱚᱨ ᱯᱟᱦᱴᱟ, ᱥᱤᱠᱤᱢ, ᱪᱤᱱ, ᱱᱮᱯᱟᱞ, ᱵᱷᱩᱴᱟᱱ, ᱱᱚᱣᱟ ᱠᱚ ᱮᱨᱤᱭᱟ ᱨᱮ ᱱᱩᱠᱩ ᱠᱚ ᱟᱨᱠᱤ ᱯᱩᱞᱤᱥ ᱯᱷᱳᱨᱥ ᱫᱚ ᱵᱟᱦᱟᱞ ᱢᱮᱱᱟᱜ ᱠᱚᱣᱟ᱾ ᱟᱨ ᱱᱩᱠᱩ ᱠᱚᱣᱟᱜ ᱠᱟᱹᱢᱤ ᱠᱟᱹᱥᱱᱤ ᱥᱛᱷᱟᱱ ᱫᱚ ᱚᱱᱟ ᱠᱚ ᱮᱨᱤᱭᱟ ᱨᱮᱜᱮ᱾ ᱟᱨ ᱱᱚᱣᱟ ITBP ᱨᱮᱱᱟᱜ ᱥᱛᱷᱟᱯᱱᱟ ᱠᱟᱞ, ᱚᱱᱟ ᱦᱚᱸ 1962 ᱥᱟᱞ ᱨᱮ, ᱫᱤᱥᱟᱹ ᱫᱚᱦᱚ ᱠᱟᱜ ᱛᱟᱵᱚᱱ ᱯᱮ᱾ ᱦᱮᱰᱠᱩᱣᱟᱴᱟᱨᱥ ᱵᱮᱥᱤᱨ ᱵᱷᱟᱜᱽ ᱜᱮ ᱮᱱᱟᱱ ᱨᱤᱧ ᱞᱟᱹᱭᱟᱫ ᱯᱮᱭᱟ ᱡᱮ ᱱᱚᱣᱟ ᱡᱟᱦᱟᱸ ᱛᱤᱱᱟᱹᱜ ᱜᱮ ᱥᱟᱢᱚᱨᱤᱠ ᱵᱟᱦᱤᱱᱤ ᱠᱚᱣᱟᱜ ᱤᱭᱟᱹ ᱢᱮᱱᱟᱜᱼᱟ, ᱦᱮᱰᱠᱩᱣᱟᱴᱟᱨᱥ ᱠᱚ ᱢᱮᱱᱟᱜᱼᱟ ᱥᱮᱱᱴᱨᱟᱞ ᱜᱚᱵᱷᱚᱨᱱᱢᱮᱱᱴ ᱨᱮᱱ, ᱩᱱᱠᱩ ᱠᱚ ᱵᱮᱥᱤᱨ ᱵᱷᱟᱜᱽ ᱥᱟᱢᱚᱨᱤᱠ ᱵᱟᱦᱤᱱᱤ ᱠᱚᱣᱟᱜ ᱦᱮᱰᱠᱩᱣᱟᱴᱟᱨ ᱫᱚ ᱠᱟᱱᱟ ᱱᱤᱭᱩ ᱫᱤᱞᱞᱤ ᱜᱮ᱾ ᱟᱨ ᱱᱚᱣᱟ ITBP ᱨᱮᱱ DG ᱡᱟᱦᱟᱸᱭ ᱢᱮᱱᱟᱭᱟ, ᱩᱱᱤ ᱫᱚ ᱦᱩᱭᱩᱜ ᱠᱟᱱᱟᱭ ᱥᱚᱧᱡᱤᱵ ᱨᱟᱭᱱᱟ᱾ ᱴᱷᱤᱠ ᱟᱪᱷᱮ, ITBP ᱤᱫᱤ ᱠᱟᱛᱮ ᱦᱚᱸ ᱱᱚᱝᱠᱟ ᱞᱮᱠᱟ ᱜᱮ᱾ ᱤᱱᱟᱹ ᱛᱟᱭᱚᱢ NSG, National Security Guard, National Security Guard, ᱱᱚᱣᱟ ᱠᱟᱛᱷᱟ ᱛᱟᱞᱟ, ᱢᱟᱱᱮ ᱱᱚᱣᱟ ᱨᱮᱱᱟᱜ ᱯᱷᱩᱞ ᱯᱷᱚᱨᱢ ᱵᱟ ᱱᱚᱣᱟ ᱨᱮᱱᱟᱜ ᱥᱟᱵᱟᱫ ᱛᱟᱞᱟ ᱛᱮᱯᱮ ᱵᱩᱡᱽ ᱫᱟᱲᱮᱭᱟᱜ ᱠᱟᱱᱟ ᱱᱮᱥᱱᱟᱞ ᱥᱤᱠᱩᱨᱤᱴᱤ ᱜᱟᱨᱰ ᱫᱚ ᱚᱠᱚᱭ ᱚᱠᱚᱭ ᱠᱟᱱᱟ ᱠᱚ᱾ NSG, SPG commando, ᱱᱩᱠᱩ ᱠᱚᱫᱚ ᱦᱚᱭᱛᱳ ᱠᱚᱢ ᱵᱮᱥᱤ ᱥᱟᱱᱟᱢ ᱠᱚᱜᱮ ᱯᱮ ᱟᱸᱡᱚᱢ ᱟᱠᱟᱫ ᱜᱮᱭᱟ ᱡᱮ ᱱᱩᱠᱩ ᱠᱚᱦᱚᱸ ᱟᱵᱚ ᱵᱷᱟᱨᱚᱛ ᱫᱤᱥᱚᱢ ᱨᱮᱱᱟᱜ ᱵᱤᱵᱷᱤᱱᱱᱚ ᱨᱚᱠᱚᱢ ᱥᱤᱢᱟᱱᱛᱚ ᱟᱨ ᱵᱟᱝ ᱵᱤᱵᱷᱤᱱᱱᱚ ᱨᱚᱠᱚᱢ ᱯᱨᱚᱛᱤᱨᱚᱠᱠᱷᱟ ᱞᱮᱠᱟᱛᱮ ᱟᱨᱠᱤ ᱱᱩᱠᱩ ᱠᱚᱣᱟᱜ ᱮᱱᱮᱢ ᱦᱚᱸ ᱟᱹᱰᱤ ᱟᱛᱷᱟᱢ ᱢᱮᱱᱟᱜ ᱟᱠᱟᱫᱟ ᱢᱮᱱᱛᱮ᱾ ᱚᱱᱟ ᱞᱮᱠᱟᱛᱮ NSG ᱠᱚᱫᱚ, NSG ᱠᱚᱣᱟᱜ ᱦᱚᱸ ᱱᱚᱣᱟ ᱥᱟᱢᱚᱨᱤᱠ ᱵᱟᱦᱤᱱᱤ ᱨᱮᱦᱚᱸ ᱟᱹᱰᱤ ᱜᱮ ᱮᱱᱮᱢ ᱢᱮᱱᱟᱜ ᱟᱠᱟᱫᱟ᱾ ᱛᱚ ᱤᱱᱟᱹ ᱛᱟᱭᱚᱢ ᱢᱟᱱᱮ ᱱᱚᱣᱟ NSG ᱨᱮᱭᱟᱜ ᱱᱩᱠᱩ ᱦᱚᱸ ᱱᱩᱠᱩ ᱯᱮ ᱧᱮᱞ ᱠᱚᱜᱮᱭᱟ ᱡᱮ NSG commander, ᱵᱤᱵᱷᱤᱱᱱᱚ ᱨᱚᱠᱚᱢ ᱱᱮᱛᱟ, ᱢᱚᱱᱛᱨᱤ, SPG commander, ᱱᱩᱠᱩ ᱦᱚᱸᱠᱚ ᱛᱟᱦᱮᱱ ᱜᱮᱭᱟ᱾ ᱱᱩᱠᱩ ᱠᱚ ᱥᱟᱶ ᱟᱨᱠᱤ ᱥᱤᱠᱩᱨᱤᱴᱤ ᱞᱮᱠᱟᱛᱮ, ᱥᱤᱠᱩᱨᱤᱴᱤ ᱜᱟᱨᱰ ᱞᱮᱠᱟᱛᱮ ᱵᱤᱵᱷᱤᱱᱱᱚ ᱦᱟᱭ ᱯᱨᱚᱯᱷᱟᱭᱤᱞ ᱡᱟᱦᱟᱸᱭ ᱢᱚᱱᱛᱨᱤ ᱠᱚ ᱢᱮᱱᱟᱜ ᱠᱚᱣᱟ, ᱛᱟᱛᱮ ᱯᱨᱚᱫᱷᱟᱱ ᱢᱚᱱᱛᱨᱤᱢ ᱞᱟᱹᱭ ᱠᱮᱫ, ᱨᱟᱥᱴᱨᱚᱯᱚᱛᱤᱢ ᱞᱟᱹᱭ ᱠᱮᱫ, ᱥᱚᱨᱟᱥᱴᱨᱚ ᱢᱚᱱᱛᱨᱤᱢ ᱞᱟᱹᱭ ᱠᱮᱫ, ᱯᱨᱚᱛᱤᱨᱚᱠᱠᱷᱟ ᱢᱚᱱᱛᱨᱤᱢ ᱞᱟᱹᱭ ᱠᱮᱫ, ᱵᱤᱵᱷᱤᱱᱱᱚ ᱨᱚᱠᱚᱢ ᱱᱚᱝᱠᱟᱱ ᱦᱟᱭ ᱯᱨᱚᱯᱷᱟᱭᱤᱞ ᱡᱟᱦᱟᱸᱭ ᱵᱷᱟᱨᱚᱛ ᱫᱤᱥᱚᱢ ᱨᱮᱱ ᱢᱩᱠᱷᱤᱭᱟᱹ ᱦᱚᱲ ᱢᱮᱱᱟᱜ ᱠᱚᱣᱟ, ᱱᱩᱠᱩ ᱨᱮᱱ ᱥᱤᱠᱩᱨᱤᱴᱤ ᱜᱟᱨᱰ ᱞᱮᱠᱟᱛᱮ ᱱᱩᱠᱩ ᱦᱚᱸᱠᱚ ᱛᱟᱦᱮᱱ ᱜᱮᱭᱟ, NSG ᱟᱨ ᱵᱟᱝ SPG ᱦᱚᱸᱠᱚ ᱛᱟᱦᱮᱱ ᱜᱮᱭᱟ᱾ ᱱᱚᱣᱟ NSG ᱨᱮᱭᱟᱜ ᱡᱟᱦᱟᱸ ᱥᱛᱷᱟᱯᱱᱟ ᱠᱟᱞ, SPG, ᱥᱚᱨᱤ, SPG ᱫᱚ ᱵᱟᱝ, NSG ᱡᱟᱦᱟᱸ ᱞᱟᱹᱭ ᱮᱫᱟ, SPG ᱫᱚ ᱵᱮᱨᱮᱫ ᱞᱮᱱᱟ 22ᱥᱮ ᱥᱮᱯᱴᱮᱢᱵᱚᱨ 1986 ᱥᱟᱞ ᱨᱮ᱾ 22ᱥᱮ ᱥᱮᱯᱴᱮᱢᱵᱚᱨ 1986 ᱥᱟᱞ ᱨᱮ᱾ ᱱᱚᱣᱟ ᱨᱮᱱᱟᱜ ᱦᱮᱰᱠᱩᱣᱟᱴᱟᱨ ᱦᱚᱸ ᱱᱤᱭᱩ ᱫᱤᱞᱞᱤ ᱨᱮᱜᱮ ᱠᱟᱱᱟ᱾ ᱟᱨ ᱱᱤᱛᱚᱜ ᱡᱟᱦᱟᱸᱭ DG ᱢᱮᱱᱟᱭᱟ, ᱩᱱᱤ ᱫᱚ ᱦᱩᱭᱩᱜ ᱠᱟᱱᱟ B Srinivasan. ᱴᱷᱤᱠ ᱟᱪᱷᱮ, ᱟᱨ ᱱᱚᱣᱟ ᱠᱚ ᱤᱫᱤ ᱠᱟᱛᱮ ᱥᱟᱱᱟᱢ ᱟᱹᱰᱤ ᱟᱛᱷᱟᱢ ᱜᱮ ᱢᱮᱱᱟᱜ ᱟᱠᱟᱫᱟ᱾ BSF ᱦᱩᱭᱱᱟ, CISF ᱦᱩᱭᱱᱟ, PUK ᱦᱩᱭᱱᱟ, NSG ᱦᱩᱭᱱᱟ, ᱤᱱᱟᱹ ᱛᱟᱭᱚᱢ SPG ᱢᱮᱱᱟᱜᱼᱟ, NCC ᱢᱮᱱᱟᱜᱼᱟ, ICG ᱢᱮᱱᱟᱜᱼᱟ, RPF ᱢᱮᱱᱟᱜᱼᱟ, ᱟᱥᱟᱢ ᱨᱟᱭᱯᱷᱮᱞᱥ ᱢᱮᱱᱟᱜᱼᱟ, ᱦᱳᱢ ᱜᱟᱨᱰ ᱢᱮᱱᱟᱜ ᱠᱚᱣᱟ, NCB ᱢᱮᱱᱟᱜ ᱠᱚᱣᱟ᱾ ᱥᱟᱱᱟᱢ ᱠᱚᱣᱟᱜ ᱫᱚ ᱦᱚᱭᱛᱳ ᱵᱟᱹᱧ ᱚᱞ ᱛᱩᱞᱟᱹᱣ ᱞᱮᱫᱟ, ᱩᱱᱠᱩ ᱨᱮᱱ ᱡᱟᱦᱟᱸᱭ ᱢᱩᱬᱩᱫ ᱢᱮᱱᱟᱜ ᱠᱚᱣᱟ, ᱩᱱᱠᱩ ᱠᱚ ᱤᱫᱤ ᱠᱟᱛᱮ ᱜᱤᱧ ᱚᱞ ᱠᱮᱫᱟ᱾ ᱱᱚᱣᱟ ᱫᱚ ᱟᱯᱮᱭᱟᱜ ᱦᱳᱢᱣᱟᱨᱠ ᱞᱮᱠᱟᱛᱮ ᱡᱚᱛᱚ ᱜᱤᱧ ᱮᱢᱟᱫ ᱯᱮᱭᱟ, ᱡᱮ ᱟᱯᱮ ᱵᱟᱫ ᱵᱟᱹᱠᱤ ᱱᱩᱠᱩ ᱡᱟᱦᱟᱸᱭ ᱚᱞ ᱟᱠᱟᱫ ᱠᱚᱣᱟ, SSB, SSB ᱨᱮᱱ ᱡᱟᱦᱟᱸᱭ DG ᱢᱮᱱᱟᱭᱟ, SSB ᱨᱮᱱᱟᱜ ᱯᱷᱩᱞ ᱯᱷᱚᱨᱢ ᱫᱚ ᱠᱚᱢ ᱵᱮᱥᱤ ᱡᱟᱦᱟᱸᱭ ᱠᱚ ᱱᱚᱣᱟ ᱠᱚ ᱨᱮᱭᱟᱜ ᱯᱚᱨᱤᱠᱠᱷᱟ ᱠᱚ ᱟᱨ ᱵᱟᱝ ᱱᱚᱣᱟ ᱠᱚ ᱤᱫᱤ ᱠᱟᱛᱮ ᱫᱷᱟᱨᱚᱱᱟ ᱢᱮᱱᱟᱜ ᱛᱟᱯᱮᱭᱟ, ᱩᱱᱠᱩ ᱫᱚᱯᱮ ᱵᱟᱲᱟᱭ ᱜᱮᱭᱟ᱾ SSB ᱫᱚ ᱦᱩᱭᱩᱜ ᱠᱟᱱᱟ ᱠᱚ ᱥᱚᱥᱚᱥᱛᱨᱚ ᱥᱤᱢᱟ ᱵᱚᱞ᱾ ᱱᱚᱣᱟ ᱨᱮᱱ ᱡᱟᱦᱟᱸᱭ DG ᱢᱮᱱᱟᱭᱟ, ᱰᱟᱭᱨᱮᱠᱴᱚᱨ ᱡᱮᱱᱟᱨᱮᱞ, ᱩᱱᱤ ᱫᱚ ᱦᱩᱭᱩᱜ ᱠᱟᱱᱟ ᱚᱢᱨᱤᱛ ᱢᱳᱦᱚᱱ ᱯᱨᱚᱥᱟᱫᱽ᱾ ᱤᱱᱟᱹ ᱛᱟᱭᱚᱢ SPG ᱡᱟᱦᱟᱸ ᱠᱟᱛᱷᱟᱧ ᱞᱟᱹᱭ ᱠᱮᱫ, ᱢᱮᱱᱫᱚ ᱥᱯᱮᱥᱟᱞ ᱥᱤᱠᱩᱨᱤᱴᱤ ᱜᱟᱨᱰ, ᱥᱯᱮᱥᱟᱞ ᱢᱟᱱᱮ ᱥᱯᱮᱥᱟᱞ ᱯᱨᱚᱴᱮᱠᱥᱚᱱ ᱜᱟᱨᱰ ᱟᱨᱠᱤ, ᱜᱨᱩᱯ ᱟᱨᱠᱤ᱾ ᱱᱩᱠᱩ ᱠᱚᱦᱚᱸ, ᱡᱟᱦᱟᱸ ᱞᱟᱹᱭ ᱠᱮᱫ ᱡᱮ ᱥᱯᱮᱥᱟᱞ ᱡᱟᱦᱟᱸ ᱯᱟᱨᱥᱚᱱ ᱢᱮᱱᱟᱜ ᱠᱚᱣᱟ ᱵᱷᱟᱨᱚᱛ ᱫᱤᱥᱚᱢ ᱨᱮᱱ, ᱛᱟᱛᱮ ᱪᱟᱦᱮ ᱯᱨᱚᱫᱷᱟᱱ ᱢᱚᱱᱛᱨᱤᱢ ᱞᱟᱹᱭ ᱠᱮᱫ, ᱢᱩᱠᱷᱭᱚ ᱢᱚᱱᱛᱨᱤᱢ ᱞᱟᱹᱭ ᱠᱮᱫ, ᱨᱟᱥᱴᱨᱚᱯᱚᱛᱤᱢ ᱞᱟᱹᱭ ᱠᱮᱫ, ᱯᱚᱨᱟᱥᱴᱨᱚ ᱢᱚᱱᱛᱨᱤᱢ ᱞᱟᱹᱭ ᱠᱮᱫ, ᱟᱨᱦᱚᱸ ᱡᱟᱦᱟᱸᱭ ᱚᱱᱠᱟᱱ ᱠᱚ ᱵᱮᱠᱛᱤᱛᱛᱚ ᱢᱮᱱᱟᱜ ᱠᱚᱣᱟ, ᱩᱱᱠᱩ ᱠᱚ ᱥᱟᱶ ᱥᱟᱶ ᱛᱮᱠᱚ ᱛᱟᱦᱮᱱ ᱜᱮᱭᱟ, ᱧᱮᱞ ᱠᱚᱣᱟ ᱯᱮ, ᱩᱱᱠᱩ ᱠᱚᱫᱚ ᱮᱥᱯᱤᱡᱤ ᱟᱨ ᱵᱟᱝ ᱩᱱᱠᱩ ᱮᱱᱮᱥᱡᱤ ᱨᱮᱱ ᱜᱨᱩᱯ ᱠᱟᱱ ᱜᱮᱭᱟ ᱠᱚ᱾ ᱴᱷᱤᱠ ᱟᱪᱷᱮ, ᱮᱥᱯᱤᱡᱤ ᱨᱮᱱ ᱰᱤᱨᱮᱠᱴᱚᱨ ᱡᱟᱦᱟᱸᱭ ᱢᱮᱱᱟᱭᱟ, ᱩᱱᱤ ᱫᱚ ᱦᱩᱭᱩᱜ ᱠᱟᱱᱟ ᱚᱞᱚᱠ ᱥᱚᱨᱢᱟ᱾ ᱟᱨ ᱮᱱᱥᱤᱥᱤ ᱦᱚᱸᱯᱮ ᱵᱟᱲᱟᱭ ᱜᱮᱭᱟ ᱡᱮ ᱮᱱᱥᱤᱥᱤ ᱨᱮᱱᱟᱜ ᱯᱷᱩᱞ ᱯᱷᱚᱨᱢ ᱫᱚ ᱪᱮᱫ ᱠᱟᱱᱟ? ᱱᱮᱥᱱᱟᱞ ᱠᱮᱰᱮᱴ ᱠᱚᱨᱯᱥ, ᱱᱚᱣᱟ ᱨᱮᱱ ᱯᱷᱩᱞ ᱯᱷᱚᱨᱢ, ᱨᱮᱱᱟᱜ ᱯᱷᱩᱞ ᱯᱷᱚᱨᱢ ᱫᱚ ᱮᱱᱥᱤᱥᱤ᱾ ᱱᱚᱣᱟ ᱨᱮᱱ ᱰᱤᱡᱤ ᱡᱟᱦᱟᱸᱭ ᱠᱟᱱᱟ, ᱜᱩᱨᱵᱤᱨ ᱯᱟᱞ ᱥᱤᱝ᱾ ᱟᱭᱥᱤᱡᱤ ᱫᱚ ᱦᱩᱭᱩᱜ ᱠᱟᱱᱟ Indian coast guard. Indian coast guard ᱨᱮᱱ ᱡᱟᱦᱟᱸᱭ ᱰᱤᱡᱤ ᱦᱩᱭᱩᱜ ᱠᱟᱱᱟ, ᱩᱱᱤ ᱫᱚ ᱦᱩᱭᱩᱜ ᱠᱟᱱᱟ ᱞᱟᱛᱟ ᱥᱤᱵᱚᱢᱚᱱᱤ ᱯᱚᱨᱢᱮᱥ᱾ ᱤᱱᱟᱹ ᱛᱟᱭᱚᱢ ᱮᱱᱰᱤᱟᱨᱮᱯᱷ᱾ ᱮᱱᱰᱤᱟᱨᱮᱯᱷ ᱨᱮᱱᱟᱜ ᱯᱷᱩᱞ ᱯᱷᱚᱨᱢ ᱫᱚ ᱦᱩᱭᱩᱜ ᱠᱟᱱᱟ ᱱᱮᱥᱱᱟᱞ ᱰᱤᱡᱟᱥᱴᱟᱨ ᱨᱮᱥᱯᱚᱱᱥ ᱯᱷᱳᱨᱥ᱾ ᱡᱟᱦᱟᱸ ᱠᱚᱨᱮ ᱵᱷᱩᱢᱤᱠᱚᱢᱯᱚ, ᱵᱚᱱᱱᱟ, ᱱᱚᱝᱠᱟᱱᱟᱜ ᱯᱟᱦᱟᱲ ᱯᱚᱨᱵᱚᱛ ᱫᱷᱚᱥ, ᱱᱚᱝᱠᱟᱱᱟᱜ ᱠᱟᱹᱢᱤ, ᱢᱟᱱᱮ ᱤᱭᱟᱹ ᱠᱚ ᱦᱩᱭᱩᱜ ᱜᱮᱭᱟ᱾ ᱢᱟᱱᱮ ᱪᱮᱫ ᱞᱟᱹᱭᱟ, ᱱᱚᱝᱠᱟᱱᱟᱜ ᱦᱚᱭᱛᱳ ᱟᱠᱚᱥᱢᱤᱠ ᱡᱟᱦᱟᱸ ᱜᱷᱚᱴᱚᱱᱟ ᱠᱚ ᱜᱷᱚᱴᱟᱜ ᱜᱮᱭᱟ, ᱦᱚᱭᱛᱳ ᱵᱷᱩᱢᱤᱠᱚᱢᱯᱚ ᱦᱳᱠ, ᱯᱟᱦᱟᱲ ᱯᱚᱨᱵᱚᱛ ᱫᱷᱚᱥ ᱦᱳᱠ, ᱠᱤᱝᱵᱟ ᱵᱚᱱᱱᱟ ᱦᱳᱠ, ᱱᱚᱣᱟ ᱠᱚ ᱡᱟᱭᱜᱟ ᱨᱮ ᱡᱟᱦᱟᱸᱭ ᱠᱚ ᱠᱟᱹᱢᱤᱭᱟ, ᱡᱟᱦᱟᱸᱭ ᱯᱷᱳᱨᱥ ᱠᱚ ᱠᱟᱹᱢᱤᱭᱟ, ᱩᱱᱠᱩ ᱠᱚᱫᱚ ᱠᱚ ᱦᱩᱭᱩᱜ ᱠᱟᱱᱟ ᱮᱱᱰᱤᱟᱨᱮᱯᱷ᱾ ᱚᱱᱟ ᱮᱱᱰᱤᱟᱨᱮᱯᱷ ᱨᱮᱱ ᱜᱮ ᱡᱟᱦᱟᱸᱭ ᱰᱤᱡᱤ ᱢᱮᱱᱟᱭᱟ, ᱢᱩᱠᱷᱤᱭᱟᱹ ᱢᱮᱱᱟᱭᱟ, ᱩᱱᱤ ᱫᱚ ᱦᱩᱭᱩᱜ ᱠᱟᱱᱟ ᱯᱤᱡᱩᱥ ᱟᱱᱚᱱᱫ᱾ ᱤᱱᱟᱹ ᱛᱟᱭᱚᱢ, ᱤᱱᱟᱹ ᱛᱟᱭᱚᱢ ᱟᱨᱯᱤᱮᱯᱷ᱾ ᱟᱨᱯᱤᱮᱯᱷ ᱫᱚ ᱦᱩᱭᱩᱜ ᱠᱟᱱᱟ, ᱠᱚᱢ ᱵᱮᱥᱤ ᱯᱮ ᱵᱟᱲᱟᱭ ᱜᱮᱭᱟ ᱟᱨᱯᱤᱮᱯᱷ ᱨᱮᱱᱟᱜ ᱯᱷᱩᱞ ᱯᱷᱚᱨᱢ ᱫᱚ ᱨᱮᱞᱣᱮ ᱯᱨᱚᱴᱮᱠᱥᱚᱱ ᱯᱷᱳᱨᱥ ᱥᱟᱨᱵᱷᱤᱥ, ᱢᱮᱱᱫᱚ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱤᱭᱟᱹ ᱨᱮ ᱟᱨᱠᱤ, ᱨᱮᱞ ᱨᱮᱱᱟᱜ ᱟᱣᱛᱟ ᱨᱮ ᱡᱟᱦᱟᱸ ᱛᱤᱱᱟᱹᱜ ᱤᱭᱟᱹ ᱢᱮᱱᱟᱜᱼᱟ, ᱚᱱᱟ ᱠᱚᱨᱮ ᱟᱨᱯᱤᱮᱯᱷ ᱠᱟᱹᱢᱤᱭᱟᱹ ᱠᱚ ᱛᱟᱦᱮᱱ ᱜᱮᱭᱟ᱾ ᱩᱱᱠᱩ ᱫᱚ ᱨᱮᱞᱣᱮ ᱨᱮᱱᱟᱜ ᱡᱟᱵᱚᱛᱤᱭᱚ ᱟᱨᱠᱤ ᱯᱨᱚᱴᱮᱠᱥᱚᱱ ᱨᱮᱭᱟᱜ ᱫᱟᱭᱤᱛᱛᱚ, ᱵᱤᱵᱷᱤᱱᱱᱚ ᱨᱚᱠᱚᱢ ᱱᱤᱨᱟᱯᱚᱛᱛᱟ, ᱥᱟᱱᱛᱤ, ᱟᱨ ᱵᱟᱝ ᱡᱷᱩᱴ ᱡᱷᱟᱢᱮᱞᱟ, ᱵᱤᱵᱷᱤᱱᱱᱚ ᱨᱚᱠᱚᱢ ᱤᱭᱟᱹ ᱨᱮ ᱱᱩᱠᱩ ᱟᱨᱯᱤᱮᱯᱷ ᱫᱚ ᱵᱟᱦᱟᱞ ᱠᱚᱣᱟ ᱠᱚ᱾ ᱟᱨ ᱚᱱᱟ ᱨᱮᱱ ᱜᱮ ᱡᱟᱦᱟᱸᱭ ᱰᱤᱡᱤ ᱠᱟᱱᱟ, ᱩᱱᱤ ᱫᱚ ᱦᱩᱭᱩᱜ ᱠᱟᱱᱟ ᱢᱚᱱᱳᱡᱽ ᱡᱟᱫᱚᱵ᱾ ᱤᱱᱟᱹ ᱛᱟᱭᱚᱢ AR ᱨᱮᱱᱟᱜ ᱯᱷᱩᱞ ᱯᱷᱚᱨᱢ ᱫᱚ ᱠᱟᱱᱟ ᱟᱥᱟᱢ ᱨᱟᱭᱯᱷᱮᱞᱥ᱾ ᱟᱥᱟᱢ ᱨᱟᱭᱯᱷᱮᱞᱥ ᱨᱮᱱ DG ᱠᱟᱱᱟᱭ ᱵᱤᱠᱟᱥ ᱞᱟᱠᱷᱮᱨᱟ᱾ ᱤᱱᱟᱹ ᱛᱟᱭᱚᱢ ᱦᱳᱢ ᱜᱟᱨᱰ, HG ᱫᱚ ᱦᱩᱭᱩᱜ ᱠᱟᱱᱟ ᱦᱳᱢ ᱜᱟᱨᱰ, ᱦᱳᱢ ᱜᱟᱨᱰ ᱨᱮᱱ DG ᱠᱟᱱᱟᱭ ᱵᱤᱵᱮᱠ ᱥᱨᱤᱵᱟᱥᱛᱚᱵ᱾ ᱟᱨ NCB, NCB ᱨᱮᱱᱟᱜ ᱯᱷᱩᱞ ᱯᱷᱚᱨᱢ ᱫᱚ ᱦᱩᱭᱩᱜ ᱠᱟᱱᱟ Narcotics Control Bureau᱾ Narcotics Control Bureau ᱨᱮᱱ ᱡᱟᱦᱟᱸᱭ DG ᱦᱩᱭᱩᱜ ᱠᱟᱱᱟ, ᱩᱱᱤ ᱫᱚ ᱦᱩᱭᱩᱜ ᱠᱟᱱᱟ ᱚᱱᱩᱨᱟᱜᱽ ᱜᱟᱨᱜ᱾ ᱴᱷᱤᱠ ᱟᱪᱷᱮ, ᱱᱚᱣᱟ ᱠᱚ ᱤᱫᱤ ᱠᱟᱛᱮ ᱫᱚ ᱱᱚᱝᱠᱟ ᱜᱮ᱾ ᱟᱨ ᱱᱚᱣᱟ ᱠᱚ ᱡᱟᱦᱟᱸ ᱛᱤᱱᱟᱹᱜ ᱤᱭᱟᱹ ᱟᱞᱳᱪᱚᱱᱟ ᱦᱩᱭᱱᱟ, ᱥᱟᱢᱚᱨᱤᱠ ᱵᱟᱦᱤᱱᱤ ᱨᱮᱭᱟᱜ ᱥᱚᱝᱥᱛᱷᱟ ᱠᱚ ᱟᱞᱳᱪᱚᱱᱟ ᱦᱩᱭᱱᱟ, ᱩᱱᱠᱩ ᱫᱚ ᱡᱚᱛᱚ ᱜᱮ ᱢᱤᱢᱤᱫᱴᱟᱝ ᱤᱭᱟᱹ ᱨᱮᱠᱚ ᱦᱤᱡᱩᱜᱼᱟ᱾ ᱚᱠᱚᱭ ᱫᱚ ᱮᱭᱟᱨ ᱯᱷᱳᱨᱥ ᱨᱮᱱ ᱤᱭᱟᱹ ᱠᱟᱱᱟ ᱠᱚ, ᱚᱠᱚᱭ ᱫᱚ ᱱᱮᱵᱷᱟᱞ ᱥᱴᱟᱯ ᱢᱟᱱᱮ ᱱᱳ ᱵᱟᱦᱤᱱᱤ ᱠᱟᱱᱟ ᱠᱚ, ᱚᱠᱚᱭ ᱫᱚ ᱟᱨᱢᱤ ᱥᱴᱟᱯ ᱠᱟᱱᱟ ᱠᱚ᱾ ᱱᱚᱝᱠᱟ ᱜᱮ ᱢᱟᱱᱮ ᱚᱱᱟ ᱠᱚᱨᱮᱱ ᱡᱟᱦᱟᱸᱭ ᱪᱤᱯ ᱢᱮᱱᱟᱜ ᱠᱚᱣᱟ, ᱩᱱᱠᱩ ᱨᱮᱱ ᱢᱟᱱᱮ DG ᱠᱷᱚᱱ ᱦᱚᱸ ᱪᱮᱛᱟᱱ ᱯᱳᱥᱴ ᱨᱮ ᱡᱟᱦᱟᱸᱭ ᱢᱮᱱᱟᱜ ᱠᱚᱣᱟ ᱢᱩᱠᱷᱚ, ᱩᱱᱠᱩ ᱫᱚᱠᱚ ᱦᱩᱭᱩᱜ ᱠᱟᱱᱟ᱾ ᱟᱨ ᱥᱩᱯᱨᱤᱢ ᱠᱚᱢᱟᱱᱰᱟᱨ ᱫᱚ ᱵᱟᱲᱟᱭ ᱜᱮᱭᱟᱵᱚᱱ ᱡᱮ ᱥᱟᱢᱚᱨᱤᱠ ᱵᱟᱦᱤᱱᱤ ᱨᱮᱱ ᱯᱨᱚᱫᱷᱟᱱ ᱤᱭᱟᱹ ᱠᱟᱱᱟᱭ ᱟᱵᱚᱨᱮᱱ ᱡᱟᱦᱟᱸᱭ ᱯᱨᱮᱥᱤᱰᱮᱱᱴ ᱚᱯᱷ ᱤᱱᱰᱤᱭᱟ ᱫᱨᱚᱯᱚᱫᱤ ᱢᱩᱨᱢᱩ᱾ ᱟᱫᱚ ᱡᱟᱦᱟᱸᱭ ᱯᱨᱮᱥᱤᱰᱮᱱᱴ ᱛᱟᱦᱮᱱᱟ ᱩᱱᱤᱜᱮ ᱱᱚᱣᱟ ᱥᱟᱢᱚᱨᱤᱠ ᱵᱟᱦᱤᱱᱤ ᱨᱮᱱ ᱢᱟᱱᱮ ᱯᱨᱚᱛᱤᱨᱚᱠᱠᱷᱟ ᱤᱭᱟᱹ ᱨᱮᱱ ᱢᱩᱠᱷᱤᱭᱟᱹ ᱫᱚᱭ ᱦᱩᱭᱩᱜᱼᱟ ᱯᱨᱮᱥᱤᱰᱮᱱᱴ ᱚᱯᱷ ᱤᱱᱰᱤᱭᱟ, ᱢᱟᱱᱮ ᱵᱷᱟᱨᱚᱛ ᱫᱤᱥᱚᱢ ᱨᱮᱱ ᱡᱟᱦᱟᱸᱭ ᱜᱮ ᱨᱟᱥᱴᱨᱚᱯᱚᱛᱤ ᱛᱟᱦᱮᱱᱟ ᱩᱱᱤᱜᱮ ᱚᱱᱟ ᱨᱮᱱ ᱤᱭᱟᱹ ᱫᱚᱭ ᱦᱩᱭᱩᱜᱼᱟ, ᱢᱩᱠᱷᱤᱭᱟᱹ ᱫᱚᱭ ᱦᱩᱭᱩᱜᱼᱟ᱾ ᱱᱤᱛᱚᱜ ᱞᱮᱠᱟᱛᱮ ᱢᱮᱱᱟᱭ ᱠᱟᱫᱮᱭᱟ ᱟᱵᱚᱨᱮᱱ ᱫᱨᱚᱯᱚᱫᱤ ᱢᱩᱨᱢᱩ ᱢᱚᱦᱟᱥᱚᱭ ᱢᱮᱰᱟᱢ᱾ ᱤᱱᱟᱹ ᱛᱟᱭᱚᱢ ᱪᱤᱯ ᱚᱯᱷ ᱮᱭᱟᱨ ᱯᱷᱳᱨᱥ, ᱢᱟᱱᱮ ᱮᱭᱟᱨ ᱯᱷᱳᱨᱥ ᱨᱮᱱ ᱡᱟᱦᱟᱸᱭ ᱢᱩᱠᱷᱤᱭᱟᱹ ᱢᱮᱱᱟᱭᱟ ᱩᱱᱤ ᱫᱚ ᱦᱩᱭᱩᱜ ᱠᱟᱱᱟ ᱚᱢᱚᱨᱯᱨᱤᱛ ᱥᱤᱝ᱾ ᱟᱨ Chief of Naval Staff, Naval Staff ᱢᱟᱱᱮ ᱫᱚ ᱱᱳᱵᱟᱦᱤᱱᱤ ᱨᱮᱱ ᱯᱨᱚᱫᱷᱟᱱ ᱡᱟᱦᱟᱸᱭ ᱢᱮᱱᱟᱭᱟ ᱩᱱᱤ ᱫᱚ ᱦᱩᱭᱩᱜ ᱠᱟᱱᱟ ᱫᱤᱱᱮᱥ ᱠᱩᱢᱟᱨ ᱛᱨᱤᱯᱟᱴᱷᱤ᱾ ᱟᱨ ᱟᱨᱢᱤ ᱥᱴᱟᱯ ᱡᱟᱦᱟᱸᱭ ᱠᱟᱱᱟᱭ ᱩᱱᱤ ᱫᱚ ᱦᱩᱭᱩᱜ ᱠᱟᱱᱟ ᱩᱯᱮᱱᱫᱨᱚ ᱫᱤᱵᱮᱫᱤ᱾ ᱤᱱᱟᱹ ᱛᱟᱭᱚᱢ ᱰᱤᱯᱷᱮᱱᱥ ᱥᱴᱟᱯ ᱨᱮᱱ ᱡᱟᱦᱟᱸᱭ ᱠᱟᱱᱟᱭ ᱩᱱᱤ ᱫᱚ ᱦᱩᱭᱩᱜ ᱠᱟᱱᱟ ᱞᱮᱯᱷᱴᱮᱱᱮᱱᱴ ᱡᱮᱱᱟᱨᱮᱞ ᱚᱱᱤᱞ ᱪᱳᱦᱟᱱ᱾ ᱴᱷᱤᱠ ᱜᱮᱭᱟ, ᱱᱚᱣᱟ ᱦᱚᱸ ᱦᱩᱭᱱᱟ᱾ ᱤᱱᱟᱹ ᱛᱟᱭᱚᱢ ᱟᱨᱚ ᱵᱚᱱ ᱧᱮᱞ ᱞᱮᱜᱮ᱾ CVC ᱤᱫᱤ ᱠᱟᱛᱮ ᱦᱚᱸ ᱠᱚᱥᱪᱮᱱᱥ ᱟᱨ ᱵᱟᱝ ᱤᱭᱟᱹ ᱫᱚᱯᱮ ᱧᱮᱞ ᱵᱟᱲᱟᱭ ᱜᱮᱭᱟ, ᱡᱟᱦᱟᱱᱟᱜ ᱦᱚᱭᱛᱳ ᱯᱚᱨᱤᱠᱠᱷᱟ ᱠᱚᱯᱮ ᱮᱢ ᱜᱮᱭᱟ᱾ CVC ᱨᱮᱱᱟᱜ ᱯᱷᱩᱞ ᱯᱷᱚᱨᱢ ᱫᱚ ᱦᱩᱭᱩᱜ ᱠᱟᱱᱟ ᱥᱮᱱᱴᱨᱟᱞ ᱵᱷᱤᱡᱤᱞᱮᱱᱥ ᱠᱚᱢᱤᱥᱚᱱ᱾ Central Vigilance Commission. ᱱᱩᱠᱩ ᱦᱚᱸ ᱵᱷᱟᱨᱚᱛ ᱫᱤᱥᱚᱢ ᱨᱮᱱᱟᱜ ᱵᱤᱵᱷᱤᱱᱱᱚ ᱨᱚᱠᱚᱢ ᱟᱨᱠᱤ ᱤᱱᱵᱷᱮᱥᱴᱤᱜᱮᱥᱚᱱ ᱮᱡᱮᱱᱥᱤ ᱠᱟᱱᱟ ᱠᱚ᱾ ᱵᱤᱵᱷᱤᱱᱱᱚ ᱨᱚᱠᱚᱢ ᱤᱱᱴᱮᱞᱤᱡᱮᱱᱥ ᱟᱨ ᱵᱟᱝ ᱤᱱᱵᱷᱮᱥᱴᱤᱜᱮᱥᱚᱱ ᱮᱡᱮᱱᱥᱤ ᱚᱨᱜᱟᱱᱟᱭᱡᱮᱥᱚᱱ ᱠᱟᱱᱟ ᱠᱚ᱾ ᱱᱩᱠᱩ ᱠᱚ ᱵᱤᱵᱷᱤᱱᱱᱚ ᱨᱚᱠᱚᱢ ᱛᱟᱛᱮ ᱨᱟᱡᱽᱡᱚ ᱨᱮᱱᱟᱜ ᱮᱢ ᱞᱟᱹᱭ ᱠᱮᱫ ᱟᱨ ᱵᱟᱝ ᱥᱮᱱᱴᱨᱟᱞ ᱜᱚᱵᱷᱚᱨᱱᱢᱮᱱᱴ ᱨᱮᱱᱟᱜ ᱮᱢ ᱞᱟᱹᱭ ᱠᱮᱫ, ᱱᱩᱠᱩ ᱵᱷᱤᱡᱤᱞᱮᱱᱥ ᱠᱚᱢᱤᱥᱚᱱ᱾ ᱟᱨ ᱱᱚᱣᱟ ᱨᱮᱱ ᱜᱮ ᱡᱟᱦᱟᱸᱭ, ᱢᱟᱱᱮ ᱱᱚᱣᱟ ᱨᱮᱱᱟᱜ ᱮᱥᱴᱟᱵᱞᱤᱥᱢᱮᱱᱴ ᱫᱚ ᱦᱩᱭ ᱠᱟᱱᱟ 11 ᱯᱷᱮᱵᱽᱨᱩᱣᱟᱨᱤ 1964 ᱥᱟᱞ᱾ ᱱᱚᱣᱟ ᱨᱮᱱᱟᱜ ᱦᱚᱸ ᱦᱮᱰᱠᱩᱣᱟᱴᱟᱨ ᱫᱚ ᱠᱟᱱᱟ ᱱᱤᱭᱩ ᱫᱤᱞᱞᱤ᱾ ᱟᱨ CVC ᱫᱚ ᱢᱮᱱᱟᱭᱟ ᱱᱤᱛᱚᱜ ᱯᱨᱚᱵᱤᱱ ᱠᱩᱢᱟᱨ ᱥᱨᱤᱵᱟᱥᱛᱚᱵ᱾ ᱟᱨ ᱱᱩᱠᱩ ᱤᱱᱴᱮᱞᱤᱡᱮᱱᱥ ᱟᱨ ᱵᱟᱝ ᱤᱱᱵᱷᱮᱥᱴᱤᱜᱮᱥᱚᱱ ᱚᱨᱜᱟᱱᱟᱭᱡᱮᱥᱚᱱ ᱡᱟᱦᱟᱸᱭ ᱢᱮᱱᱟᱜ ᱠᱚᱣᱟ, ᱡᱚᱛᱚ ᱜᱮ ᱢᱟᱱᱮ ᱵᱤᱵᱷᱤᱱᱱᱚ ᱥᱚᱝᱥᱛᱷᱟ ᱨᱮᱱ ᱢᱩᱲᱩᱫ ᱤᱭᱟᱹ ᱠᱟᱱᱟ ᱠᱚ ᱟᱨᱠᱤ᱾ ᱛᱟᱛᱮ ED ᱨᱮᱱᱮᱢ ᱞᱟᱹᱭ ᱠᱮᱫ, CBI ᱨᱮᱱᱮᱢ ᱞᱟᱹᱭ ᱠᱮᱫ, ᱟᱨ ᱵᱟᱝ ᱥᱩᱯᱨᱤᱢ ᱠᱳᱨᱴ ᱨᱮᱱ ᱠᱳᱱᱳ ᱵᱤᱪᱟᱨᱯᱚᱛᱤ ᱜᱮᱢ ᱞᱟᱹᱭ ᱠᱮᱫ, ᱩᱱᱠᱩ ᱜᱮ ᱱᱚᱣᱟ CVC ᱨᱮᱱ ᱤᱭᱟᱹ ᱫᱚᱠᱚ ᱦᱩᱭᱩᱜ ᱜᱮᱭᱟ᱾ ᱵᱷᱤᱡᱤᱞᱮᱱᱥ ᱠᱚᱢᱤᱥᱚᱱ ᱦᱳᱠ, ᱥᱮᱱᱴᱨᱟᱞ ᱵᱷᱤᱡᱤᱞᱮᱱᱥ ᱠᱚᱢᱤᱥᱚᱱ ᱦᱳᱠ, ᱚᱱᱠᱟ ᱮᱡᱮᱱᱥᱤ ᱨᱮᱱ ᱟᱨᱠᱤ ᱢᱩᱲᱩᱫ ᱫᱚᱠᱚ ᱦᱩᱭᱩᱜᱼᱟ᱾ ᱴᱷᱤᱠ ᱟᱪᱷᱮ, ᱤᱱᱟᱹ ᱛᱟᱭᱚᱢ CBI ᱤᱫᱤ ᱠᱟᱛᱮ ᱦᱚᱸ ᱵᱟᱲᱟᱭ ᱜᱮᱭᱟᱵᱚᱱ, CBI ᱫᱚ ᱪᱤᱞᱤ ᱠᱟᱱᱟ ᱠᱚ? ᱟᱵᱚ ᱥᱮᱱᱴᱨᱟᱞ ᱵᱤᱭᱩᱨᱳ ᱚᱯᱷ ᱤᱱᱵᱷᱮᱥᱴᱤᱜᱮᱥᱚᱱ, ᱢᱟᱱᱮ ᱥᱮᱱᱴᱨᱟᱞ ᱜᱚᱵᱷᱚᱨᱱᱢᱮᱱᱴ ᱨᱮᱱᱟᱜ ᱵᱤᱵᱷᱤᱱᱱᱚ ᱨᱚᱠᱚᱢ ᱤᱱᱵᱷᱮᱥᱴᱤᱜᱮᱥᱚᱱ ᱡᱚᱠᱷᱚᱱ ᱤᱫᱤ ᱠᱟᱛᱮ ᱤᱱᱵᱷᱮᱥᱴᱤᱜᱮᱥᱚᱱ ᱦᱩᱭᱩᱜᱼᱟ, ᱵᱤᱵᱷᱤᱱᱱᱚ ᱨᱚᱠᱚᱢ ᱠᱟᱹᱢᱤ ᱠᱟᱹᱥᱱᱤ ᱨᱮᱱᱟᱜ ᱛᱚᱫᱟᱨᱚᱠᱤ ᱨᱮ ᱱᱩᱠᱩ CBI ᱫᱚᱠᱚ ᱱᱤᱭᱳᱜᱽ ᱠᱚᱜᱮᱭᱟ᱾ ᱛᱟᱛᱮ ᱨᱟᱡᱽᱡᱚ ᱥᱚᱨᱠᱟᱨ ᱦᱳᱠ, ᱨᱟᱡᱽᱡᱚ ᱨᱮᱱᱟᱜ ᱤᱭᱟᱹᱨᱮ ᱚᱱᱠᱟᱱᱟᱜ ᱠᱟᱹᱢᱤ ᱠᱟᱹᱥᱱᱤ ᱵᱮᱵᱟᱹᱲᱤᱡ ᱜᱷᱚᱴᱟᱣ ᱞᱮᱱᱠᱷᱟᱱ, ᱛᱟᱛᱮ ᱨᱟᱡᱽᱡᱚ ᱥᱚᱨᱠᱟᱨ ᱦᱚᱸᱭ ᱠᱷᱚᱡᱽ ᱫᱟᱲᱮᱭᱟᱠᱚᱣᱟ, ᱟᱨ ᱵᱟᱝ ᱦᱟᱭ ᱠᱳᱨᱴ ᱦᱳᱠ, ᱥᱩᱯᱨᱤᱢ ᱠᱳᱨᱴ ᱦᱳᱠ, ᱱᱩᱠᱩ ᱦᱚᱸ ᱚᱱᱟ ᱨᱮᱱᱟᱜ ᱯᱚᱨᱟᱢᱚᱨᱥᱚ ᱫᱚᱠᱚ ᱮᱢ ᱜᱮᱭᱟ ᱡᱮ CBI investigation ᱦᱩᱭᱩᱜᱼᱟ᱾ ᱴᱷᱤᱠ ᱚᱱᱟ ᱨᱮᱱᱟᱜ ᱤᱭᱟᱹ ᱨᱮᱜᱮ ᱱᱩᱠᱩ ᱥᱮᱱᱴᱨᱟᱞ ᱵᱤᱭᱩᱨᱳ ᱚᱯᱷ ᱤᱱᱵᱷᱮᱥᱴᱤᱜᱮᱥᱚᱱ ᱫᱚᱠᱚ ᱠᱟᱹᱢᱤ ᱠᱟᱹᱥᱱᱤ ᱜᱮᱭᱟ᱾ ᱟᱨ ᱱᱩᱠᱩ ᱜᱮ ᱤᱱᱵᱷᱮᱥᱴᱤᱜᱮᱥᱚᱱ ᱛᱟᱞᱟᱛᱮ ᱵᱤᱵᱷᱤᱱᱱᱚ ᱨᱚᱠᱚᱢ ᱛᱚᱛᱛᱷᱚ ᱠᱚ ᱯᱟᱸᱡᱟ ᱧᱟᱢᱟ ᱟᱨ ᱚᱱᱟ ᱛᱚᱛᱛᱷᱚ ᱩᱰᱩᱠ ᱠᱟᱛᱮ ᱦᱳᱭ ᱠᱳᱨᱴ ᱨᱮ ᱟᱨ ᱵᱟᱝ ᱨᱟᱡᱽᱡᱚ ᱥᱚᱨᱠᱟᱨ ᱟᱨ ᱵᱟᱝ ᱵᱤᱵᱷᱤᱱᱱᱚ ᱨᱚᱠᱚᱢ ᱤᱭᱟᱹ ᱨᱮ ᱛᱚᱛᱛᱷᱚ ᱫᱚᱠᱚ ᱮᱢᱟ᱾ ᱱᱚᱣᱟ ᱨᱮᱭᱟᱜ ᱢᱟᱱᱮ ᱮᱥᱴᱟᱵᱞᱤᱥᱢᱮᱱᱴ ᱢᱮᱱᱫᱚ ᱥᱛᱷᱟᱯᱚᱱ ᱠᱟᱞ ᱫᱚ ᱦᱩᱭ ᱞᱮᱱᱟ 1963 ᱥᱟᱞ ᱨᱮ᱾ ᱦᱮᱰᱠᱩᱣᱟᱴᱟᱨᱥ ᱫᱚ ᱠᱟᱱᱟ ᱱᱤᱭᱩ ᱫᱤᱞᱞᱤ᱾ ᱰᱤᱨᱮᱠᱴᱚᱨ ᱫᱚ ᱠᱟᱱᱟᱭ ᱯᱨᱚᱵᱤᱱ ᱥᱩᱫ᱾ Bureau of Indian standard of, CBI ᱫᱚ ᱪᱟᱵᱟᱭᱮᱱᱟ᱾ ᱰᱤᱨᱮᱠᱴᱚᱨ ᱡᱟᱦᱟᱸᱭ ᱢᱮᱱᱟᱭᱟ ᱩᱱᱤ ᱫᱚ ᱦᱩᱭᱩᱜ ᱠᱟᱱᱟ ᱯᱨᱚᱵᱤᱱ ᱥᱩᱫ ᱱᱤᱛᱚᱜ ᱞᱮᱠᱟᱛᱮ᱾ ᱟᱨ Bureau of Indian Standards, Indian Standard ᱨᱮᱱ ᱡᱟᱦᱟᱸᱭ ᱵᱤᱭᱩᱨᱳ ᱢᱮᱱᱟᱭᱟ, ᱚᱱᱟ ᱨᱮᱱᱟᱜ ᱮᱥᱴᱟᱵᱞᱤᱥᱢᱮᱱᱴ ᱫᱚ ᱦᱩᱭᱩᱜ ᱠᱟᱱᱟ 23 ᱥᱮᱯᱴᱮᱢᱵᱚᱨ 1986, ᱰᱤᱨᱮᱠᱴᱚᱨ ᱡᱮᱱᱟᱨᱮᱞ ᱯᱨᱚᱢᱳᱫ ᱠᱩᱢᱟᱨ ᱛᱮᱣᱟᱨᱤ᱾ ᱴᱷᱤᱠ ᱟᱪᱷᱮ, ᱱᱚᱣᱟ ᱠᱚᱦᱚᱸ ᱱᱚᱝᱠᱟ ᱞᱮᱠᱟᱜᱮ, ᱟᱫᱚ ᱡᱚᱛᱚ ᱫᱚ ᱵᱟᱹᱧ ᱚᱞ ᱞᱮᱫᱟ, ᱛᱟᱨ ᱢᱚᱫᱽᱫᱷᱮ ᱜᱮ ᱠᱤᱪᱷᱩ ᱫᱤᱥᱟᱹ ᱫᱚᱦᱚ ᱠᱟᱛᱟᱵᱚᱱ ᱯᱮ᱾ ᱨᱚ ᱥᱯᱮᱥᱟᱞ ᱟᱨᱠᱤ ᱤᱭᱟᱹ ᱠᱟᱱᱟ ᱠᱚ, ᱨᱤᱥᱟᱨᱪ ᱮᱱᱰ ᱮᱱᱟᱞᱟᱭᱥᱤᱥ ᱣᱤᱝ, ᱚᱱᱟ ᱨᱮᱱ ᱰᱤᱡᱤ ᱡᱟᱦᱟᱸᱭ ᱢᱮᱱᱟᱭᱟ, ᱱᱚᱣᱟ ᱨᱚ ᱨᱮᱱᱟᱜ ᱯᱷᱩᱞ ᱯᱷᱚᱨᱢ ᱫᱚ ᱠᱟᱱᱟ ᱨᱤᱥᱟᱨᱪ ᱮᱱᱰ ᱮᱱᱟᱞᱟᱭᱥᱤᱥ ᱣᱤᱝ᱾ ᱚᱱᱟ ᱨᱮᱱ ᱰᱤᱡᱤ ᱡᱟᱦᱟᱸᱭ ᱠᱟᱱᱟ ᱩᱱᱤ ᱫᱚ ᱦᱩᱭᱩᱜ ᱠᱟᱱᱟ ᱨᱚᱵᱤ ᱥᱤᱱᱦᱟ᱾ ᱟᱭᱵᱤ, ᱟᱭᱵᱤ ᱨᱮᱱ ᱡᱟᱦᱟᱸᱭ ᱠᱟᱱᱟ ᱠᱚ ᱤᱱᱴᱮᱞᱤᱡᱮᱱᱥ ᱵᱤᱭᱩᱨᱳ, ᱚᱱᱟ ᱨᱮᱱ ᱦᱚᱸ ᱛᱚᱯᱚᱱ ᱠᱩᱢᱟᱨ ᱰᱮᱠᱟ᱾ ᱴᱷᱤᱠ ᱚᱱᱠᱟᱜᱮ ᱮᱱᱥᱤᱵᱤ ᱥᱚᱛᱭᱚᱱᱟᱨᱟᱭᱚᱱ ᱯᱨᱚᱫᱷᱟᱱ, ᱰᱤᱡᱤ ᱨᱮᱱ, ᱥᱚᱨᱤ, ᱤᱰᱤ ᱨᱮᱱ ᱡᱟᱦᱟᱸᱭ ᱰᱤᱡᱤ ᱢᱮᱱᱟᱭᱟ ᱩᱱᱤ ᱫᱚ ᱦᱩᱭᱩᱜ ᱠᱟᱱᱟ ᱨᱟᱦᱩᱞ ᱱᱚᱵᱤᱱ᱾